ᱚᱠᱟ ᱠᱷᱚᱡ ᱪᱚᱢ ᱯᱷᱳᱱ ᱫᱟ? ᱤᱧ ᱫᱚ ᱢᱮᱫᱤᱱᱤᱯᱩᱨ ᱡᱮᱞᱟ ᱱᱤᱭᱟᱹ ᱫᱚ᱾ ᱚ, ᱢᱟ ᱥᱟᱹᱨᱤ ᱫᱷᱚᱨᱚᱢ ᱥᱟᱹᱨᱤ ᱠᱷᱚᱵᱚᱨ ᱠᱚ ᱞᱟᱹᱭ ᱢᱮ᱾ ᱦᱚᱸ, ᱞᱟᱹᱭᱫᱟᱹᱧ, ᱵᱟᱨᱭᱟ ᱚᱱᱮ ᱦᱳᱣᱟᱴᱥᱚᱯ ᱨᱮ ᱵᱟᱨᱭᱟ ᱢᱟᱱᱮ ᱤᱭᱟᱹᱧ ᱠᱳᱞ ᱠᱟᱜ ᱢᱮ, ᱪᱷᱚᱵᱤᱧ ᱠᱳᱞ ᱠᱟᱜ ᱢᱮ, ᱧᱮᱞ ᱢᱮ ᱚᱱᱟ᱾ ᱚ, ᱚᱱᱟ ᱢᱟᱱᱮ ᱰᱤᱡᱤᱡᱽ ᱨᱮᱱᱟᱜ? ᱦᱮᱸ? ᱢᱟᱱᱮ ᱪᱮᱫ ᱨᱮᱱᱟᱜ ᱪᱷᱚᱵᱤᱢ ᱠᱳᱞ ᱠᱟᱫᱤᱧᱟ? ᱵᱟᱹᱦᱩ ᱡᱟᱶᱟᱭᱟᱜ ᱢᱟᱱᱮ ᱵᱮᱯᱟᱨ ᱛᱮ ᱟᱨᱠᱤ, ᱚᱱᱟ ᱤᱭᱟᱹᱧ ᱠᱳᱞ ᱠᱟᱜ ᱢᱮᱭᱟ ᱵᱟᱨᱭᱟ ᱪᱷᱚᱵᱤ ᱟᱨᱠᱤ᱾ ᱚ᱾ ᱧᱮᱞ ᱢᱮ, ᱩᱱᱤ ᱡᱟᱢᱥᱚᱱ ᱢᱟᱹᱡᱷᱤᱭᱟᱜ ᱵᱤᱨᱳᱫᱷ ᱨᱮ ᱢᱟᱱᱮ ᱤᱧᱤᱧ ᱠᱳᱞ ᱠᱟᱜ ᱵᱤᱱᱟ ᱟᱨᱠᱤ᱾ ᱢᱟᱱᱮ ᱧᱮᱞ ᱵᱤᱱ, ᱛᱟᱦᱚᱞᱮ ᱵᱩᱡᱟᱵᱤᱱ ᱟᱨᱠᱤ ᱵᱷᱟᱹᱜᱤ ᱠᱟᱛᱷᱟ ᱟᱨᱠᱤ᱾ ᱛᱚ ᱢᱟᱹᱡᱷᱤ ᱠᱚ ᱚᱠᱟ ᱞᱮᱠᱟ ᱠᱚ ᱠᱟᱹᱢᱤᱭᱮᱫᱟ, ᱯᱟᱨᱜᱟᱱᱟ ᱠᱚ ᱚᱠᱟ ᱞᱮᱠᱟ ᱠᱚ ᱠᱟᱹᱢᱤᱭᱮᱫᱟ, ᱦᱮᱸ᱾ ᱱᱤᱛᱚᱜ ᱧᱮᱞ ᱠᱟᱛᱮ ᱠᱤᱪᱷᱩ ᱴᱟ ᱵᱤᱱ ᱵᱩᱡᱽ ᱫᱟᱲᱮᱭᱟᱜᱼᱟ ᱟᱨᱠᱤ, ᱡᱮ ᱢᱟᱹᱡᱷᱤ ᱠᱚᱣᱟᱜ, ᱟᱛᱳ ᱢᱟᱹᱡᱷᱤ ᱜᱮ ᱪᱮᱫ ᱞᱮᱠᱟ ᱠᱟᱹᱢᱤᱭᱮᱫᱟ ᱠᱚ ᱟᱨ ᱯᱟᱨᱜᱟᱱᱟ ᱠᱚᱜᱮ ᱪᱮᱫ ᱞᱮᱠᱟ ᱠᱚ ᱠᱟᱹᱢᱤᱭᱮᱫᱟ ᱠᱚ, ᱟᱫᱚ ᱵᱩᱡᱽ ᱫᱟᱲᱮᱭᱟᱜᱼᱟ ᱵᱤᱱ ᱟᱨᱠᱤ᱾ ᱩᱱᱠᱩᱣᱟᱜ ᱵᱤᱨᱳᱫᱷ ᱨᱮ ᱟᱹᱞᱤᱧ ᱠᱟᱹᱴᱤᱡ ᱤᱧ ᱚᱞ ᱨᱟᱠᱟᱵ ᱠᱟᱫᱟ ᱠᱤᱪᱷᱩ ᱡᱤᱱᱤᱥ ᱟᱨᱠᱤ᱾ ᱟᱫᱚ ᱚᱱᱟ ᱫᱚ ᱚᱠᱟ ᱫᱷᱚᱨᱚᱢ ᱟᱹᱨᱤ ᱛᱮ ᱚᱱᱠᱟ ᱠᱚ ᱠᱟᱹᱢᱤᱭᱮᱫᱟ? ᱥᱟᱹᱨᱤ ᱫᱷᱚᱨᱚᱢ ᱟᱹᱨᱤ ᱛᱮ ᱥᱮ ᱮᱲᱮ ᱫᱷᱚᱨᱚᱢ ᱟᱹᱨᱤ ᱛᱮ? ᱟᱫᱚ ᱚᱱᱟ ᱜᱮᱛᱚ ᱩᱱᱠᱩ ᱚᱠᱟ ᱫᱷᱚᱨᱚᱢ ᱛᱮᱠᱚ ᱠᱚᱨᱟᱣ ᱮᱫᱟ, ᱚᱱᱟ ᱜᱮᱛᱚ ᱵᱟᱝ ᱵᱩᱡᱷᱟᱹᱜ ᱠᱟᱱᱟ ᱩᱱᱠᱩᱣᱟᱜ ᱫᱚ᱾ ᱚ᱾ ᱚᱠᱟ ᱫᱷᱚᱨᱚᱢ ᱠᱚ, ᱥᱟᱹᱨᱤ ᱫᱷᱚᱨᱚᱢ ᱥᱮ ᱥᱟᱨᱱᱟ ᱫᱷᱚᱨᱚᱢ ᱥᱮ ᱵᱤᱫᱤᱱ ᱫᱷᱚᱨᱚᱢ ᱥᱮ ᱢᱟᱱᱮ ᱦᱤᱱᱫᱩ ᱫᱷᱚᱨᱚᱢ ᱥᱮ ᱠᱷᱨᱤᱥᱴᱟᱱ ᱫᱷᱚᱨᱚᱢ ᱥᱮ ᱚᱠᱟ ᱫᱷᱚᱨᱚᱢ ᱛᱮᱠᱚ ᱱᱚᱝᱠᱟᱭᱮᱫᱟ ᱢᱟᱹᱡᱷᱤ ᱠᱚ, ᱤᱧ ᱫᱚ ᱵᱟᱹᱧ ᱵᱩᱡᱽ ᱫᱟᱲᱮᱭᱟᱛᱟ ᱠᱟᱱᱟ ᱱᱩᱠᱩᱣᱟᱜ ᱢᱟᱱᱮ ᱵᱤᱪᱟᱹᱨ ᱵᱮᱵᱚᱥᱛᱷᱟ ᱚᱠᱟ ᱞᱮᱠᱟ ᱠᱚ ᱵᱤᱪᱟᱹᱨ ᱮᱫᱟ, ᱤᱧ ᱫᱚ ᱵᱟᱹᱧ ᱵᱩᱡᱽ ᱫᱟᱲᱮᱭᱟᱜ ᱠᱟᱱᱟ᱾ ᱱᱤᱛᱚᱜ ᱠᱚ ᱚᱱᱟ ᱠᱚᱨᱮ ᱠᱚ ᱦᱮᱞᱢᱮᱞ ᱵᱟᱲᱟᱭᱮᱫᱟ ᱥᱮ ᱵᱟᱝ ᱥᱟᱹᱨᱤ ᱫᱷᱚᱨᱚᱢ? ᱟᱫᱚ ᱤᱧ ᱫᱚ ᱚᱱᱮ ᱵᱟᱹᱦᱩ ᱠᱚ ᱨᱮᱡ ᱠᱟᱹᱫᱤᱧ ᱛᱮ, ᱴᱟᱠᱟ ᱠᱚ ᱨᱮᱡ ᱠᱟᱹᱫᱤᱧ ᱛᱮ, ᱤᱧ ᱫᱚ ᱱᱚᱝᱠᱟ ᱱᱚᱣᱟ ᱡᱤᱱᱤᱥ ᱩᱱᱠᱩᱣᱟᱜ ᱵᱤᱨᱩᱫᱽ ᱨᱮ ᱱᱚᱝᱠᱟ ᱚᱞ ᱠᱟᱛᱮᱧ ᱟᱲᱟᱜ ᱮᱫᱟ ᱟᱨᱠᱤ᱾ ᱚ, ᱟᱫᱚ ᱵᱟᱠᱷᱟᱱ ᱫᱚ ᱦᱚᱭᱛᱳ ᱤᱧ ᱫᱚ ᱢᱟᱹᱡᱷᱤ ᱵᱤᱨᱩᱫᱽ ᱨᱮ ᱡᱟᱦᱟᱱᱟᱜ ᱠᱟᱛᱷᱟ ᱞᱟᱹᱭ ᱨᱮᱱᱟᱜ ᱤᱪᱪᱷᱟᱹ ᱵᱟᱝ ᱛᱟᱦᱮᱸ ᱠᱟᱱ ᱛᱤᱧᱟᱹ᱾ ᱦᱮᱸ, ᱛᱚ ᱵᱟᱠᱷᱟᱡ ᱛᱚ ᱯᱟᱨᱜᱟᱱᱟ ᱚᱱᱮ ᱡᱮᱢᱚᱱ ᱚᱱᱠᱟ ᱜᱮᱛᱚ ᱥᱟᱹᱨᱤᱭᱟᱜ ᱮᱢ ᱮᱲᱮ ᱞᱮᱠᱷᱟᱡ ᱜᱮᱛᱚ ᱥᱟᱹᱨᱤ ᱫᱷᱚᱨᱚᱢ ᱫᱚ ᱮᱲᱮ ᱫᱷᱚᱨᱚᱢᱚᱜᱼᱟ᱾ ᱦᱳᱭ, ᱦᱳᱭ᱾ ᱦᱮᱸ, ᱦᱟᱱᱮ ᱟᱫᱚ ᱡᱮᱢᱚᱱ ᱱᱩᱠᱩ ᱫᱚ ᱤᱧ ᱡᱟᱧ ᱧᱮᱞ ᱮᱫᱟ, ᱚᱱᱟ ᱥᱟᱹᱨᱤ ᱫᱷᱚᱨᱚᱢ ᱦᱚᱸ ᱵᱟᱠᱚ ᱢᱟᱱᱟᱣ ᱮᱫᱟ, ᱮᱲᱮ ᱫᱷᱚᱨᱚᱢ ᱦᱚᱸ ᱵᱟᱠᱚ ᱢᱟᱱᱟᱣ ᱮᱫᱟ᱾ ᱦᱮᱸ᱾ ᱟᱠᱚ ᱡᱟᱦᱟᱸ ᱠᱚ ᱢᱚᱱᱮᱭᱮᱫᱟ, ᱚᱱᱟᱜᱮ ᱢᱟᱱᱮ, ᱚᱱᱟᱜᱮ ᱥᱟᱹᱨᱤ ᱫᱷᱚᱨᱚᱢ᱾ ᱚᱱᱟᱜᱮ ᱫᱷᱚᱨᱚᱢ ᱟᱨᱠᱤ, ᱚᱱᱟᱜᱮ ᱫᱷᱚᱨᱚᱢ᱾ ᱦᱮᱸ᱾ ᱟᱠᱚᱣᱟᱜ ᱡᱟᱦᱟᱸ ᱞᱮᱠᱟ, ᱟᱠᱚᱣᱟᱜ ᱡᱟᱦᱟᱸ, ᱟᱠᱚ ᱦᱚᱲ ᱠᱚ ᱢᱟᱱᱮ ᱜᱚᱡ ᱠᱚᱣᱟ ᱠᱚ, ᱰᱟᱹᱠᱟᱹᱛᱤ ᱠᱚᱣᱟ ᱠᱚ, ᱟᱨ ᱡᱟᱦᱟᱸ ᱜᱮ ᱦᱚᱲ ᱨᱮᱱ ᱵᱟᱹᱦᱩ ᱠᱚ ᱨᱮᱡ ᱠᱚ, ᱟᱨ ᱡᱟᱦᱟᱸ ᱜᱮᱠᱚ, ᱟᱨ ᱚᱱᱟᱜᱮ ᱚᱱᱠᱟ, ᱚᱱᱟᱜᱮ ᱩᱱᱠᱩᱣᱟᱜ ᱫᱷᱚᱨᱚᱢ ᱫᱚ ᱩᱱᱠᱩᱣᱟᱜ᱾ ᱚ᱾ ᱚᱱᱠᱟ ᱠᱚ ᱵᱤᱪᱟᱹᱨ ᱮᱫᱟ ᱩᱱᱠᱩ ᱠᱤᱪᱷᱩ ᱢᱟᱹᱡᱷᱤ ᱠᱚ, ᱯᱟᱨᱜᱟᱱᱟ ᱠᱚ, ᱠᱤᱪᱷᱩ ᱟᱨᱠᱤ, ᱡᱷᱚᱛᱚ ᱫᱚ ᱵᱟᱹᱧ ᱞᱟᱹᱭ ᱮᱫᱟ, ᱠᱤᱪᱷᱩ ᱢᱟᱹᱡᱷᱤ᱾ ᱠᱤᱪᱷᱩ ᱦᱚᱛᱮᱡ ᱛᱮᱜᱮ ᱛᱚ ᱢᱤᱫᱴᱮᱱ ᱵᱚᱥᱛᱟ ᱨᱮ ᱥᱮᱭᱟ ᱟᱹᱞᱩ ᱛᱟᱦᱮᱸ ᱞᱮᱱᱠᱷᱟᱱ ᱫᱚ ᱡᱚᱛᱚ ᱟᱹᱞᱩᱭ ᱯᱚᱪᱟᱭᱟ᱾ ᱦᱚᱸ, ᱟᱫᱚ ᱦᱚᱸᱜᱼᱚ ᱱᱚᱝᱠᱟ ᱠᱟᱛᱮ, ᱟᱫᱚ ᱚᱱᱟ ᱡᱮ ᱯᱩᱨᱟᱹ ᱩᱱᱤ ᱢᱟᱹᱡᱷᱤᱭᱟᱜ ᱧᱩᱛᱩᱢ, ᱴᱷᱤᱠᱟᱹᱱᱟ, ᱯᱩᱨᱟᱹ ᱰᱤᱴᱮᱞᱥ ᱤᱧ ᱮᱢ ᱠᱟᱜ ᱛᱟᱭᱟ, ᱦᱳᱣᱟᱴᱥᱮᱯ ᱨᱮ ᱧᱮᱞ ᱵᱤᱱ ᱱᱟ᱾ ᱦᱮᱸ᱾ ᱡᱟᱦᱟᱸᱭ ᱢᱟᱹᱡᱷᱤ ᱚᱱᱠᱟᱭ ᱵᱟᱹᱲᱤᱡ ᱮ ᱠᱟᱹᱢᱤ ᱠᱟᱫᱟ ᱟᱨᱠᱤ᱾ ᱛᱚ ᱩᱱᱤ ᱫᱚᱢ ᱥᱟᱹᱨᱤ ᱫᱷᱚᱨᱚᱢ ᱩᱛᱟᱹᱨ ᱠᱮᱫᱮᱭᱟ ᱛᱚ ᱛᱟᱦᱚᱞᱮ? ᱥᱟᱹᱨᱤ ᱫᱷᱚᱨᱚᱢ ᱢᱟᱱᱮ ᱟᱡ ᱡᱮᱢᱚᱱ ᱤᱧ ᱦᱤᱥᱟᱹᱵ ᱢᱚᱛᱚ ᱜᱚᱡ ᱟᱠᱟᱫᱤᱧᱟᱭ, ᱛᱚ ᱤᱧ ᱦᱚᱸ ᱟᱡ ᱤᱧ ᱜᱚᱡ ᱠᱮᱫᱮᱭᱟ ᱟᱨᱠᱤ, ᱦᱤᱝᱥᱟᱹ ᱢᱚᱛᱚ ᱟᱨᱠᱤ᱾ ᱢᱟᱱᱮ ᱫᱚ ᱠᱟᱛᱷᱟ ᱫᱚ ᱜᱚᱡ ᱟᱨᱠᱤ᱾ ᱟᱲᱟᱜ ᱵᱟᱲᱟᱭ ᱨᱮ ᱠᱳᱱᱳ ᱯᱨᱚᱛᱤᱠᱨᱤᱭᱟ ᱵᱟᱭ ᱮᱢ ᱫᱟᱲᱮᱭᱟᱜ ᱠᱟᱱᱟ᱾ ᱵᱟᱝ, ᱵᱟᱝ᱾ ᱢᱟᱱᱮ ᱟᱡ ᱫᱚ ᱠᱷᱟᱹᱥᱤ ᱥᱟᱹᱨᱤ ᱫᱷᱚᱨᱚᱢ ᱨᱮ ᱯᱟᱲᱟᱣ ᱮᱱᱟᱭ᱾ ᱦᱳᱭ ᱟᱨᱠᱤ᱾ ᱟᱫᱚ ᱡᱟᱦᱟᱸ ᱜᱮᱵᱤᱱ ᱞᱟᱹᱭ ᱟᱨᱠᱤ᱾ ᱟᱫᱚ ᱡᱟᱦᱟᱸ ᱜᱮᱵᱤᱱ ᱞᱟᱹᱭ ᱟᱨᱠᱤ᱾ ᱚᱱᱠᱟ ᱜᱮ, ᱤᱧ ᱦᱚᱸᱛᱚ ᱧᱮᱞ ᱢᱮ, ᱤᱧ ᱦᱚᱸᱛᱚ ᱥᱟᱹᱨᱤ ᱫᱷᱚᱨᱚᱢ ᱥᱟᱹᱨᱤ ᱠᱷᱚᱵᱚᱨ ᱧᱮᱞ ᱢᱮ, ᱡᱟᱦᱟᱸᱭ ᱜᱮ ᱚᱱᱠᱟ ᱠᱚ ᱵᱟᱹᱲᱤᱡ ᱠᱚ ᱠᱟᱹᱢᱤᱭᱮᱫᱟ, ᱤᱧ ᱦᱚᱸᱧ ᱟᱲᱟᱜᱮᱫ ᱠᱚᱣᱟ, ᱵᱩᱡᱽ ᱫᱟᱢ? ᱦᱮᱸ᱾ ᱟᱫᱚ ᱵᱟᱝᱠᱷᱟᱱ ᱫᱚ ᱡᱮ ᱡᱟᱦᱟᱸᱭ ᱢᱟᱹᱡᱷᱤ ᱱᱚᱝᱠᱟ ᱵᱤᱨᱳᱫᱷ ᱨᱮ ᱠᱟᱛᱷᱟᱢ ᱞᱟᱹᱭᱟ ᱥᱮ ᱯᱟᱨᱜᱟᱱᱟ ᱵᱤᱨᱳᱫᱷ ᱨᱮ ᱠᱟᱛᱷᱟᱢ ᱞᱟᱹᱭᱟ, ᱚᱱᱠᱟᱱ ᱤᱪᱪᱷᱟᱹ ᱫᱚ ᱵᱟᱹᱱᱩᱜᱼᱟ᱾ ᱦᱮᱸ, ᱛᱚ ᱵᱟᱠᱷᱟᱱ ᱚᱠᱚᱭᱟᱜ ᱤᱪᱪᱷᱟᱹ ᱢᱮᱱᱟᱜᱼᱟ? ᱵᱟᱹᱲᱤᱡ, ᱦᱚᱲᱟᱜ ᱮᱢ ᱵᱟᱹᱲᱤᱡ ᱞᱮᱠᱷᱟᱡ ᱜᱮ ᱛᱚ ᱟᱢᱟᱜ ᱦᱚᱸᱛᱚ ᱵᱟᱹᱲᱤᱡᱚᱜᱼᱟ ᱥᱮ? ᱦᱳᱭ, ᱦᱳᱭ, ᱦᱳᱭ᱾ ᱦᱮᱸ᱾ ᱟᱫᱚ ᱚᱱᱟ ᱠᱟᱨᱚᱱ ᱛᱮ ᱤᱧ ᱱᱚᱝᱠᱟ ᱰᱟᱹᱠᱟᱹᱛ ᱢᱟᱹᱠᱟᱹᱛ ᱚᱞ ᱠᱟᱛᱮᱧ ᱟᱲᱟᱜ ᱠᱮᱫ ᱛᱟᱠᱚᱣᱟ᱾ ᱦᱮᱸ᱾ ᱡᱮ ᱞᱤᱝᱠ ᱫᱤᱠᱷᱩᱛ ᱠᱚ ᱨᱮᱡ ᱠᱮᱫ ᱢᱮᱭᱟ, ᱦᱮᱸ? ᱫᱤᱠᱷᱩᱛ ᱠᱚ ᱨᱮᱡ ᱠᱮᱫ ᱢᱮᱭᱟ, ᱫᱤᱠᱷᱩᱛ ᱠᱚ ᱨᱮᱡ ᱠᱮᱫ ᱢᱮᱭᱟ᱾ ᱤᱧ ᱫᱚ ᱵᱟᱹᱦᱩ ᱠᱩᱲᱤ ᱢᱮᱫ ᱛᱮᱜᱮ ᱵᱟᱹᱧ ᱧᱮᱞ ᱞᱮᱫᱮᱭᱟ, ᱚᱛᱷᱚᱪᱚ ᱥᱟᱠᱟᱢ ᱚᱲᱮᱡ ᱜᱷᱳᱥᱚᱱᱟ ᱠᱮᱫᱟ ᱠᱚ᱾ ᱛᱟᱦᱞᱮ ᱩᱱᱠᱩ ᱫᱚ ᱚᱱᱟ ᱰᱟᱹᱠᱟᱹᱛ ᱜᱮᱛᱚ, ᱚᱱᱟ ᱫᱚ ᱰᱟᱹᱠᱟᱹᱛᱟᱜ ᱠᱟᱹᱢᱤ ᱜᱮᱛᱚ ᱚᱱᱟ ᱫᱚ᱾ ᱚ, ᱢᱟᱱᱮ ᱟᱠᱚ ᱵᱟᱹᱵᱩ ᱢᱟᱹᱭ ᱛᱟᱠᱚ ᱫᱚ ᱦᱮᱱᱟᱜ ᱠᱚᱣᱟ ᱥᱮ ᱵᱟᱝ? ᱟᱨ ᱵᱟᱹᱵᱩ ᱢᱟᱹᱭ ᱛᱟᱠᱚ ᱫᱚ ᱵᱟᱹᱱᱩᱜ ᱠᱚᱛᱟ ᱢᱮᱭᱟ ᱥᱮ ᱢᱮᱱᱟᱜ ᱠᱚᱣᱟ? ᱵᱟᱹᱱᱩᱜ ᱠᱚᱣᱟ, ᱵᱟᱹᱱᱩᱜ ᱠᱚᱣᱟ, ᱵᱟᱹᱱᱩᱜ ᱠᱚᱣᱟ᱾ ᱛᱚ ᱚᱱᱟ ᱛᱮᱜᱮ ᱠᱚ ᱟᱹᱛᱠᱤᱨ ᱠᱮᱫᱮᱭᱟ ᱠᱚ ᱪᱮᱦᱨᱟ ᱧᱮᱞᱛᱮ᱾ ᱡᱟᱭᱦᱳᱠ, ᱡᱟᱭᱦᱳᱠ ᱟᱨᱠᱤ᱾ ᱡᱟᱭᱦᱳᱠ ᱟᱨᱠᱤ᱾ ᱟᱞᱮ ᱥᱮᱫᱟᱭ ᱚᱱᱠᱟ ᱜᱮ ᱟᱹᱛᱩ ᱚᱲᱟᱜ ᱨᱮᱱ ᱠᱤᱪᱷᱩ ᱠᱤᱪᱷᱩ ᱚᱱᱠᱟᱱ ᱢᱟᱱᱮ ᱵᱩᱪᱩᱲᱩᱝ ᱢᱟᱹᱡᱷᱤ ᱟᱨ ᱢᱟᱹᱡᱷᱤ ᱦᱚᱯᱚᱱ ᱠᱚᱠᱚ ᱛᱟᱦᱮᱱᱟ᱾ ᱟᱞᱮ ᱟᱹᱛᱩ ᱨᱮ ᱥᱮᱫᱟᱭ ᱡᱚᱠᱷᱚᱱ ᱠᱟᱹᱴᱤᱡ ᱨᱮ ᱤᱧᱤᱧ ᱛᱟᱦᱮᱱᱟ, ᱟᱸᱡᱚᱢ ᱵᱟᱲᱟ ᱠᱚᱣᱟᱹᱧ ᱠᱚᱲᱟ ᱠᱚ, "ᱮᱭᱟ, ᱟᱹᱛᱩ ᱨᱮᱱ ᱠᱩᱲᱤ ᱠᱚ ᱮᱲᱮ ᱵᱟᱦᱨᱮ ᱨᱮ ᱵᱟᱵᱚᱱ ᱡᱟᱶᱟᱭ ᱦᱚᱪᱚ ᱠᱚᱣᱟ", ᱦᱟᱱᱮ ᱦᱟᱱᱟ ᱤᱭᱟᱹ ᱞᱮᱠᱟ, ᱦᱟᱱᱮ ᱩᱱᱠᱤᱱ ᱪᱤᱞᱤ ᱠᱤᱱ ᱮᱱᱮᱡ ᱠᱟᱱ ᱛᱟᱦᱮᱱ, ᱵᱮᱥᱨᱟ ᱠᱚᱲᱟ, ᱤᱭᱟᱹ, ᱵᱮᱥᱨᱟ ᱠᱩᱲᱤ ᱱᱟᱪᱚᱱᱤᱭᱟᱹ ᱴᱩᱰᱩ ᱠᱚᱲᱟ ᱢᱟᱹᱫᱟᱹᱲᱤᱭᱟᱹ᱾ ᱦᱮᱸ? ᱟᱫᱚ ᱵᱮᱥᱨᱟ ᱠᱩᱲᱤ ᱟᱹᱛᱩ ᱚᱱᱟ ᱞᱟᱲ ᱥᱟᱠᱟᱢ ᱵᱟᱸᱫᱚ ᱱᱟᱹᱲᱤ ᱛᱮᱠᱤᱱ ᱴᱩᱰᱟᱹᱝ ᱯᱟᱨᱚᱢ ᱪᱟᱞᱟᱜᱼᱟ ᱚᱸᱰᱮ ᱮᱱᱮᱡ ᱞᱟᱹᱜᱤᱫ᱾ ᱟᱫᱚ ᱵᱮᱥᱨᱟ ᱠᱚᱲᱟ ᱟᱹᱛᱩ ᱨᱮᱱ ᱫᱚᱠᱚ ᱢᱮᱱᱫᱟ, "ᱮᱭᱟ, ᱟᱵᱚᱨᱮᱱ ᱠᱩᱲᱤ ᱯᱚᱴᱟᱣ ᱠᱤᱱ ᱦᱮᱡ ᱠᱟᱱᱟ ᱭᱟ, ᱛᱩᱢᱫᱟᱹᱜ ᱴᱟᱢᱟᱠ ᱛᱮ᱾" ᱵᱮᱥ ᱨᱮ ᱪᱤᱠᱟᱹ ᱠᱮᱫ ᱠᱤᱱᱟ ᱠᱚ, ᱚᱱᱟ ᱥᱟᱝ ᱱᱟᱹᱲᱤ, ᱵᱟᱸᱫᱚ ᱱᱟᱹᱲᱤ, ᱚᱱᱟ ᱠᱚ ᱜᱮᱫ ᱠᱟᱫᱟ ᱠᱚ, ᱟᱨ ᱚᱱᱠᱟ ᱛᱮᱠᱤᱱ ᱯᱟᱨᱚᱢ ᱠᱟᱫᱟ, ᱢᱟᱨ ᱠᱤᱱ ᱟᱹᱛᱩ ᱤᱭᱟᱹᱭᱮᱱᱟ᱾ ᱦᱮᱸ? ᱟᱫᱚ ᱚᱱᱮ ᱚᱱᱠᱟ ᱜᱮ ᱟᱞᱮ ᱡᱚᱠᱷᱚᱱ ᱤᱧ ᱠᱟᱹᱴᱤᱡ ᱤᱧ ᱛᱟᱦᱮᱱᱟ, ᱠᱚᱲᱟ ᱠᱚᱧ ᱟᱸᱡᱚᱢ ᱠᱟᱜ, ᱮᱭᱟ, ᱟᱵᱚᱨᱮᱱ ᱠᱩᱲᱤ ᱠᱚᱫᱚ ᱵᱟᱦᱨᱮ ᱨᱮ ᱵᱟᱵᱚᱱ ᱡᱟᱶᱟᱭ ᱦᱚᱪᱚ ᱠᱚᱣᱟ, ᱵᱟᱹᱲᱤ ᱠᱚ ᱵᱷᱟᱹᱧᱪᱤ ᱵᱟᱲᱟᱭᱮᱫ ᱛᱟᱦᱮᱱᱟ᱾ ᱟᱫᱚ ᱟᱢ ᱦᱚᱸᱠᱚ ᱚᱱᱠᱟ ᱠᱚ ᱥᱟᱹᱨᱤ ᱫᱷᱚᱨᱚᱢ ᱠᱮᱫ ᱢᱮᱭᱟ᱾ ᱟᱫᱚ ᱚᱱᱟ ᱫᱚ, ᱟᱫᱚ ᱤᱧ ᱫᱚ ᱱᱩᱠᱩᱣᱟᱜ ᱡᱟᱦᱟᱸᱧ ᱧᱮᱞ ᱠᱮᱫ ᱛᱟᱠᱚᱣᱟ, ᱢᱟᱱᱮ ᱪᱮᱫ, ᱚᱠᱟᱴᱟᱜ ᱥᱟᱹᱨᱤ ᱫᱷᱚᱨᱚᱢ, ᱚᱠᱟᱴᱟᱜ ᱥᱟᱨᱱᱟ ᱫᱷᱚᱨᱚᱢ, ᱚᱠᱟᱴᱟᱜ ᱪᱮᱫ ᱫᱷᱚᱨᱚᱢ, ᱤᱧ ᱫᱚ ᱪᱮᱫ ᱫᱷᱚᱨᱚᱢ ᱜᱮ ᱵᱟᱹᱧ ᱵᱩᱡᱽ ᱫᱟᱲᱮᱭᱟᱛᱟ ᱠᱟᱱᱟ, ᱪᱮᱫ ᱫᱷᱚᱨᱚᱢ ᱛᱮᱠᱚ ᱱᱚᱝᱠᱟ ᱠᱚ ᱠᱟᱹᱢᱤᱭᱮᱫᱟ ᱟᱨᱠᱤ ᱱᱩᱠᱩ ᱫᱚ᱾ ᱟᱫᱚ ᱚᱱᱟ ᱫᱚ ᱟᱫᱚ ᱢᱟᱱᱮ ᱟᱢ ᱦᱚᱸᱠᱚ ᱥᱟᱹᱨᱤ ᱫᱷᱚᱨᱚᱢ ᱠᱮᱫ ᱢᱮᱭᱟ ᱠᱚ, ᱟᱨ ᱟᱢ ᱦᱚᱸ ᱱᱤᱛᱚᱜ ᱫᱚᱢ ᱥᱟᱹᱨᱤ ᱫᱷᱚᱨᱚᱢ ᱫᱟᱲᱮᱭᱟᱠᱚ ᱠᱟᱱᱟ᱾ ᱦᱳᱭ, ᱤᱧ ᱦᱚᱸᱧ ᱥᱟᱹᱨᱤ ᱫᱷᱚᱨᱚᱢᱮᱫ ᱠᱚᱣᱟ ᱱᱤᱛᱚᱜ ᱫᱚ ᱩᱱᱠᱩ ᱫᱚ᱾ ᱵᱟᱠᱷᱟᱱ ᱢᱟᱹᱡᱷᱤ ᱯᱟᱨᱜᱟᱱᱟ ᱫᱚ ᱵᱟᱢ ᱥᱟᱹᱨᱤ ᱫᱷᱚᱨᱚᱢ ᱫᱟᱲᱮᱭᱟᱭᱟ ᱥᱮ ᱟᱢ ᱜᱮ ᱥᱟᱹᱨᱤ ᱫᱷᱚᱨᱚᱢ ᱢᱮᱭᱟ? ᱦᱳᱭ, ᱦᱳᱭ, ᱚᱱᱟ ᱜᱮ ᱦᱩᱭᱩᱜ ᱠᱟᱱᱟ ᱠᱟᱛᱷᱟ᱾ ᱠᱤᱱᱛᱩ ᱱᱚᱜᱼᱚᱭ ᱡᱮ ᱟᱢ ᱢᱤᱫᱴᱮᱱ ᱱᱤᱛᱚᱜ, ᱢᱟᱱᱮ, ᱵᱟᱹᱦᱩ ᱠᱚ, ᱚᱸᱰᱮ ᱨᱮᱱ ᱢᱟᱹᱡᱷᱤ ᱵᱟᱹᱦᱩ ᱵᱟᱭ ᱮᱢᱟᱦᱟᱜ ᱢᱮᱭᱟ, ᱵᱤᱱᱟᱹ ᱟᱢ ᱵᱟᱝ ᱛᱟᱦᱮᱸ ᱛᱮ ᱩᱱᱤ ᱟᱹᱛᱠᱤᱨ ᱠᱮᱫᱮᱭᱟ᱾ ᱛᱚ ᱢᱟᱱᱮ, ᱤᱧ ᱫᱚ ᱩᱱᱤ ᱵᱟᱹᱦᱩ ᱠᱩᱲᱤ ᱢᱮᱫ ᱛᱮᱜᱮ ᱵᱟᱹᱧ ᱧᱮᱞ ᱞᱮᱫᱮᱭᱟ, ᱚᱛᱷᱚᱪᱚ ᱥᱟᱠᱟᱢ ᱚᱲᱮᱡ ᱜᱷᱳᱥᱚᱱᱟ ᱠᱮᱫᱟ ᱠᱚ᱾ ᱛᱟᱦᱞᱮ ᱚᱱᱟ ᱫᱚ ᱰᱟᱹᱠᱟᱹᱛᱟᱜ ᱵᱤᱪᱟᱹᱨ ᱜᱮᱛᱚ ᱠᱟᱱᱟ ᱚᱱᱟ ᱫᱚ᱾ ᱦᱮᱸ᱾ ᱚᱱᱟ ᱵᱟᱹᱦᱩ ᱠᱩᱲᱤ ᱚᱱᱟ ᱢᱮᱲᱦᱮᱫ ᱥᱟᱠᱟᱢ ᱦᱚᱸ ᱟᱢ ᱫᱚ ᱵᱟᱢ ᱛᱩᱫ ᱟᱠᱟᱫᱟ? ᱵᱟᱝ, ᱵᱟᱝ, ᱩᱱᱤᱭᱟᱜ ᱤᱧ ᱢᱮᱫ ᱛᱮᱜᱮ ᱵᱟᱹᱧ ᱧᱮᱞ ᱠᱟᱫᱮᱭᱟ, ᱢᱮᱲᱦᱮᱫ ᱥᱟᱠᱟᱢ ᱛᱚ ᱫᱩᱨᱮ ᱛᱷᱟᱠ᱾ ᱤᱧ ᱫᱚ ᱩᱱᱤᱭᱟᱜ, ᱢᱟᱱᱮ, ᱢᱮᱲᱦᱮᱫ ᱥᱟᱠᱟᱢ ᱦᱚᱸ ᱵᱟᱹᱧ ᱵᱚᱡ ᱠᱟᱫᱟ, ᱞᱚᱴᱟ ᱫᱟᱜ ᱦᱚᱸ ᱵᱟᱹᱞᱤᱧ ᱦᱤᱨᱤᱡ ᱠᱟᱫᱟ, ᱟᱨ ᱪᱮᱫ ᱥᱟᱠᱟᱢ ᱠᱚᱠᱚ ᱪᱤᱨᱮ ᱚᱱᱟ ᱦᱚᱸ ᱵᱟᱝ ᱦᱩᱭ ᱠᱟᱱᱟ, ᱟᱨ ᱩᱱᱤᱭᱟᱜ ᱥᱤᱸᱫᱩᱨ ᱦᱚᱸ ᱵᱟᱹᱧ ᱢᱩᱪᱷᱟᱹᱣ ᱠᱟᱫᱟ᱾ ᱟᱹᱞᱤᱧ, ᱢᱟᱱᱮ, ᱢᱩᱠᱷᱟ ᱢᱩᱠᱷᱤ ᱢᱮᱫ ᱛᱮ ᱨᱚᱯᱚᱲ ᱵᱚᱱ ᱧᱮᱞ, ᱢᱮᱫ ᱛᱮ ᱧᱮᱯᱮᱞ ᱵᱟᱹᱱᱩᱜ, ᱨᱚᱯᱚᱲ ᱵᱟᱹᱱᱩᱜ, ᱚᱛᱷᱚᱪᱚ ᱥᱟᱠᱟᱢ ᱚᱲᱮᱡ ᱜᱷᱳᱥᱚᱱᱟ ᱦᱩᱭᱱᱟ᱾ ᱚ, ᱛᱟᱦᱞᱮ ᱩᱱᱤ ᱥᱟᱶᱛᱮ ᱟᱢ ᱯᱳᱭᱞᱳ ᱠᱚ ᱥᱟᱹᱨᱤ ᱫᱷᱚᱨᱚᱢ ᱠᱮᱫ ᱠᱚᱣᱟ, ᱱᱤᱛᱚᱜ ᱫᱚ ᱟᱢᱮᱢ ᱥᱟᱹᱨᱤ ᱫᱷᱚᱨᱚᱢᱮᱫ ᱠᱚᱣᱟ, ᱢᱟᱱᱮ, ᱥᱳᱥᱟᱞ ᱢᱤᱰᱤᱭᱟ ᱨᱮ᱾ ᱦᱳᱭ, ᱟᱫᱚᱢ ᱪᱤᱠᱟᱹᱭᱟ? ᱟᱫᱚ ᱪᱮᱫ ᱮᱢ ᱪᱤᱠᱟᱹ ᱫᱟᱲᱮᱭᱟᱜᱼᱟ? ᱟᱫᱚ ᱪᱟᱞᱟᱣ ᱠᱟᱛᱮ ᱫᱟᱞ ᱫᱟᱲᱮᱭᱟᱢ ᱥᱮ ᱜᱚᱡ ᱫᱟᱲᱮᱭᱟᱢ ᱥᱮ ᱪᱮᱫ ᱮᱢ ᱪᱤᱠᱟᱹ ᱫᱟᱲᱮᱭᱟᱜᱼᱟ? ᱟᱫᱚ ᱚᱸᱰᱮ ᱫᱚ, ᱢᱟᱱᱮ, ᱪᱤᱞᱤ ᱪᱤᱞᱤ ᱢᱟᱹᱡᱷᱤ, ᱯᱟᱨᱟᱱᱤᱠ ᱥᱮ ᱯᱟᱨᱜᱟᱱᱟ ᱠᱚᱦᱚᱸ ᱠᱚ ᱛᱟᱦᱮᱸ ᱞᱮᱱᱟ? ᱚᱸᱰᱮ ᱫᱚ ᱡᱟᱢᱥᱚᱞ ᱢᱟᱹᱡᱷᱤ ᱫᱚ ᱛᱟᱦᱮᱸ ᱠᱟᱱᱟᱭ, ᱟᱨ ᱚᱱᱟ ᱥᱟᱶ ᱡᱟᱢᱥᱚᱞ ᱟᱛᱳ ᱨᱮᱱ ᱴᱳᱴᱟᱞ ᱦᱚᱲ ᱠᱚ ᱛᱟᱦᱮᱸ ᱠᱟᱱᱟ᱾ ᱦᱮᱸ᱾ ᱟᱨ ᱚᱸᱰᱮᱱᱤᱡ ᱯᱤᱲ ᱯᱟᱨᱜᱟᱱᱟ, ᱪᱷᱚᱣᱟᱱᱤ ᱯᱤᱲ ᱯᱟᱨᱜᱟᱱᱟ ᱡᱤᱛᱮᱱ ᱴᱩᱰᱩᱭ ᱛᱟᱦᱮᱸ ᱠᱟᱱᱟ᱾ ᱦᱮᱸ᱾ ᱟᱨ ᱩᱱᱤ ᱠᱷᱟᱛᱲᱟ ᱛᱚᱞᱞᱟᱴ ᱯᱟᱨᱜᱟᱱᱟ ᱵᱟᱵᱟᱭ ᱛᱟᱦᱮᱸ ᱠᱟᱱᱟ, ᱩᱱᱤ ᱵᱟᱵᱩᱨᱟᱢ ᱠᱤᱥᱠᱩ᱾ ᱟᱨ ᱩᱱᱤ ᱢᱩᱞᱩᱠ ᱯᱟᱨᱜᱟᱱᱟ ᱠᱟᱛᱷᱟ ᱫᱚ ᱛᱷᱟᱱᱟ ᱨᱮ ᱛᱟᱦᱮᱸ ᱠᱟᱱ ᱞᱮᱠᱟᱧ ᱵᱩᱡᱷᱟᱹᱣ ᱠᱟᱱᱟ, ᱥᱚᱴᱷᱤᱠ ᱴᱟᱜ ᱫᱚ ᱵᱟᱹᱧ ᱞᱟᱹᱭ ᱫᱟᱲᱮᱭᱟᱜ ᱠᱟᱱᱟ ᱩᱱᱤᱭᱟᱜ ᱠᱟᱛᱷᱟ ᱫᱚ, ᱢᱩᱞᱩᱠ ᱯᱟᱨᱜᱟᱱᱟ ᱠᱟᱛᱷᱟ ᱫᱚ᱾ ᱚᱱᱟ ᱫᱚ ᱛᱤᱱᱟᱹᱜ ᱥᱟᱞ ᱨᱮᱠᱚ ᱥᱟᱹᱨᱤ ᱫᱷᱚᱨᱚᱢ ᱞᱮᱫ ᱢᱮᱭᱟ? 21 ᱥᱟᱞ ᱨᱮ᱾ 21 ᱥᱟᱞ ᱨᱮᱱᱟᱜ ᱛᱟᱹᱨᱤᱠᱷ ᱫᱚ ᱦᱩᱭᱩᱜ ᱠᱟᱱ ᱛᱟᱢᱟ, ᱟᱞᱮ ᱞᱮ ᱪᱟᱞᱟᱣ ᱞᱮᱱᱟ 22/10/2021 ᱛᱟᱹᱨᱤᱠᱷ ᱞᱮ ᱪᱟᱞᱟᱣ ᱞᱮᱱᱟ᱾ ᱦᱮᱸ᱾ 22 ᱛᱟᱹᱨᱤᱠᱷ ᱠᱚ ᱚᱱᱠᱟ ᱟᱴᱚᱠ ᱫᱚᱦᱚ ᱠᱟᱜ ᱞᱮᱭᱟ ᱠᱚ, 23 ᱛᱟᱹᱨᱤᱠᱷ ᱠᱚ ᱟᱴᱚᱠ ᱫᱚᱦᱚ ᱠᱟᱜ ᱞᱮᱭᱟ, 24 ᱛᱟᱹᱨᱤᱠᱷ ᱯᱚᱭᱥᱟ ᱦᱟᱛᱟᱣ ᱠᱟᱛᱮ ᱛᱚᱵᱮ ᱜᱮ ᱱᱟᱦᱟᱜ ᱟᱲᱟᱜ ᱠᱟᱜ ᱞᱮᱭᱟ ᱠᱚ᱾ ᱟᱨ ᱛᱷᱟᱱᱟ ᱦᱚᱸ ᱛᱤᱱᱟᱹᱜ ᱠᱚ ᱥᱟᱹᱨᱤ ᱫᱷᱚᱨᱚᱢ ᱠᱮᱫ ᱢᱮᱭᱟ ᱯᱚᱭᱥᱟ ᱦᱟᱛᱟᱣ ᱨᱮᱫᱚ? 1,60,000 ᱴᱟᱠᱟ᱾ ᱚ, ᱢᱟᱱᱮ ᱚᱱᱟ ᱚᱱᱟ ᱛᱷᱟᱱᱟ ᱥᱟᱠᱷᱟᱛ ᱨᱮ, ᱚᱱᱟ ᱛᱷᱟᱱᱟ ᱥᱟᱠᱷᱟᱛ ᱨᱮ᱾ ᱚᱛᱷᱚᱪᱚ ᱵᱟᱹᱦᱩ ᱠᱩᱲᱤ ᱫᱚ ᱚᱠᱚᱭ ᱦᱚᱸ ᱵᱟᱠᱚ ᱧᱮᱞ ᱞᱮᱫᱮᱭᱟ ᱢᱮᱫ ᱛᱮ, ᱢᱟᱱᱮ ᱯᱩᱞᱤᱥ ᱦᱚᱸ ᱢᱮᱫ ᱛᱮ ᱵᱟᱠᱚ ᱧᱮᱞ ᱠᱟᱫᱮᱭᱟ᱾ ᱟᱨ ᱟᱞᱮ ᱡᱟᱦᱟᱸ ᱦᱚᱲ ᱠᱚ ᱪᱟᱞᱟᱣ ᱞᱮᱱᱟ, ᱟᱞᱮ 15 ᱡᱚᱱ ᱦᱚᱲ ᱞᱮ ᱪᱟᱞᱟᱣ ᱞᱮᱱᱟ, ᱟᱞᱮ 15 ᱡᱚᱱ ᱦᱚᱲ ᱢᱮᱫ ᱛᱮ ᱚᱠᱚᱭ ᱦᱚᱸ ᱵᱟᱠᱚ ᱧᱮᱞ ᱞᱮᱫᱮᱭᱟ᱾ ᱚᱛᱷᱚᱪᱚ ᱟᱨ ᱦᱟᱸᱰᱮᱱ ᱦᱚᱲ ᱦᱚᱸ ᱚᱠᱚᱭ ᱢᱮᱫ ᱛᱮ ᱵᱟᱠᱚ ᱧᱮᱞ ᱞᱮᱫᱮᱭᱟ, ᱢᱟᱹᱡᱷᱤ ᱯᱟᱨᱜᱟᱱᱟ ᱦᱚᱸ ᱚᱠᱚᱭ ᱢᱮᱫ ᱛᱮ ᱵᱟᱠᱚ ᱧᱮᱞ ᱞᱮᱫᱮᱭᱟ ᱵᱟᱹᱦᱩ ᱠᱩᱲᱤ, ᱚᱛᱷᱚᱪᱚ ᱥᱟᱠᱟᱢ ᱚᱲᱮᱡ ᱜᱷᱳᱥᱚᱱᱟᱭᱮᱱᱟ᱾ ᱦᱮᱸ᱾ ᱢᱟᱱᱮ ᱯᱚᱭᱥᱟ ᱦᱟᱛᱟᱣ ᱜᱮ ᱟᱫᱚ ᱥᱟᱠᱟᱢ ᱚᱲᱮᱡ᱾ ᱩᱱ ᱥᱚᱢᱚᱭ ᱫᱚ ᱚᱱᱟ ᱠᱳᱨᱳᱱᱟ ᱨᱮ, ᱠᱳᱨᱳᱱᱟ ᱥᱚᱢᱚᱭ ᱠᱟᱱᱟ ᱛᱚ᱾ ᱦᱮᱸ᱾ ᱟᱫᱚ ᱩᱱᱠᱩ ᱢᱟᱹᱡᱷᱤ ᱵᱟᱵᱟ, ᱯᱟᱨᱟᱱᱤᱠ ᱵᱟᱵᱟ, ᱯᱟᱨᱜᱟᱱᱟ ᱵᱟᱵᱟ ᱠᱚᱣᱟᱜ ᱤᱱᱠᱟᱢ ᱠᱚ ᱵᱟᱝ ᱛᱟᱦᱮᱸ ᱞᱮᱱᱟ᱾ ᱦᱳᱭ, ᱡᱟᱭᱦᱳᱠ ᱟᱨᱠᱤ᱾ ᱦᱳᱭ ᱟᱨᱠᱤ, ᱡᱟᱭᱦᱳᱠ ᱟᱨᱠᱤ᱾ ᱟᱢ ᱠᱚ ᱥᱟᱹᱨᱤ ᱫᱷᱚᱨᱚᱢ ᱠᱟᱜ ᱠᱚᱱᱚ ᱠᱚᱱᱚ ᱠᱚ ᱤᱫᱤ ᱦᱚᱪᱚ ᱠᱮᱫ ᱢᱮᱭᱟ ᱟᱨ ᱠᱚ ᱚᱸᱰᱮ ᱠᱷᱚᱱ ᱤᱭᱟᱹ ᱠᱮᱫ ᱢᱮᱭᱟ, ᱯᱚᱱ ᱵᱚᱱᱫᱤ ᱠᱮᱫ ᱢᱮᱭᱟ ᱠᱚ᱾ ᱦᱳᱭ, ᱢᱟᱱᱮ ᱯᱚᱱ ᱵᱚᱱᱫᱤ᱾ ᱢᱟᱱᱮ ᱱᱚᱣᱟ ᱫᱚ ᱪᱮᱫᱠᱟᱭᱮᱱᱟ? ᱦᱟᱱᱮ ᱥᱤᱱᱮᱢᱟ ᱨᱮ ᱡᱮᱢᱚᱱ, ᱮᱭ ᱩᱱᱤ ᱡᱟᱦᱟᱸ ᱞᱮᱠᱟᱛᱮ ᱱᱚᱰᱮ ᱦᱮᱡ ᱦᱚᱪᱚᱭᱮᱢ, ᱟᱨ ᱪᱮᱫᱠᱟ ᱠᱟᱛᱮ ᱵᱚᱱ ᱪᱤᱠᱟᱹᱭᱟ ᱵᱚᱱ, ᱵᱟᱵᱚᱱ ᱪᱤᱠᱟᱹᱭᱟ, ᱥᱤᱱᱮᱢᱟ ᱨᱮ ᱡᱮᱢᱚᱱ ᱜᱷᱚᱴᱟᱜᱼᱟ᱾ ᱥᱟᱹᱨᱤ ᱫᱷᱚᱨᱚᱢᱮᱭᱟ᱾ ᱦᱳᱭ, ᱥᱤᱱᱮᱢᱟ ᱨᱮ ᱡᱮᱢᱚᱱ 1,60,000 ᱴᱟᱠᱟ ᱠᱟᱛᱮ, 1,60,000 ᱪᱮᱫ ᱞᱮᱠᱟ ᱠᱟᱛᱮ ᱵᱚᱱ ᱥᱟᱹᱨᱤ ᱫᱷᱚᱨᱚᱢᱮᱭᱟ, ᱚᱱᱟ ᱞᱟᱹᱜᱤᱫ ᱠᱚ ᱟᱢ ᱫᱚᱠᱚ ᱥᱟᱹᱨᱤ ᱫᱷᱚᱨᱚᱢ ᱠᱮᱫ ᱢᱮᱭᱟ᱾ ᱦᱳᱭ, ᱦᱳᱭ, ᱦᱳᱭ᱾ ᱟᱫᱚ ᱥᱤᱱᱮᱢᱟ ᱨᱮ ᱡᱮᱢᱚᱱ ᱞᱟᱹᱭ ᱟᱠᱚ, ᱥᱟᱞᱟ ᱦᱚᱴᱚᱜ ᱪᱷᱩᱨᱤ ᱫᱮᱠᱷᱟᱣ ᱠᱟᱛᱮ ᱢᱚᱴᱟᱢᱩᱴᱤ ᱤᱱᱟᱹᱜ ᱴᱟᱠᱟ ᱟᱹᱜᱩᱭ ᱢᱮ, ᱵᱟᱠᱷᱟᱱ ᱱᱤᱛᱚᱜ ᱜᱮᱞᱮ ᱜᱚᱡ ᱢᱮᱭᱟ᱾ ᱦᱚᱸᱜᱼᱚ ᱱᱚᱝᱠᱟ ᱠᱟᱛᱮ, ᱦᱚᱸᱜᱼᱚ ᱱᱚᱝᱠᱟ ᱤᱧ ᱥᱟᱶ ᱫᱚ ᱜᱷᱚᱴᱚᱱᱟ ᱜᱷᱚᱴᱟᱣ ᱠᱟᱱᱟ᱾ ᱟᱫᱚ ᱛᱟᱦᱚᱞᱮ ᱱᱤᱛᱚᱜ ᱛᱮ ᱟᱫᱚ ᱥᱳᱥᱟᱞ ᱢᱤᱰᱤᱭᱟ ᱨᱮ ᱛᱤᱱᱟᱹᱜ ᱫᱤᱱ ᱠᱷᱚᱱᱮᱢ ᱥᱟᱹᱨᱤ ᱫᱷᱚᱨᱚᱢᱮᱫ ᱠᱚᱣᱟ? ᱤᱧ ᱫᱚ ᱟᱹᱰᱤ ᱫᱤᱱ ᱠᱷᱚᱱ ᱜᱮ, ᱟᱡ ᱢᱟᱱᱮ 21 ᱥᱟᱞ ᱯᱚᱨ ᱠᱷᱚᱱ ᱜᱮ ᱤᱧ ᱥᱟᱹᱨᱤ ᱫᱷᱚᱨᱚᱢᱤᱧ ᱟᱨᱟᱢᱵᱚ ᱟᱠᱟᱫᱟ᱾ ᱠᱤᱱᱛᱩ ᱟᱫᱚ ᱵᱟᱠᱚ ᱮᱞᱟᱣ ᱟᱠᱟᱱᱟ, ᱟᱢ ᱫᱚ ᱜᱩᱱᱰᱟᱹᱢ ᱢᱮᱛᱟᱞᱮ, ᱰᱟᱹᱠᱟᱹᱛᱮᱢ ᱢᱮᱛᱟᱞᱮ, ᱪᱷᱤᱱᱛᱟᱹᱭᱠᱟᱹᱨᱤᱢ ᱢᱮᱛᱟᱞᱮ, ᱟᱨ ᱡᱟᱦᱟᱸ ᱜᱮᱢ ᱢᱮᱛᱟᱞᱮ, ᱟᱞᱮ ᱟᱢᱟᱜ ᱠᱟᱛᱷᱟ ᱵᱟᱞᱮ ᱟᱸᱡᱚᱢᱟ ᱥᱮ, ᱟᱢ ᱡᱟᱦᱟᱸ ᱜᱮ ᱢᱮᱛᱟᱞᱮ ᱥᱮ, ᱟᱞᱮ ᱫᱚ ᱯᱚᱭᱥᱟ ᱞᱮ ᱫᱚᱨᱠᱟᱨ ᱛᱟᱞᱮ, ᱯᱚᱭᱥᱟ ᱞᱮ ᱢᱟᱨᱟᱣ ᱠᱟᱜ ᱱᱤᱭᱟ, ᱟᱢ ᱫᱚ ᱡᱟᱦᱟᱸ ᱜᱮ ᱢᱮᱛᱟᱞᱮ᱾ ᱛᱟᱨ ᱢᱟᱱᱮ ᱫᱤᱫᱤ ᱥᱚᱨᱠᱟᱨ ᱨᱮᱱ ᱠᱚᱨᱢᱤ ᱠᱚ ᱞᱮᱠᱟ, ᱫᱤᱫᱤ ᱥᱚᱨᱠᱟᱨ ᱫᱚ ᱯᱩᱴᱩᱨ ᱥᱟᱹᱨᱤ ᱫᱷᱚᱨᱚᱢ ᱠᱚ ᱯᱟᱲᱟᱣᱱᱟ᱾ ᱩᱱᱠᱩ ᱦᱩᱭᱩᱜ ᱠᱟᱱᱟ, ᱟᱢ ᱫᱚ ᱵᱟᱹᱦᱩ ᱦᱚᱸ ᱵᱟᱞᱮ ᱮᱢᱟᱢᱟ ᱟᱨ ᱴᱟᱠᱟ ᱦᱚᱸᱞᱮ ᱨᱮᱡ ᱢᱮᱭᱟ᱾ ᱢᱟᱱᱮ ᱦᱤᱥᱟᱹᱵ ᱢᱚᱛᱚ ᱚᱸᱰᱮᱧ ᱧᱮᱞ ᱮᱫᱟ, ᱵᱟᱹᱦᱩ ᱦᱚᱸᱠᱚ ᱰᱟᱹᱠᱟᱹᱛᱤ ᱠᱤᱫᱤᱧᱟ ᱟᱨ ᱴᱟᱠᱟ ᱦᱚᱸᱠᱚ ᱰᱟᱹᱠᱟᱹᱛᱤ ᱠᱤᱫᱤᱧᱟ᱾ ᱛᱚᱢ ᱪᱤᱠᱟᱹ ᱠᱚᱣᱟ ᱢᱟ ᱞᱟᱹᱭ ᱢᱮ? ᱟᱫᱚ ᱟᱢ ᱩᱱᱟᱹᱜ ᱦᱚᱲ ᱜᱟᱱ ᱦᱚᱲ ᱥᱟᱢ ᱫᱟᱞ ᱛᱟᱯᱟᱢ ᱛᱮᱢ ᱫᱟᱲᱮᱭᱟᱜᱼᱟ ᱥᱮ ᱪᱮᱫ ᱛᱮᱢ ᱫᱟᱲᱮᱭᱟᱜᱼᱟ ᱢᱟ ᱞᱟᱹᱭ ᱢᱮ? ᱢᱚᱪᱟ ᱠᱟᱛᱷᱟ ᱫᱚ ᱵᱟᱭ ᱟᱸᱡᱚᱢ ᱛᱟᱢ ᱜᱮᱭᱟ᱾ ᱟᱫᱚ ᱠᱩᱲᱤ ᱜᱤᱫᱽᱨᱟᱹ ᱫᱚ ᱛᱟᱦᱚᱞᱮ ᱱᱮᱛᱟᱨ ᱫᱚ ᱚᱠᱟᱨᱮ ᱡᱟᱶᱟᱭ ᱠᱟᱱᱟᱭ ᱥᱮ? ᱟᱫᱚ ᱪᱤᱠᱟᱹᱛᱮᱢ ᱵᱟᱲᱟᱭᱟ? ᱦᱟᱺᱰᱤ ᱠᱚ ᱟᱹᱠᱷᱨᱤᱧ ᱵᱟᱲᱟᱭᱮᱫᱟ᱾ ᱟᱫᱚ ᱪᱤᱠᱟᱹᱛᱮᱢ ᱵᱟᱲᱟᱭᱟ ᱩᱱᱤ ᱫᱚ ᱠᱷᱟᱱ ᱩᱱᱤᱭᱟᱜ ᱠᱟᱛᱷᱟ? ᱩᱱᱤ ᱵᱟᱹᱦᱩ ᱠᱩᱲᱤᱭᱟᱜ ᱦᱚᱸ ᱡᱩᱫᱤ ᱥᱚᱛ ᱪᱚᱨᱤᱛ ᱡᱩᱫᱤ ᱵᱷᱟᱜᱮ ᱦᱩᱭ ᱠᱚᱜᱼᱟ, ᱟᱡ ᱦᱚᱭᱛᱳ ᱞᱟᱹᱭ ᱠᱮᱭᱟ, "ᱤᱧ ᱵᱟᱝ ᱫᱚᱦᱚ ᱠᱟᱛᱮ ᱪᱤᱠᱟᱹᱛᱮ ᱥᱟᱠᱟᱢ ᱚᱲᱮᱡ ᱜᱷᱳᱥᱚᱱᱟ ᱠᱮᱫᱟ ᱯᱮ? ᱪᱮᱫ ᱠᱟᱱ ᱢᱟᱹᱡᱷᱤ ᱠᱟᱱᱟ ᱯᱮ? ᱪᱮᱫ ᱠᱟᱱ ᱯᱟᱨᱜᱟᱱᱟ ᱠᱟᱱᱟ ᱯᱮ?" ᱟᱡ ᱛᱚ ᱞᱟᱹᱭ ᱠᱮᱭᱟ᱾ ᱠᱤᱱᱛᱩ ᱩᱱᱤᱭᱟᱜ ᱢᱚᱱᱮ ᱦᱚᱸ ᱵᱟᱝ ᱵᱷᱟᱜᱮ ᱛᱟᱭᱟ, ᱩᱱᱤ ᱵᱟᱹᱦᱩ ᱠᱩᱲᱤᱭᱟᱜ ᱢᱚᱱᱮ ᱦᱚᱸ᱾ ᱟᱫᱚ ᱚᱱᱛᱮ ᱦᱚᱸ ᱚᱱᱮ ᱛᱚ ᱚᱱᱮ ᱚᱱᱠᱟ ᱦᱟᱱᱮ ᱴᱩᱰᱩ ᱠᱚᱲᱟ ᱢᱩᱫᱟᱹᱲᱤᱭᱟᱹ ᱞᱮᱠᱟᱭ ᱛᱟᱠ ᱦᱚᱪᱚ ᱟᱠᱟᱱ ᱠᱷᱟᱡ ᱫᱚ ᱟᱫᱚ ᱪᱤᱠᱟᱹᱛᱮᱭ ᱞᱟᱹᱭᱟ? ᱟᱫᱚ ᱤᱧ ᱵᱩᱡᱽ ᱠᱮᱫᱟᱹᱧ, ᱩᱱᱤ ᱵᱟᱹᱦᱩ ᱠᱩᱲᱤᱭᱟᱜ ᱦᱚᱸ ᱦᱟᱡᱟᱨ ᱡᱟᱭᱜᱟ ᱦᱚᱭᱛᱳ ᱵᱷᱤᱛᱤᱨ ᱵᱷᱤᱛᱤᱨ ᱜᱷᱳᱠ ᱛᱟᱦᱮᱸ ᱠᱟᱱ ᱛᱟᱭᱟ, ᱦᱟᱡᱟᱨ ᱡᱟᱭᱜᱟ ᱨᱮ ᱦᱚᱭᱛᱳ᱾ ᱦᱮᱸ, ᱟᱫᱚ ᱵᱟᱠᱷᱟᱡ ᱡᱮ ᱦᱟᱡᱟᱨ ᱜᱷᱟᱴ ᱨᱮᱱᱟᱜ ᱫᱟᱜ ᱮ ᱧᱩ ᱠᱟᱜ, ᱩᱱᱤ ᱠᱷᱟᱡ ᱢᱤᱫᱴᱤᱡ ᱜᱷᱟᱴ ᱨᱮᱱᱟᱜ ᱫᱟᱜ ᱧᱩ ᱛᱮᱭ ᱛᱤᱨᱯᱤᱛᱚᱜᱼᱟ? ᱦᱮᱸ, ᱵᱟᱭ ᱛᱤᱨᱯᱤᱛᱚᱜᱼᱟ᱾ ᱟᱫᱚ ᱩᱱᱤᱭᱟᱜ ᱢᱚᱱᱮ ᱫᱚ ᱚᱱᱠᱟᱧ ᱵᱩᱡᱽ ᱠᱮᱫ ᱛᱟᱭᱟ, ᱵᱟᱝᱠᱷᱟᱱ ᱫᱚ ᱦᱚᱭᱛᱳ ᱩᱱᱤ ᱦᱚᱸ ᱯᱨᱚᱛᱤᱵᱟᱫ ᱠᱮᱭᱟᱭ᱾ ᱟᱡ ᱦᱚᱸᱭ ᱞᱟᱹᱭ ᱠᱮᱭᱟ ᱡᱮ, "ᱤᱧ ᱵᱟᱝ ᱫᱚᱦᱚ ᱠᱟᱛᱮ ᱪᱤᱠᱟᱹᱛᱮ ᱥᱟᱠᱟᱢ ᱚᱲᱮᱡ ᱜᱷᱳᱥᱚᱱᱟ ᱜᱚᱫ ᱠᱮᱫᱟ ᱯᱮ? ᱤᱧᱟᱹᱜ ᱥᱳᱭ ᱵᱟᱝ ᱦᱟᱛᱟᱣ ᱠᱟᱛᱮ ᱪᱤᱠᱟᱹᱛᱮ ᱥᱟᱠᱟᱢ ᱚᱲᱮᱡ ᱜᱷᱳᱥᱚᱱᱟ ᱠᱮᱫᱟ?" ᱢᱟᱱᱮ ᱟᱡ ᱫᱚ ᱵᱤᱪᱟᱹᱨ ᱟᱠᱷᱲᱟ ᱦᱚᱸ ᱵᱟᱠᱚ ᱫᱚᱦᱚ ᱠᱟᱫᱮᱭᱟ, ᱥᱟᱠᱟᱢ ᱚᱲᱮᱡ ᱟᱠᱷᱲᱟ ᱦᱚᱸ ᱵᱟᱠᱚ ᱫᱚᱦᱚ ᱠᱟᱫᱮᱭᱟ, ᱟᱭᱟᱜ ᱥᱳᱭ ᱦᱚᱸ ᱵᱟᱠᱚ ᱦᱟᱛᱟᱣ ᱠᱟᱫᱟ᱾ ᱦᱚᱧᱦᱟᱨᱤᱧ ᱦᱟᱲᱟᱢᱟᱜ ᱥᱳᱭ ᱛᱮ ᱥᱟᱠᱟᱢ ᱠᱚ ᱚᱲᱮᱡ ᱠᱮᱫᱟ᱾ ᱢᱟᱱᱮ ᱦᱚᱧᱦᱟᱨᱤᱧ ᱦᱟᱲᱟᱢ ᱜᱮ ᱵᱟᱹᱦᱩ ᱠᱩᱲᱤ ᱠᱚ ᱥᱟᱡᱟᱣ ᱠᱮᱫᱮᱭᱟ ᱟᱨᱠᱤ᱾ ᱛᱟᱦᱞᱮ ᱱᱚᱣᱟ ᱜᱮ ᱥᱟᱱᱛᱟᱲ ᱫᱷᱚᱨᱚᱢ ᱥᱟᱹᱨᱤ ᱫᱷᱚᱨᱚᱢ ᱠᱮᱫ ᱢᱮᱭᱟ ᱠᱚ᱾ ᱦᱳᱭ, ᱟᱫᱚᱢ ᱪᱤᱠᱟᱹᱭᱟ? ᱟᱫᱚᱢ ᱪᱤᱠᱟᱹᱭᱟ? ᱟᱫᱚ ᱟᱢ ᱫᱚ ᱱᱚᱰᱮ ᱠᱷᱚᱱ 100 ᱠᱤᱞᱳᱢᱤᱴᱟᱨ ᱚᱸᱰᱮ ᱪᱟᱞᱟᱣ ᱠᱟᱛᱮ ᱟᱢ ᱚᱸᱰᱮᱢ ᱡᱟᱦᱟᱸᱭᱮᱢ ᱫᱟᱞ ᱫᱟᱲᱮᱭᱟᱭᱟ ᱥᱮ ᱜᱚᱡ ᱫᱟᱲᱮᱭᱟᱭᱟᱢ ᱥᱮ ᱪᱮᱫ ᱮᱢ ᱪᱤᱠᱟᱹ ᱫᱟᱲᱮᱭᱟᱜᱼᱟ ᱚᱸᱰᱮ ᱫᱚ ᱢᱟ ᱞᱟᱹᱭ ᱢᱮ? 100 ᱠᱤᱞᱳᱢᱤᱴᱟᱨ ᱥᱟᱺᱜᱤᱧ ᱪᱟᱞᱟᱣ ᱠᱟᱛᱮ᱾ ᱦᱮᱸ, ᱟᱫᱚ ᱚᱱᱠᱟ ᱠᱟᱛᱮ ᱤᱧ ᱟᱫᱚ ᱚᱸᱰᱮ ᱢᱮᱱ ᱪᱮᱫ ᱟᱫᱚ ᱠᱷᱟᱱ ᱟᱫᱚ ᱢᱟᱭᱟᱢ ᱦᱩᱭᱩᱜ ᱠᱟᱛᱮ ᱨᱩᱣᱟᱹᱲ ᱦᱮᱡ ᱦᱩᱭᱮᱱ ᱛᱤᱧᱟᱹ, ᱟᱫᱚ ᱪᱮᱫ ᱮᱢ ᱪᱤᱠᱟᱹ ᱫᱟᱲᱮᱭᱟᱜᱼᱟ, ᱢᱟ ᱞᱟᱹᱭ ᱢᱮ? ᱵᱟᱝ, ᱱᱚᱣᱟ ᱫᱚ ᱡᱩᱫᱤ ᱟᱹᱫᱤᱵᱟᱹᱥᱤ ᱥᱟᱨᱱᱟ ᱫᱷᱚᱨᱚᱢ ᱠᱷᱟᱡ ᱫᱚ ᱵᱟᱠᱚ ᱫᱟᱲᱮᱭᱟᱢ ᱠᱟᱱᱟ, ᱱᱚᱣᱟ ᱥᱟᱱᱛᱟᱲ ᱫᱷᱚᱨᱚᱢ ᱥᱟᱹᱨᱤ ᱫᱷᱚᱨᱚᱢ ᱨᱮᱢ ᱯᱟᱲᱟᱣ ᱮᱱᱟ ᱥᱮ᱾ ᱦᱮᱸ, ᱟᱫᱚ ᱚᱱᱟ ᱞᱮᱠᱟ ᱠᱟᱛᱮ ᱱᱤᱛᱚᱜ ᱟᱨᱚ ᱥᱟᱱᱛᱟᱲ ᱫᱷᱚᱨᱚᱢ ᱡᱟ ᱥᱳᱥᱟᱞ ᱢᱤᱰᱤᱭᱟ ᱡᱟ ᱥᱟᱱᱛᱟᱲ ᱫᱷᱚᱨᱚᱢ ᱥᱟᱹᱨᱤ ᱫᱷᱚᱨᱚᱢᱮᱫ ᱠᱚᱣᱟᱢ᱾ ᱟᱫᱚ ᱤᱧ ᱦᱚᱸ ᱰᱟᱹᱠᱟᱹᱛ ᱵᱚᱸᱜᱟ ᱛᱤᱧ ᱢᱮᱛᱟᱣ ᱠᱟᱱᱟ, ᱳ, ᱵᱟᱠᱚ ᱞᱮᱠᱟ, ᱟᱢ ᱜᱩᱱᱰᱟᱹ ᱢᱮ ᱛᱟᱦᱞᱮ, ᱰᱟᱹᱠᱟᱹᱛ ᱮᱢ ᱡᱷᱚᱛᱚ ᱜᱮ ᱴᱷᱤᱠ ᱜᱮ ᱛᱟᱞᱮ ᱫᱚ᱾ ᱟᱫᱚ ᱡᱚᱢ ᱛᱮ ᱟᱡᱟᱢ ᱟᱠᱟᱫᱟ, ᱫᱟᱜ ᱥᱮᱫ ᱠᱟᱛᱮ ᱚᱰᱚᱠ ᱠᱟᱱᱟ᱾ ᱟᱫᱚ ᱚᱱᱟ ᱫᱚ ᱟᱫᱚ ᱱᱤᱛᱚᱜ ᱫᱚ ᱟᱨ ᱠᱚ ᱤᱭᱟᱹᱜᱼᱟ? ᱦᱳᱭ᱾ ᱡᱮᱢᱚᱱ ᱤᱧ ᱦᱚᱸᱠᱚ ᱚᱱᱠᱟ ᱵᱟᱲᱟ ᱞᱤᱫᱤᱧᱟ᱾ ᱱᱮᱛᱟᱨ ᱚᱱᱟ ᱫᱟᱜ ᱥᱮᱫ ᱠᱟᱛᱮ ᱠᱚ ᱦᱟᱡᱟᱢ ᱠᱟᱜ ᱠᱷᱟᱱ ᱚᱱᱟ ᱠᱤ ᱟᱨ ᱤᱭᱟᱹ ᱫᱟᱲᱮᱭᱟᱜᱼᱟᱭ? ᱦᱮᱸ, ᱨᱩᱣᱟᱹᱲ ᱫᱟᱲᱮᱭᱟᱜᱼᱟ, ᱵᱟᱭ ᱨᱩᱣᱟᱹᱲ ᱫᱟᱲᱮᱭᱟᱜᱼᱟ᱾ ᱵᱟᱝ, ᱟᱫᱚ ᱤᱧ ᱞᱟᱹᱭᱟᱹᱧ, ᱡᱩᱫᱤ ᱩᱱᱤ ᱢᱟᱹᱡᱷᱤᱭᱟᱜ ᱡᱩᱫᱤ ᱢᱟᱱ ᱥᱚᱱᱢᱟᱱ ᱛᱟᱦᱮᱸ ᱠᱚᱜ ᱛᱟᱭᱟ, ᱩᱱᱤ ᱢᱟᱹᱡᱷᱤᱭᱟᱜ, ᱡᱩᱫᱤ ᱯᱚᱨᱮᱨ ᱫᱤᱱ ᱟᱭᱟᱜ ᱟᱛᱳ ᱨᱮᱱᱟᱜ ᱡᱟᱦᱟᱱᱟᱜ ᱠᱟᱛᱷᱟ ᱠᱚᱭ ᱪᱤᱱᱛᱟᱹ ᱵᱷᱟᱵᱽᱱᱟ ᱠᱮᱭᱟ, ᱡᱮ ᱤᱧᱟᱹᱜ ᱟᱛᱳ ᱢᱮᱱᱟᱜ ᱛᱤᱧᱟ, ᱱᱩᱠᱩ ᱯᱚᱨᱮ ᱯᱨᱚᱡᱚᱱᱢᱚ ᱢᱮᱱᱟᱜ ᱠᱚᱛᱤᱧᱟ, ᱛᱟᱦᱚᱞᱮ ᱢᱟᱱᱮ ᱤᱧᱟᱹᱜ ᱟᱛᱳ ᱨᱮᱱᱟᱜ ᱨᱤᱯᱳᱨᱴ ᱡᱟᱛᱮ ᱵᱟᱝ ᱠᱷᱟᱨᱟᱯᱚᱜ ᱢᱟ, ᱚᱱᱠᱟ ᱡᱩᱫᱤ ᱡᱟᱦᱟᱱᱟᱜ ᱪᱤᱱᱛᱟᱹ ᱵᱷᱟᱵᱽᱱᱟ ᱠᱮᱭᱟ, ᱛᱟᱦᱚᱞᱮ ᱩᱱᱤ ᱢᱟᱹᱡᱷᱤ ᱟᱥᱟ ᱠᱚᱨᱤ ᱱᱚᱝᱠᱟ ᱫᱚ ᱵᱟᱭ ᱠᱟᱹᱢᱤ ᱠᱮᱭᱟ᱾ 22/10/2021 ᱥᱟᱞ ᱨᱮ ᱢᱟᱱᱮ ᱵᱟᱹᱦᱩ ᱨᱮᱡ ᱠᱟᱛᱮ ᱟᱨ 1,60,000 ᱴᱟᱠᱟ ᱨᱮᱡ ᱠᱟᱛᱮ ᱠᱚ ᱥᱟᱹᱨᱤ ᱫᱷᱚᱨᱚᱢ ᱠᱮᱫ ᱢᱮᱭᱟ᱾ 22/10/2021 ᱛᱟᱹᱨᱤᱠᱷ ᱟᱞᱮ ᱫᱚ ᱟᱹᱜᱩ ᱞᱮ ᱪᱟᱞᱟᱣ ᱞᱮᱱᱟ, ᱵᱟᱹᱦᱩ ᱠᱩᱲᱤ ᱠᱚ ᱤᱫᱤ ᱞᱮᱫᱮᱭᱟ, ᱟᱞᱮ ᱟᱹᱜᱩ ᱞᱮ ᱪᱟᱞᱟᱣ ᱞᱮᱱᱟ᱾ ᱟᱹᱜᱩ ᱪᱟᱞᱟᱣ ᱨᱮ ᱚᱱᱠᱟ ᱟᱠᱟᱫᱤᱧᱟ ᱠᱚ᱾ ᱚ, 22 ᱢᱟᱱᱮ ᱛᱟᱹᱨᱤᱠᱷ᱾ ᱟᱹᱜᱩ ᱯᱮ ᱪᱟᱞᱟᱣ ᱞᱮᱱᱟ, ᱛᱟᱦᱞᱮ 22/10/2021 ᱛᱟᱹᱨᱤᱠᱷ ᱛᱟᱨᱮ ᱪᱟᱞᱟᱣ ᱞᱮᱱᱟ ᱯᱮ, ᱛᱟᱨᱯᱚᱨᱮ ᱠᱚ 23/10 ᱠᱮᱫ ᱯᱮᱭᱟ, 24/10 ᱫᱷᱟᱹᱨᱤᱡ ᱠᱚ ᱛᱚᱞ ᱞᱮᱫ ᱯᱮᱭᱟ᱾ ᱦᱮᱸ, 24 ᱫᱷᱟᱹᱨᱤᱡ ᱦᱚᱸ ᱛᱚᱞ ᱞᱮᱫ ᱞᱮᱭᱟ ᱠᱚ᱾ ᱟᱨ ᱛᱷᱟᱱᱟ ᱥᱟᱠᱷᱟᱛ ᱨᱮ ᱚᱱᱠᱟ ᱜᱩᱱᱰᱟᱹᱵᱟᱡᱤ ᱠᱟᱛᱮ ᱟᱫᱚ ᱚᱱᱮ ᱥᱟᱹᱨᱤ ᱫᱷᱚᱨᱚᱢ ᱠᱤᱫᱤᱧᱟ ᱠᱚ ᱟᱨᱠᱤ᱾ ᱦᱮᱸ᱾ ᱢᱟᱱᱮ ᱟᱫᱚ ᱱᱤᱛᱚᱜ ᱫᱚ ᱜᱩᱱᱰᱟᱹᱵᱟᱡᱤ ᱢᱟᱱᱮ ᱵᱷᱟᱜᱤ ᱜᱮ ᱜᱟᱱ ᱠᱟᱱᱟ, ᱟᱫᱚ ᱮᱠᱞᱟ ᱛᱮᱜᱮ ᱱᱤᱛᱚᱜ ᱡᱚᱛᱚᱢ ᱥᱟᱹᱨᱤ ᱫᱷᱚᱨᱚᱢ ᱪᱟᱵᱟᱭᱮᱫ ᱠᱚᱣᱟ᱾ ᱦᱮᱸ, ᱟᱫᱚ ᱯᱩᱨᱟᱹ ᱟᱫᱚ ᱚᱱᱮ ᱰᱟᱹᱠᱟᱹᱛᱤ ᱠᱤᱫᱤᱧᱟ ᱠᱚ ᱟᱨᱠᱤ, ᱰᱟᱹᱠᱟᱹᱛᱤ ᱜᱮ ᱟᱫᱚ ᱚᱱᱟᱜᱮ ᱥᱟᱹᱨᱤ ᱫᱷᱚᱨᱚᱢ ᱟᱨᱠᱤ᱾ ᱚᱱᱟ ᱜᱮᱛᱚ, ᱱᱚᱜᱼᱚᱭ ᱡᱮ 1,60,000 ᱴᱟᱠᱟ ᱦᱚᱸᱢ ᱮᱢ ᱫᱟᱲᱮᱭᱟᱫᱟ, ᱮᱲᱮ ᱮᱲᱮ ᱛᱚ ᱵᱟᱝ, ᱥᱟᱹᱨᱤ ᱥᱟᱹᱨᱤ ᱜᱮ᱾ ᱦᱳᱭ, ᱥᱟᱹᱨᱤ ᱥᱟᱹᱨᱤ ᱜᱮ᱾ ᱤᱧ ᱴᱷᱮᱱ ᱡᱷᱚᱛᱚ ᱠᱤᱪᱷᱩ ᱯᱨᱚᱢᱟᱱ ᱢᱮᱱᱟᱜᱼᱟ᱾ ᱠᱮᱫᱮ ᱛᱟᱢᱟ, ᱵᱟᱹᱦᱩ ᱫᱚ ᱟᱨᱚ ᱚᱱᱛᱮ ᱟᱨᱚ ᱚᱠᱟ ᱥᱮᱫ ᱠᱚ ᱠᱷᱟᱯᱟᱣ ᱠᱟᱫᱮ ᱛᱟᱦᱮᱱᱟ᱾ ᱟᱫᱚ ᱪᱤᱠᱟᱹ ᱠᱟᱱᱟ ᱠᱚ, ᱚᱠᱟ ᱪᱤᱠᱟᱹ ᱠᱟᱱᱟ, ᱪᱤᱠᱟᱹᱢ ᱵᱩᱡᱷᱟᱹᱣ ᱠᱟᱱᱟ? ᱟᱫᱚ ᱟᱠᱚ ᱠᱚ ᱵᱮᱵᱚᱦᱟᱨᱮ ᱠᱟᱱᱟ ᱥᱮ ᱵᱟᱠᱚ ᱵᱮᱵᱚᱦᱟᱨᱮ ᱠᱟᱱᱟ, ᱟᱫᱚ ᱪᱤᱠᱟᱹᱢ ᱵᱩᱡᱷᱟᱹᱣᱟ ᱚᱱᱟ ᱫᱚ? ᱟᱫᱚ ᱟᱢ ᱫᱚ ᱠᱷᱟᱯᱟ ᱥᱟᱹᱨᱤ ᱫᱷᱚᱨᱚᱢ ᱨᱮᱠᱚ ᱯᱟᱲᱟᱣ ᱠᱮᱫ ᱢᱮᱭᱟ᱾ ᱦᱳᱭ᱾ ᱟᱫᱚ ᱟᱠᱚ ᱠᱚ ᱵᱮᱵᱚᱦᱟᱨᱮ ᱠᱟᱱᱟ ᱠᱚ, ᱟᱥᱟ ᱠᱚᱨᱤ ᱤᱱᱟᱹ ᱫᱚ᱾ ᱟᱫᱚ ᱤᱱᱟᱹ ᱛᱮᱜᱮ ᱨᱮᱡ ᱠᱤᱫᱤᱧᱟ ᱠᱚ ᱟᱨᱠᱤ᱾ ᱟᱫᱚ ᱧᱩᱛᱩᱢ ᱛᱟᱢ ᱫᱚ ᱪᱮᱫ? ᱦᱤᱲᱤᱧ ᱠᱤᱫᱟᱹᱧ᱾ ᱡᱚᱢᱟᱫᱟᱨ? ᱤᱧᱟᱹᱜ ᱧᱩᱛᱩᱢ ᱡᱚᱢᱟᱫᱟᱨ ᱠᱤᱥᱠᱩ᱾ ᱚ, ᱢᱟᱱᱮ ᱥᱟᱹᱨᱤ ᱫᱷᱚᱨᱚᱢ ᱡᱚᱢᱟᱫᱟᱨ ᱠᱟᱫ ᱢᱮᱜᱮᱭᱟ ᱠᱚ᱾ ᱟᱫᱚᱢ ᱪᱤᱠᱟᱹᱭᱟ ᱢᱟ ᱞᱟᱹᱭ ᱢᱮ? ᱟᱫᱚ ᱩᱱᱟᱹᱜ ᱜᱟᱱ ᱜᱩᱱᱰᱟᱹ ᱥᱟᱶ ᱮᱢ ᱫᱟᱲᱮᱭᱟᱜᱼᱟ ᱠᱤ? ᱢᱤᱫᱴᱟᱝ ᱦᱤᱨᱳ, ᱡᱩᱫᱤ ᱢᱤᱫᱴᱟᱝ ᱦᱤᱨᱳ ᱛᱮ ᱢᱟᱱᱮ 1000 ᱡᱚᱱ ᱜᱩᱱᱰᱟᱹ ᱥᱟᱶ ᱮᱢ ᱫᱟᱲᱮᱭᱟᱜᱼᱟ ᱠᱤ? ᱵᱟᱝ᱾ 1000 ᱡᱚᱱ ᱜᱩᱱᱰᱟᱹ ᱥᱟᱝ ᱫᱚ ᱚᱱᱟ ᱥᱤᱱᱮᱢᱟ ᱨᱮᱢ ᱫᱟᱲᱮᱭᱟᱜᱼᱟ, ᱠᱤᱱᱛᱩ ᱵᱟᱥᱛᱚᱵ ᱨᱮᱫᱚ ᱵᱟᱢ ᱫᱟᱲᱮᱭᱟᱜᱼᱟ᱾ ᱛᱟᱦᱞᱮ ᱚᱱᱛᱮ ᱡᱟᱦᱟᱸ ᱚᱱᱮ ᱚᱱᱟ ᱡᱟᱢᱥᱳᱞ ᱟᱹᱛᱩ ᱠᱚ ᱥᱮᱫ ᱫᱚ ᱦᱮᱡ ᱜᱮ ᱟᱞᱚᱢ ᱦᱮᱡ ᱵᱟᱲᱟᱜᱼᱟ, ᱵᱟᱠᱷᱟᱱ ᱟᱞᱚ ᱠᱚ ᱥᱟᱹᱨᱤ ᱫᱷᱚᱨᱚᱢ ᱢᱮᱭᱟ᱾ ᱟᱫᱚ ᱚᱸᱰᱮ ᱫᱚ ᱪᱟᱞᱟᱣ ᱠᱟᱛᱮᱧ ᱪᱮᱫ ᱪᱤᱠᱟᱹᱭᱟ ᱟᱫᱚ? ᱵᱟᱠᱷᱟᱱ ᱵᱟᱹᱦᱩ ᱠᱩᱲᱤ ᱥᱟᱹᱨᱤ ᱫᱷᱚᱨᱚᱢ ᱫᱟᱲᱮᱭᱟᱢᱟ᱾ ᱟᱫᱚᱢ ᱪᱤᱠᱟᱹᱭᱟ ᱢᱟ ᱞᱟᱹᱭ ᱢᱮ ᱚᱸᱰᱮ ᱫᱚ? ᱦᱟᱱᱮ ᱢᱮᱫ ᱛᱟᱲᱟᱣ ᱞᱮᱠᱟ᱾ ᱦᱮᱸ, ᱦᱮᱸ᱾ 98, 96, 97 ᱥᱟᱞ ᱨᱮ ᱢᱮᱫ ᱛᱟᱲᱟᱣ ᱦᱩᱭ ᱞᱮᱱᱟ᱾ ᱦᱮᱸ᱾ ᱩᱱᱤ ᱠᱩᱲᱤ ᱨᱮᱱ ᱢᱟᱱᱮ ᱫᱩᱞᱟᱹᱲᱤᱭᱟᱹ ᱠᱚ ᱛᱟᱦᱮᱸ ᱞᱮᱱᱟ᱾ ᱟᱫᱚ ᱛᱟᱦᱞᱮ ᱩᱱᱤ ᱠᱩᱲᱤ ᱨᱮᱱ ᱫᱩᱞᱟᱹᱲᱤᱭᱟᱹ ᱫᱚ ᱪᱤᱠᱟᱹ ᱠᱟᱱᱟ ᱠᱤᱱ, ᱢᱟᱱᱮ ᱱᱩᱭ ᱛᱩᱞᱩᱡ ᱱᱟᱣᱟ ᱴᱷᱮᱱ ᱡᱟᱶᱟᱭ ᱠᱟᱛᱮ ᱦᱚᱸ ᱮᱲᱮ ᱮᱲᱮ ᱪᱮᱛᱟᱱ ᱪᱮᱛᱟᱱ ᱩᱱᱤ ᱛᱩᱞᱩᱡ ᱫᱚ ᱱᱟᱣᱟ ᱡᱟᱶᱟᱭ ᱛᱩᱞᱩᱡ ᱫᱚ ᱢᱮᱞᱟ ᱢᱮᱥᱟᱜᱼᱟ᱾ ᱟᱨ ᱯᱷᱳᱱ ᱛᱮᱠᱤᱱ ᱨᱚᱯᱚᱲᱟ, ᱟᱫᱚ ᱵᱟᱝ, ᱟᱞᱟᱝ ᱫᱚ ᱟᱞᱟᱝ ᱜᱮ, ᱡᱟᱭᱡᱩᱜᱽ ᱜᱮ᱾ ᱟᱫᱚ ᱠᱚ ᱢᱮᱱᱫᱟ, ᱟᱞᱟᱝ ᱫᱚ ᱱᱩᱭ ᱱᱟᱣᱟ ᱡᱟᱶᱟᱭ ᱫᱚᱞᱟᱝ ᱜᱚᱡᱮᱭᱟ᱾ ᱟᱫᱚ ᱛᱟᱦᱞᱮ ᱚᱱᱠᱟ ᱜᱮ ᱟᱫᱚ ᱩᱱᱤ ᱠᱩᱲᱤᱭᱮ ᱵᱷᱟᱱ ᱠᱮᱫᱟ, ᱢᱮᱱᱫᱟᱭ, "ᱪᱚ ᱛᱟᱦᱞᱮ ᱚᱱᱟ ᱫᱚ ᱚᱱᱟ ᱟᱞᱮ ᱵᱚᱨᱚ, ᱱᱚᱣᱟ ᱵᱚᱨᱚ ᱯᱟᱛᱟ, ᱚᱱᱮ ᱚᱱᱟ ᱜᱚᱭᱞᱟ, ᱚᱱᱮ ᱚᱱᱛᱮ ᱥᱮᱫ ᱨᱮᱱᱟᱜ ᱜᱷᱚᱴᱚᱱᱟ ᱠᱟᱱᱟ᱾" ᱚ, ᱚᱱᱟ ᱥᱩᱨ ᱥᱩᱨ ᱜᱮ ᱵᱟᱝ? ᱵᱚᱨᱚ ᱯᱟᱛᱟ ᱢᱟᱱᱮ? ᱟᱫᱚ ᱚᱱᱟ ᱳᱭ 96, 97 ᱥᱟᱞ ᱥᱮᱫ ᱠᱟᱱᱟ᱾ ᱟᱪᱪᱷᱟ, ᱟᱪᱪᱷᱟ᱾ ᱦᱮᱸ, ᱟᱫᱚ ᱛᱟᱦᱞᱮ ᱠᱤᱱ ᱵᱟᱜᱟᱜ ᱠᱟᱱᱟ ᱠᱤᱱ, ᱟᱫᱚ ᱢᱮᱱᱫᱟ ᱩᱱᱤ ᱠᱩᱲᱤ ᱟᱲᱮ ᱠᱟᱫᱟ ᱫᱚ, "ᱵᱟᱝ, ᱟᱭᱳ ᱵᱟᱵᱟ ᱚᱲᱟᱜ ᱞᱟᱝ ᱵᱟᱜᱟᱜ ᱜᱮᱭᱟ", ᱟᱨ ᱦᱟᱹᱱᱤ ᱫᱩᱞᱟᱹᱲᱤ ᱠᱚᱲᱟ ᱛᱩᱞᱩᱡ ᱫᱚ ᱦᱟᱸᱜ ᱜᱟᱞᱢᱟᱨᱟᱣ ᱴᱷᱤᱠ ᱠᱟᱫᱟ ᱡᱮ ᱚᱱᱟ ᱢᱩᱨᱩᱫ ᱜᱟᱡᱟᱲ ᱦᱟᱸᱜ ᱞᱟᱝ, ᱤᱧ ᱨᱮᱱ ᱩᱱᱤ ᱱᱟᱣᱟ ᱡᱟᱶᱟᱭ ᱫᱚ ᱞᱟᱝ ᱜᱚᱡᱮᱭᱟ ᱦᱟᱸᱜ, ᱵᱩᱡᱽ ᱫᱟᱢ? ᱦᱳᱭ, ᱦᱳᱭ᱾ ᱦᱮᱸ, ᱦᱮᱸ᱾ ᱦᱮᱸ, ᱟᱫᱚ ᱛᱟᱦᱞᱮ ᱦᱟᱹᱱᱤ, ᱩᱱᱤ, ᱚᱱᱮ ᱠᱩᱰᱟᱹᱢ ᱥᱟᱛᱮ ᱫᱩᱞᱟᱹᱲ ᱠᱚᱲᱟ ᱫᱚ, ᱟᱫᱚ ᱪᱷᱩᱨᱤ ᱠᱚ, ᱵᱤᱱᱴᱷᱤᱱ ᱠᱚ ᱦᱟᱸᱜ, ᱢᱟᱱᱮ ᱡᱤᱞ ᱦᱟᱸᱜ ᱠᱤᱱ ᱵᱮᱱᱟᱣᱮᱭᱟ ᱦᱟᱸᱜ, ᱵᱩᱡᱽ ᱫᱟᱢ? ᱦᱮᱸ, ᱟᱫᱚ ᱛᱟᱦᱞᱮ ᱚᱸᱰᱮ ᱠᱷᱚᱡ ᱠᱤᱱ ᱚᱰᱚᱠ ᱮᱱᱟ, ᱟᱫᱚ ᱚᱱᱟ ᱜᱟᱡᱟᱲ ᱥᱚᱢᱚᱭ ᱫᱚ ᱢᱮᱱᱫᱟ, "ᱤᱭᱟᱹ, ᱫᱚᱢᱮ ᱞᱟᱸᱜᱟ ᱠᱟᱱᱟ, ᱠᱟᱹᱴᱤᱡ ᱞᱟᱝ ᱡᱤᱨᱟᱹᱣ ᱞᱮᱱ ᱜᱮ᱾" ᱟᱪᱪᱷᱟ, ᱛᱟᱨ ᱢᱟᱱᱮ ᱜᱚᱡᱮᱭᱟ ᱠᱤᱱ ᱟᱨᱠᱤ᱾ ᱦᱮᱸ, ᱜᱚᱡᱮᱭᱟ ᱠᱤᱱ᱾ ᱟᱫᱚ ᱦᱟᱸᱜ ᱚᱱᱟ ᱢᱩᱨᱩᱫ ᱵᱩᱴᱟᱹ ᱨᱮᱠᱤᱱ ᱫᱩᱲᱩᱵ ᱟᱠᱟᱱᱟ᱾ ᱟᱫᱚ ᱠᱩᱲᱤ ᱫᱚ ᱦᱟᱸᱜ ᱟᱭᱟᱜ ᱵᱩᱞᱩ ᱪᱮᱛᱟᱱ ᱨᱮ ᱠᱚᱲᱟ ᱫᱚᱭ ᱫᱩᱲᱩᱵ ᱟᱠᱟᱫᱮᱭᱟ᱾ ᱢᱟᱱᱮ ᱫᱩᱲᱩᱵ ᱠᱟᱱᱟ ᱠᱤᱱ ᱟᱨ ᱚᱸᱰᱮ ᱜᱚᱰᱮ ᱠᱟᱫᱮᱭᱟ ᱟᱨ ᱵᱚᱦᱚᱜ ᱫᱚ ᱚᱸᱰᱮ᱾ ᱦᱮᱸ, ᱛᱟᱯᱚᱨᱮ ᱩᱱᱤ ᱜᱟᱡᱟᱲ ᱥᱮᱫ ᱠᱚ ᱵᱷᱚᱥ ᱢᱮᱨᱮ ᱚᱰᱚᱠ, ᱯᱨᱚᱛᱷᱚᱢ ᱢᱮᱫ ᱨᱮ ᱪᱟᱠᱩ ᱟᱠᱟᱫᱮᱭᱟᱭ᱾ ᱟᱪᱪᱷᱟ᱾ ᱵᱟᱱᱟ ᱦᱚᱲ ᱛᱮ᱾ ᱦᱮᱸ, ᱠᱟᱲᱫᱟ ᱜᱩᱲᱫᱟᱹ ᱢᱮᱫ ᱨᱮ ᱪᱟᱠᱩ ᱞᱮᱠᱷᱟᱡ ᱠᱤ ᱟᱨ ᱩᱱᱤ ᱟᱫᱚ ᱧᱮᱧᱮᱞ ᱛᱮ? ᱛᱟᱯᱚᱨᱮ ᱠᱚᱲᱟᱢ ᱠᱚᱨᱮ ᱚᱱᱠᱟ ᱪᱟᱠᱩ ᱠᱟᱛᱮ ᱠᱤᱱ ᱜᱚᱡ ᱠᱮᱫᱮᱭᱟ ᱠᱤᱱ᱾ ᱦᱮᱸ? ᱠᱚᱲᱟ ᱦᱚᱸ ᱞᱚᱴᱚ ᱯᱚᱴᱚᱭ ᱫᱟᱹᱲ ᱠᱮᱫᱟ ᱚᱠᱟ ᱥᱮᱫ᱾ ᱦᱮᱸ, ᱜᱚᱡ ᱠᱮᱫᱮᱭᱟ ᱠᱤᱱ ᱚᱸᱰᱮ᱾ ᱧᱮᱞ ᱢᱮ, ᱵᱟᱢ ᱛᱟᱦᱮᱱᱟ, ᱵᱟᱢ ᱛᱟᱦᱮᱱᱟ, ᱟᱫᱚ ᱜᱚᱡᱮ ᱠᱟᱱᱟ ᱠᱤᱱ, ᱦᱮᱸ? ᱦᱮᱸ, ᱟᱫᱚ ᱩᱱᱤ ᱠᱩᱲᱤ ᱦᱚᱸ ᱚᱱᱠᱟ ᱜᱮ, ᱤᱧ ᱨᱮᱱ ᱡᱟᱶᱟᱭ ᱱᱚᱝᱠᱟ ᱨᱟᱜ ᱨᱟᱜ ᱛᱮ ᱚᱱᱮ ᱚᱱᱛᱮ ᱚᱠᱟ ᱥᱮᱫ ᱮ ᱦᱮᱡ ᱮᱱᱟ᱾ ᱦᱮᱸ, ᱢᱮᱱᱫᱟᱭ, "ᱤᱧ ᱨᱮᱱ ᱡᱟᱶᱟᱭ ᱢᱮᱫ ᱠᱚ ᱛᱟᱲᱟ", ᱩᱱ ᱫᱚ ᱢᱮᱫ ᱛᱟᱲᱟ ᱫᱚᱢᱮ ᱟᱹᱣᱟᱹᱭ ᱞᱮᱱᱟ, ᱢᱮᱫ ᱠᱚ ᱛᱟᱲᱟᱭᱮᱫ ᱛᱟᱦᱮᱱᱟ᱾ ᱡᱟᱭᱦᱳᱠ, ᱦᱮᱸ, ᱢᱮᱱᱫᱟ, ᱢᱮᱫ ᱠᱚ ᱛᱟᱲᱟ ᱠᱮᱫ ᱛᱮ, ᱜᱷᱚᱴᱚᱱᱟ ᱫᱚ ᱵᱟᱹᱧ ᱵᱟᱲᱟᱭᱟ᱾ ᱚᱱᱟ ᱠᱚᱨᱮ ᱨᱟᱜ ᱨᱟᱜ ᱛᱮ ᱦᱮᱡ ᱮᱱᱟᱭ᱾ ᱦᱮᱸ, ᱪᱟᱞᱟᱣ ᱱᱟᱠᱚ ᱦᱚᱲ ᱡᱮ ᱜᱚᱡ ᱟᱠᱟᱱᱟᱭ ᱯᱷᱞᱟᱴ᱾ ᱟᱪᱪᱷᱟ᱾ ᱦᱮᱸ, ᱟᱫᱚ ᱛᱟᱦᱞᱮ ᱩᱱᱨᱮ ᱚᱱᱮ ᱚᱱᱟ ᱢᱮᱫ ᱛᱟᱲᱟᱣ ᱛᱟᱯᱚᱨᱮ ᱚᱱᱟ ᱵᱟᱥᱛᱚᱵ ᱠᱩᱲᱤ ᱜᱤᱫᱽᱨᱟᱹ ᱫᱚᱢᱮ ᱟᱫᱚ ᱯᱳᱭᱞᱳ ᱫᱚ ᱵᱟᱠᱚ ᱵᱩᱡᱽ ᱫᱟᱲᱮ ᱠᱟᱫᱟ, ᱯᱚᱨᱮ ᱟᱫᱚ ᱠᱚ ᱧᱟᱢ ᱠᱮᱫᱟ ᱠᱚ᱾ ᱦᱮᱸ, ᱫᱚᱢᱮ ᱠᱚ ᱫᱟᱞ ᱵᱟᱲᱟ ᱠᱮᱫᱮᱭᱟ, ᱟᱫᱚ ᱯᱩᱞᱤᱥ ᱴᱷᱮᱱᱮ ᱞᱟᱹᱭ ᱠᱮᱫᱟ ᱡᱮ ᱱᱚᱝᱠᱟ ᱠᱟᱫᱮᱭᱟᱞᱤᱧ᱾ ᱦᱮᱸ, ᱟᱫᱚ ᱩᱱᱠᱤᱱ ᱠᱚᱲᱟ ᱟᱨ ᱠᱩᱲᱤ ᱫᱚ ᱮᱨᱮᱥᱴ ᱠᱮᱫ ᱠᱤᱱᱟ ᱠᱚ᱾ ᱟᱫᱚ ᱛᱤᱱᱟᱹᱜ ᱦᱟᱹᱨᱤᱡ ᱪᱤᱠᱟᱹ ᱵᱟᱲᱟᱭᱮᱱᱟ, ᱟᱹᱰᱤ ᱥᱮᱫᱟᱭ ᱨᱮᱱᱟᱜ ᱜᱷᱚᱴᱚᱱᱟ, ᱛᱟᱦᱚᱞᱮ 96, 97 ᱥᱟᱞ ᱥᱮᱱᱟᱜ᱾ ᱦᱮᱸ, ᱟᱫᱚ ᱚᱱᱠᱟ ᱜᱮ ᱟᱢ ᱦᱚᱸ ᱱᱚᱜᱼᱚᱭ ᱡᱮ ᱫᱚᱢᱮ ᱥᱳᱥᱟᱞ ᱢᱤᱰᱤᱭᱟ ᱨᱮᱢ ᱤᱭᱟᱹᱭᱮᱫ ᱠᱚᱣᱟ ᱥᱮ, ᱚᱱᱛᱮ ᱮᱠᱞᱟ ᱟᱞᱚᱢ ᱦᱤᱡᱩᱜ ᱦᱩᱭᱩᱜᱼᱟ, ᱵᱟᱠᱷᱟᱡ ᱮᱠᱫᱚᱢ ᱠᱚ ᱥᱟᱱᱛᱟᱲ ᱥᱟᱹᱨᱤ ᱫᱷᱚᱨᱚᱢ ᱜᱚᱫ ᱠᱚᱣᱟ, ᱢᱮᱫ ᱛᱟᱲᱟ ᱢᱮᱭᱟ ᱠᱚ᱾ ᱦᱳᱭ᱾ ᱵᱩᱡᱽ ᱫᱟᱢ? ᱟᱫᱚ ᱚᱸᱰᱮ ᱫᱚ, ᱟᱫᱚ ᱤᱧ ᱫᱚ ᱚᱸᱰᱮ ᱪᱤᱠᱟᱹᱛᱤᱧ ᱪᱟᱞᱟᱜᱼᱟ? ᱟᱫᱚ ᱠᱟᱛᱷᱟ ᱦᱩᱭᱩᱜ ᱠᱟᱱᱟ, ᱤᱧ ᱧᱮᱞ ᱠᱟᱹᱫᱟᱹᱧ ᱡᱮ ᱢᱚᱴᱟᱢᱩᱴᱤ ᱵᱟᱹᱦᱩ ᱠᱩᱲᱤ ᱡᱩᱫᱤ ᱦᱮᱡ ᱨᱩᱣᱟᱹᱲᱚᱜ ᱠᱷᱟᱱᱮ ᱟᱨᱠᱤ, ᱠᱤᱱᱛᱩ ᱡᱮᱦᱮᱛᱩ ᱟᱡ ᱢᱟᱱᱮ 5 ᱥᱮᱨᱢᱟ ᱦᱩᱭᱱᱟ ᱵᱟᱭ ᱦᱮᱡ ᱨᱩᱣᱟᱹᱲ ᱞᱮᱱᱟ, ᱛᱟᱦᱚᱞᱮ ᱟᱫᱚ ᱪᱮᱫ ᱮᱢ ᱪᱤᱠᱟᱹᱭᱟ? ᱟᱫᱚ ᱩᱱᱤ ᱫᱚ ᱵᱚᱸᱜᱟᱦᱟᱭ ᱢᱮ, ᱥᱟᱫᱷᱚᱱᱟᱭ ᱢᱮ᱾ ᱦᱮᱸ? ᱮᱲᱮ, ᱡᱚᱛᱚ ᱫᱤᱱ ᱮᱲᱮ ᱦᱟᱱᱟ ᱯᱩᱨᱤ ᱨᱮᱦᱚᱸ ᱮᱲᱮ ᱵᱟᱹᱧ ᱟᱹᱜᱩ ᱫᱟᱲᱮᱭᱟᱢ ᱠᱟᱱᱟ, ᱮᱲᱮ ᱵᱟᱯᱞᱟ ᱜᱮ ᱵᱟᱹᱧ ᱵᱟᱯᱞᱟᱜᱼᱟ, ᱠᱚᱲᱟ ᱛᱮᱜᱮᱧ ᱛᱟᱦᱮᱱᱟ, ᱥᱚᱠᱛᱚ ᱵᱚᱸᱜᱟᱦᱟᱭ ᱢᱮ, ᱵᱩᱡᱽ ᱫᱟᱢ? ᱱᱚᱝᱠᱟ ᱵᱟᱠᱷᱮᱲ ᱠᱚ ᱡᱩᱫᱤ ᱵᱟᱢ ᱵᱟᱲᱟᱭᱟ, ᱵᱟᱠᱷᱮᱲ ᱤᱧ ᱥᱮᱬᱟᱢᱟ᱾ ᱢᱟ ᱵᱚᱸᱜᱟ ᱞᱮᱠᱟᱱ ᱥᱤᱛᱟᱹ ᱠᱩᱲᱤ, ᱦᱮᱸ, ᱠᱩᱥᱤᱛᱮ ᱠᱩᱥᱟᱹᱞ ᱛᱮ ᱵᱟᱦᱟ ᱠᱚ ᱢᱟᱞᱟ ᱠᱚᱧ ᱮᱢᱟᱢ ᱠᱟᱱᱟ, ᱱᱤᱛᱚᱜ ᱱᱚᱣᱟ ᱡᱚᱱᱚᱢ ᱨᱮ ᱵᱟᱢ ᱛᱟᱦᱮᱸ ᱞᱮᱱᱟ ᱮᱸᱜᱟᱛ ᱛᱮ, ᱮᱠᱫᱚᱢ ᱥᱟᱹᱨᱤ ᱫᱷᱚᱨᱚᱢ ᱪᱚ ᱠᱤᱫᱤᱧᱟ, 1.5 ᱞᱟᱠᱷ ᱴᱟᱠᱟ, ᱟᱢ ᱦᱚᱸ ᱢᱮᱫ ᱦᱚᱸ ᱵᱟᱹᱧ ᱧᱮᱞ ᱞᱮᱫ ᱛᱟᱢᱟ, ᱛᱚ ᱵᱟᱢ ᱧᱮᱞ ᱞᱤᱫᱤᱧ ᱠᱷᱟᱱ ᱟᱫᱚ ᱵᱟᱹᱦᱩ ᱜᱮ ᱵᱟᱹᱧ ᱵᱟᱹᱦᱩ ᱡᱚᱝᱟ, ᱟᱢ ᱴᱷᱮᱱ ᱜᱮ ᱟᱫᱚ ᱤᱧ ᱮᱠᱫᱚᱢ ᱢᱟᱱᱮ ᱢᱳᱵᱟᱭᱤᱞ ᱛᱮᱜᱮ ᱞᱟᱝ ᱫᱩᱞᱟᱹᱲᱚᱜᱼᱟ ᱢᱮᱛᱟᱭ ᱢᱮ᱾ ᱟᱨ ᱞᱟᱹᱭ ᱫᱟᱹᱧ, 1.5 ᱞᱟᱠᱷ ᱴᱟᱠᱟ ᱫᱚ ᱵᱟᱝ, 1,60,000 ᱴᱟᱠᱟ᱾ ᱦᱮᱸ, 1,60,000 ᱴᱟᱠᱟ ᱛᱮ ᱥᱟᱹᱨᱤ ᱫᱷᱚᱨᱚᱢ ᱪᱚ ᱠᱤᱫᱤᱧᱟ᱾ ᱛᱚᱵᱮ ᱟᱢ ᱱᱚᱝᱠᱟᱧ ᱠᱩᱥᱤᱭᱟᱢᱟ᱾ ᱢᱮᱛᱟᱢ ᱵᱟᱠᱷᱮᱲ, ᱚᱱᱟ ᱵᱟᱠᱷᱮᱲ ᱠᱚᱧ ᱥᱮᱬᱟᱣᱟᱢ ᱠᱟᱱᱟ ᱡᱮ ᱟᱢ ᱱᱚᱝᱠᱟᱧ ᱠᱩᱥᱤᱭᱟᱢᱟ᱾ ᱦᱮᱸ, ᱵᱚᱸᱜᱟ ᱠᱩᱲᱤ ᱠᱷᱚᱱ ᱦᱚᱸ ᱥᱚᱨᱮᱥᱤᱧ ᱠᱩᱥᱤᱭᱟᱢᱟ, ᱮᱠᱫᱚᱢ ᱥᱟᱛ ᱵᱩᱱᱤ ᱵᱚᱸᱜᱟ ᱠᱩᱲᱤ ᱠᱷᱚᱱ ᱦᱚᱸ᱾ ᱮᱢᱟᱢ ᱠᱟᱹᱱᱟᱹᱧ ᱠᱩᱥᱤᱛᱮ ᱠᱩᱥᱟᱹᱞ ᱛᱮ, ᱱᱚᱰᱮ ᱠᱷᱚᱱ ᱜᱮ ᱢᱟᱲᱟᱝ ᱫᱩᱞᱟᱹᱲᱟᱜᱼᱟ ᱢᱳᱵᱟᱭᱤᱞ ᱛᱮ᱾ ᱟᱨ ᱱᱚᱜᱼᱚ ᱱᱟ ᱠᱚ ᱟᱲᱟᱝ ᱢᱮ, ᱵᱩᱡᱽ ᱫᱟᱢ? ᱟᱫᱚ ᱞᱟᱹᱭᱫᱟᱹᱧ ᱚᱸᱰᱮ ᱮᱲᱮ ᱠᱩᱲᱤ ᱩᱱᱤ ᱫᱚᱢ ᱛᱟᱵ ᱠᱟᱛᱮ ᱟᱢ ᱴᱷᱮᱱᱮ ᱵᱟᱜᱟᱜᱼᱟ᱾ ᱟᱨ ᱫᱤᱱᱟᱹᱢ ᱜᱚᱛᱚᱢ ᱨᱟᱯᱟᱜ ᱢᱮ᱾ ᱤᱧ ᱢᱟᱱᱛᱟᱨ ᱠᱚᱧ ᱥᱮᱬᱟᱣᱟᱢ ᱠᱟᱱᱟ, ᱢᱟᱥᱮ, ᱦᱮᱸ? ᱟᱪᱪᱷᱟ᱾ ᱢᱟᱹᱡᱷᱤ ᱵᱟᱵᱟ ᱯᱟᱨᱜᱟᱱᱟ ᱵᱟᱵᱟ ᱟᱡ ᱵᱟᱯ ᱴᱷᱟᱹᱠᱩᱨ ᱫᱚ ᱵᱟᱠᱚ ᱟᱴᱚᱠ ᱫᱟᱲᱮᱭᱟᱜᱼᱟ ᱩᱱᱤ ᱠᱩᱲᱤ, ᱞᱟᱹᱭᱟᱢ ᱠᱟᱹᱱᱟᱹᱧ᱾ ᱚᱱᱟ 1,60,000 ᱴᱟᱠᱟ ᱟᱵᱟᱨ ᱠᱚ ᱤᱫᱤ ᱦᱚᱴᱚ ᱟᱢᱟ᱾ ᱟᱫᱚ ᱞᱟᱹᱭ ᱛᱷᱟᱱᱟ ᱯᱩᱞᱤᱥ ᱟᱫᱚ ᱪᱮᱫ ᱠᱚ ᱞᱟᱹᱭ, ᱛᱷᱟᱱᱟ ᱯᱩᱞᱤᱥ ᱥᱟᱠᱷᱟᱛ ᱨᱮ ᱚᱱᱠᱟ ᱠᱤᱫᱤᱧᱟ ᱠᱚ᱾ ᱟᱫᱚ ᱤᱧ ᱫᱚ ᱢᱤᱫᱴᱟᱝ ᱤᱧ ᱞᱟᱹᱭ, ᱛᱷᱟᱱᱟ ᱯᱩᱞᱤᱥ ᱫᱚ ᱟᱫᱚ ᱩᱱᱠᱩ ᱦᱚᱸ ᱵᱟᱠᱚ ᱞᱟᱹᱭᱫᱟ, ᱛᱟᱦᱞᱮ ᱫᱮᱱ ᱵᱟᱹᱦᱩ ᱠᱩᱲᱤ ᱟᱹᱜᱩᱭᱮ ᱯᱮ ᱢᱟ, ᱛᱟᱦᱞᱮ ᱟᱯᱮ ᱥᱟᱠᱟᱢ ᱚᱲᱮᱡ ᱟᱫᱚ ᱱᱩᱠᱩ ᱥᱟᱱᱛᱟᱲ ᱥᱟᱹᱨᱤ ᱫᱷᱚᱨᱚᱢ ᱫᱚᱠᱚ ᱢᱮᱱᱟ, ᱟᱵᱚᱣᱟᱜ ᱫᱚ ᱛᱷᱟᱱᱟ ᱯᱩᱞᱤᱥ ᱫᱚ ᱵᱟᱝ ᱪᱟᱞᱟᱜᱼᱟ, ᱛᱷᱟᱱᱟ ᱯᱩᱞᱤᱥ ᱠᱚ ᱤᱫᱤ ᱠᱟᱜ ᱢᱮ, ᱱᱩᱠᱩ ᱫᱚ ᱥᱟᱹᱨᱤ ᱫᱷᱚᱨᱚᱢ ᱨᱮᱱ ᱢᱟᱹᱡᱷᱤ ᱯᱟᱨᱜᱟᱱᱟ ᱫᱚ ᱵᱟᱝ ᱠᱟᱱᱟ ᱠᱚ᱾ ᱦᱮᱸ᱾ ᱟᱫᱚ ᱯᱩᱞᱤᱥ ᱟᱫᱚ ᱠᱚ ᱞᱟᱹᱭᱫᱟ, ᱟᱯᱮᱭᱟᱜ ᱥᱚᱢᱟᱡᱽ, ᱟᱯᱮ ᱪᱮᱠᱟᱭᱟᱯᱮ ᱵᱟᱯᱮ ᱪᱮᱠᱟᱭᱟ, ᱟᱞᱮ ᱫᱚ ᱵᱟᱞᱮ ᱵᱟᱲᱟᱭᱟ, ᱚᱱᱠᱟ ᱠᱚ ᱞᱟᱹᱭᱫᱟ᱾ ᱚᱱᱠᱟ ᱠᱚ ᱞᱟᱹᱭᱫᱟ᱾ ᱟᱫᱚ ᱯᱩᱞᱤᱥ ᱛᱷᱟᱱᱟ ᱵᱷᱤᱛᱤᱨ ᱨᱮᱜᱮ ᱟᱯᱮᱭᱟᱜ ᱥᱚᱢᱟᱡᱽ ᱪᱤᱠᱟᱹᱭ ᱯᱮ, ᱟᱫᱚ ᱥᱚᱢᱟᱡᱽ ᱨᱮᱜᱮ ᱦᱩᱭᱩᱜ ᱢᱟ, ᱟᱫᱚ ᱛᱷᱟᱱᱟ ᱵᱷᱤᱛᱤᱨ ᱫᱚ ᱪᱮᱫᱟᱜ? ᱟᱫᱚ ᱚᱱᱠᱟ ᱱᱩᱠᱩ ᱫᱚ ᱯᱟᱨᱴᱤ, ᱡᱟᱦᱟᱸ ᱥᱮᱫ ᱯᱟᱨᱴᱤ ᱥᱮᱫ ᱠᱚ ᱚᱨᱚᱜᱼᱟ, ᱩᱱᱠᱩ ᱯᱟᱨᱴᱤ ᱞᱮᱵᱲᱟ ᱪᱟᱴᱟ ᱡᱚᱜᱽ ᱢᱟᱹᱡᱷᱤ ᱵᱟᱠᱚ ᱞᱟᱹᱭᱟ ᱥᱮ? ᱚᱱᱠᱟᱱ ᱴᱟᱭᱤᱯ ᱨᱮᱱ ᱠᱟᱱᱟ ᱠᱚ, ᱵᱩᱡᱽ ᱫᱟᱢ? ᱟᱫᱚ ᱚᱱᱟᱛᱮ ᱟᱫᱚ ᱞᱟᱹᱭᱫᱟᱹᱧ, ᱱᱚᱣᱟ ᱟᱢ ᱥᱳᱥᱟᱞ ᱢᱤᱰᱤᱭᱟ ᱨᱮ, ᱞᱟᱹᱭᱫᱟᱹᱧ, ᱟᱢ ᱥᱳᱥᱟᱞ ᱢᱤᱰᱤᱭᱟ ᱨᱮ ᱟᱲᱟᱜ ᱢᱮ ᱱᱤᱭᱟᱹ, ᱟᱫᱚ ᱪᱮᱫ ᱮᱢ ᱪᱤᱠᱟᱹᱭᱟ? ᱟᱢ ᱫᱚ ᱦᱟᱡᱟᱨᱤᱧ ᱟᱲᱟᱜ ᱠᱮᱫᱟ, ᱟᱲᱟᱜ ᱠᱟᱛᱮ ᱦᱚᱸ ᱪᱮᱫ ᱦᱚᱸ ᱠᱟᱹᱢᱤ ᱵᱟᱝ ᱦᱩᱭ ᱞᱮᱱᱟ᱾ ᱟᱫᱚ ᱟᱢᱟᱜ ᱟᱲᱟᱜ ᱢᱮ ᱱᱤᱭᱟᱹ, ᱟᱫᱚ ᱪᱮᱫ ᱮᱢ ᱪᱤᱠᱟᱹᱭᱟ ᱢᱟ ᱞᱟᱹᱭ ᱢᱮ? ᱦᱮᱸ ᱛᱚ ᱵᱟᱠᱷᱟᱡ ᱫᱚ ᱱᱚᱜᱼᱚᱭ ᱛᱚ ᱵᱟᱠᱷᱮᱲ ᱠᱚᱧ ᱥᱮᱬᱟᱢ ᱠᱟᱱᱟ, ᱵᱚᱸᱜᱟ ᱵᱟᱠᱷᱮᱲ ᱠᱚ, ᱩᱱᱤ ᱠᱩᱲᱤ ᱟᱢ ᱫᱚᱢ ᱯᱚᱴᱟᱣ ᱜᱮᱭᱟ ᱦᱟᱸᱜ, ᱵᱩᱡᱽ ᱫᱟᱢ? ᱟᱪᱪᱷᱟ᱾ ᱦᱮᱸ, ᱟᱡ ᱛᱮᱜᱮ ᱫᱟᱹᱲ ᱪᱟᱞᱟᱜᱼᱟ ᱦᱟᱸᱜ, ᱱᱚᱝᱠᱟ ᱦᱟᱸᱜ ᱮᱠᱫᱚᱢ ᱨᱩᱱᱩ ᱡᱩᱱᱩ ᱦᱟᱸᱜ ᱡᱚᱠᱷᱚᱱ ᱦᱟᱸᱜ ᱟᱢ ᱴᱷᱮᱱ ᱦᱟᱸᱜ ᱪᱟᱞᱟᱜ ᱞᱟᱹᱜᱤᱫ ᱦᱟᱸᱜ ᱵᱩᱡᱷᱟᱹᱣᱮᱭᱟ ᱥᱮ, ᱦᱮᱸ? ᱮᱲᱮ ᱯᱟᱨᱜᱟᱱᱟ ᱨᱮᱱ ᱟᱡ ᱵᱟᱵᱟ ᱦᱚᱸ ᱵᱟᱠᱚ ᱟᱴᱚᱠ ᱫᱟᱲᱮᱭᱟᱭᱟ᱾ ᱞᱟᱹᱭᱫᱟᱹᱧ, ᱟᱫᱚ ᱞᱟᱹᱭᱫᱟᱹᱧ, ᱱᱩᱠᱩ ᱫᱚ ᱪᱮᱞᱮ ᱢᱟᱹᱡᱷᱤ, ᱪᱮᱞᱮ ᱯᱟᱨᱜᱟᱱᱟ, ᱡᱮ ᱢᱟᱹᱱᱢᱤ ᱡᱚᱱᱚᱢ ᱜᱮ ᱪᱮᱫᱟᱜ ᱠᱚ ᱦᱟᱛᱟᱣ ᱠᱟᱫᱟ, ᱤᱧ ᱫᱚ ᱵᱟᱹᱧ ᱵᱩᱡᱷᱟᱹᱣ ᱫᱟᱲᱮᱭᱟᱜ ᱛᱟᱠᱚ ᱠᱟᱱᱟ ᱱᱩᱠᱩ ᱫᱚ, ᱱᱩᱠᱩ ᱦᱚᱲ ᱫᱚ᱾ ᱟᱫᱚ ᱚᱱᱮ ᱛᱚ, ᱚᱱᱮ ᱴᱩᱰᱩ ᱠᱚᱲᱟ ᱢᱟᱹᱫᱟᱹᱲᱤᱭᱟᱹ ᱨᱮᱱᱟᱜ ᱢᱟᱱᱛᱟᱨ ᱠᱚ ᱞᱟᱜᱟᱣ ᱠᱟᱜᱼᱟ᱾ ᱦᱳᱭ᱾ ᱴᱩᱰᱩ ᱠᱚᱲᱟ ᱢᱟᱱᱛᱟᱨ, ᱚᱱᱟ ᱢᱟᱱᱛᱟᱨ ᱵᱟᱝ? ᱟᱫᱚ ᱚᱱᱟ ᱫᱚ ᱵᱚᱨᱚᱧ ᱟᱞᱟᱜᱟ, ᱴᱩᱰᱩ ᱠᱚᱲᱟ ᱢᱟᱱᱛᱟᱨ ᱞᱮᱠᱟᱛᱮ ᱡᱚᱢᱟᱫᱟᱨ ᱠᱟᱹᱥᱠᱩ ᱠᱚ ᱥᱟᱹᱨᱤ ᱫᱷᱚᱨᱚᱢ ᱠᱮᱫᱮᱭᱟ᱾ ᱤᱧᱤᱧ ᱟᱲᱟᱜ ᱛᱟᱢᱟ᱾ ᱦᱳᱭ᱾ ᱟᱲᱟᱜ ᱢᱮ, ᱠᱳᱱᱳ ᱚᱥᱩᱵᱤᱫᱷᱟ ᱵᱟᱹᱱᱩᱜᱼᱟ᱾ ᱟᱫᱚ ᱪᱮᱫ ᱦᱚᱸ ᱩᱱᱟᱹᱜ ᱯᱮᱭᱟ ᱯᱩᱱᱭᱟ ᱚᱱᱠᱟ ᱥᱳᱥᱟᱞ ᱢᱤᱰᱤᱭᱟ ᱨᱤᱧ ᱟᱲᱟᱜ ᱠᱮᱫᱟ, ᱪᱮᱫ ᱦᱚᱸ ᱠᱟᱹᱢᱤ ᱵᱟᱝ ᱦᱩᱭ ᱞᱮᱱᱟ᱾ ᱦᱮᱸ᱾ ᱞᱟᱹᱭᱫᱟ, ᱟᱢ ᱦᱚᱸ ᱟᱲᱟᱜ ᱢᱮ, ᱛᱤᱱᱟᱹᱜ ᱡᱚᱛᱚ ᱵᱮᱥᱤᱢ ᱟᱲᱟᱜ ᱫᱟᱲᱮᱭᱟᱜᱼᱟ ᱛᱚᱛᱚ ᱜᱮ ᱵᱷᱟᱜᱮ᱾ ᱠᱟᱛᱷᱟ ᱦᱩᱭᱩᱜ ᱠᱟᱱᱟ, ᱱᱚᱜᱼᱚᱭ ᱤᱧ ᱴᱷᱮᱱ ᱡᱷᱚᱛᱚ ᱯᱨᱚᱢᱟᱱ ᱢᱮᱱᱟᱜᱼᱟ, ᱤᱧ ᱴᱷᱮᱱ ᱫᱚ ᱢᱟᱱᱮ ᱤᱧ ᱥᱩᱫᱷᱩ ᱢᱚᱡᱟ ᱠᱟᱛᱷᱟ ᱫᱚ ᱵᱟᱹᱧ ᱞᱟᱹᱭᱟ, ᱤᱧ ᱴᱷᱮᱱ ᱫᱚ ᱚᱞ ᱵᱤᱞ ᱯᱨᱚᱢᱟᱱ ᱢᱮᱱᱟᱜᱼᱟ, ᱨᱮᱠᱚᱨᱰᱤᱝ ᱤᱧ ᱜᱮᱛᱚ ᱯᱨᱚᱢᱟᱱ ᱢᱮᱱᱟᱜᱼᱟ᱾ ᱚᱱᱠᱟ ᱜᱮ 2,11,000 ᱴᱟᱠᱟ, 3,65,000 ᱴᱟᱠᱟ ᱠᱚ ᱠᱷᱟᱹᱥᱤᱧ ᱠᱟᱱ ᱛᱟᱦᱮᱱᱟ᱾ ᱟᱪᱪᱷᱟ᱾ ᱦᱮᱸ, ᱚᱱᱟ ᱠᱚ ᱤᱧ ᱦᱚᱸᱛᱚ ᱧᱮᱞ ᱢᱮ, ᱥᱟᱹᱨᱤ ᱫᱷᱚᱨᱚᱢ ᱥᱟᱹᱨᱤ ᱠᱷᱚᱵᱚᱨ ᱥᱟᱵ ᱧᱮᱞ ᱢᱮ ᱦᱟᱸᱜ᱾ ᱦᱮᱸ? ᱵᱟᱝ, ᱟᱫᱚᱧ ᱞᱟᱹᱭ ᱮᱫᱟ, ᱱᱩᱠᱩ ᱠᱚᱛᱚᱠ ᱜᱩᱞᱳ ᱦᱚᱲ, ᱤᱧ ᱡᱟᱦᱟᱸᱭ ᱦᱤᱥᱟᱹᱵ ᱠᱟᱛᱮᱧ ᱧᱮᱞ ᱮᱫᱟ ᱟᱨᱠᱤ, ᱞᱟᱹᱭᱟᱹᱧ ᱠᱚᱛᱚᱠ ᱜᱩᱞᱳ ᱦᱚᱲ, ᱱᱩᱠᱩ ᱢᱟᱱᱮ ᱢᱟᱹᱡᱷᱤ ᱧᱩᱛᱩᱢ ᱠᱚᱛᱮ ᱠᱚ ᱢᱟᱱᱮ ᱡᱩᱠᱛᱤ ᱛᱟᱠᱚ, ᱟᱨ ᱠᱚ ᱞᱟᱹᱭᱟ ᱠᱚ, "ᱛᱮᱦᱮᱧ ᱫᱚ ᱦᱟᱹᱱᱤ ᱯᱷᱟᱱᱱᱟ ᱵᱚᱱ ᱰᱟᱹᱠᱟᱹᱛᱤᱭᱮᱭᱟ ᱵᱚᱱ, ᱦᱮᱸ, ᱮᱭ ᱦᱚᱛᱚ ᱚᱱᱛᱮ ᱜᱮ ᱥᱟᱯᱳᱨᱴ ᱛᱟᱵᱚᱱ ᱯᱮ", ᱚᱱᱛᱮ ᱜᱮ ᱦᱟᱱᱮ ᱢᱮᱫ ᱠᱚ ᱨᱤᱯᱤᱫ ᱡᱚᱝᱟ, ᱩᱱᱤ ᱠᱟᱹᱴᱤᱡ ᱤᱛᱤᱡᱮᱭᱟᱭ, ᱱᱩᱭ ᱤᱛᱤᱡᱮᱭᱟᱭ, ᱮᱭ ᱚᱱᱛᱮ ᱱᱚᱛᱮ ᱜᱮ, ᱮᱭ ᱱᱚᱛᱮ ᱠᱟᱛᱷᱟᱭ ᱢᱮ, ᱱᱚᱛᱮ ᱠᱟᱛᱷᱟᱭ ᱢᱮ, ᱢᱟᱱᱮ ᱚᱠᱟ ᱥᱮᱫ ᱦᱟᱱᱮ ᱪᱟᱴᱚᱜ ᱧᱟᱢᱚᱜᱼᱟ ᱦᱟᱱᱛᱮ ᱠᱟᱛᱷᱟᱭ ᱢᱮ, ᱚᱠᱟ ᱥᱮᱫ ᱪᱟᱴᱚᱜ ᱵᱟᱝ ᱧᱟᱢᱚᱜᱼᱟ ᱦᱟᱱᱛᱮ ᱟᱞᱚᱢ ᱠᱟᱛᱷᱟᱭᱟ᱾ ᱦᱚᱸᱜᱼᱚ ᱱᱚᱝᱠᱟ ᱠᱚᱛᱚᱠ ᱜᱩᱞᱳ ᱠᱚ ᱡᱩᱠᱛᱤ ᱠᱟᱛᱮ ᱠᱚ, ᱦᱚᱸᱜᱼᱚ ᱱᱚᱝᱠᱟ ᱠᱚ, ᱢᱟᱱᱮ ᱚᱱᱮ ᱢᱟᱹᱡᱷᱤ ᱧᱩᱛᱩᱢ ᱠᱟᱛᱮ ᱠᱚ ᱰᱟᱹᱠᱟᱹᱛᱤ ᱠᱚ ᱟᱨᱟᱢᱵᱚ ᱠᱟᱫᱟ ᱠᱚᱛᱚᱠ ᱜᱩᱞᱳ ᱟᱨᱠᱤ᱾ ᱟᱨᱚᱧ ᱟᱸᱡᱚᱢ ᱟᱠᱟᱫ ᱠᱚᱣᱟ, ᱚᱱᱟ ᱵᱤᱪᱟᱹᱨ ᱧᱩᱛᱩᱢ ᱛᱮ ᱟᱜᱮ ᱦᱤᱡᱩᱜ ᱥᱮᱱᱚᱜ ᱨᱮᱱᱟᱜ ᱴᱟᱠᱟ ᱠᱷᱚᱨᱪᱟ ᱠᱚ ᱦᱟᱛᱟᱣᱟ, ᱜᱟᱹᱰᱤ ᱵᱷᱟᱲᱟ ᱠᱚ᱾ ᱦᱮᱸ, ᱛᱟᱨᱯᱚᱨᱮ ᱚᱸᱰᱮ ᱡᱟᱹᱦᱟᱹᱭ ᱫᱷᱟᱨᱮ ᱜᱮ ᱴᱟᱠᱟᱢ ᱮᱢᱟ ᱫᱚᱭᱟ, ᱩᱱᱤ ᱚᱱᱟ ᱫᱷᱟᱨᱮ ᱜᱮ ᱢᱟᱱᱮ ᱚᱱᱟ ᱯᱟᱥᱟ ᱫᱚ, ᱚᱱᱟ ᱢᱟᱱᱮ ᱫᱟᱹᱲᱤ ᱯᱟᱞᱞᱟ ᱫᱚ ᱚᱱᱟ ᱫᱷᱟᱨᱮ ᱰᱷᱮᱨ ᱦᱚᱪᱚᱭᱟᱭ᱾ ᱚᱱᱛᱮ ᱜᱮ ᱠᱟᱛᱷᱟᱭᱟ ᱟᱨᱠᱤ ᱩᱱᱤ᱾ ᱦᱮᱸ᱾ ᱟᱨ ᱡᱟᱦᱟᱸ ᱥᱮᱫ ᱯᱚᱭᱥᱟ ᱵᱟᱭ ᱮᱢᱟ, ᱦᱟᱹᱱᱤ ᱫᱚ ᱦᱟᱹᱱᱠᱩ ᱥᱮᱫ ᱫᱚ ᱵᱟᱠᱚ ᱠᱟᱛᱷᱟᱭᱟ ᱟᱨᱠᱤ᱾ ᱵᱟᱝ, ᱚᱱᱟ ᱯᱚᱭᱥᱟ ᱛᱮ ᱵᱤᱪᱟᱹᱨ᱾ ᱦᱮᱸ, ᱯᱚᱭᱥᱟ ᱛᱮ ᱵᱤᱪᱟᱹᱨ ᱟᱨᱠᱤ᱾ ᱦᱮᱸ᱾ ᱛᱚ ᱦᱚᱸᱜᱼᱚ ᱱᱚᱝᱠᱟ, ᱟᱫᱚ ᱦᱚᱸᱜᱼᱚ ᱱᱚᱝᱠᱟ ᱤᱧ ᱫᱚ ᱫᱚᱢᱮ ᱠᱷᱟᱨᱟᱯᱤᱧ ᱵᱩᱡᱷᱟᱹᱣ ᱠᱮᱫᱟ᱾ ᱠᱟᱛᱷᱟ ᱦᱩᱭᱩᱜ ᱠᱟᱱᱟ, ᱥᱟᱞᱟ ᱤᱧ ᱡᱟᱦᱟᱸᱭᱤᱧ ᱵᱟᱯᱞᱟ ᱠᱮᱫᱮᱭᱟ, ᱩᱱᱤ ᱢᱮᱫ ᱛᱮᱜᱮ ᱵᱟᱹᱧ ᱧᱮᱞ ᱞᱮᱫᱮᱭᱟ, ᱚᱛᱷᱚᱪᱚ ᱵᱤᱪᱟᱹᱨ ᱦᱩᱭᱱᱟ, ᱥᱟᱠᱟᱢ ᱚᱲᱮᱡ ᱦᱩᱭᱱᱟ, ᱚᱠᱟ ᱞᱮᱠᱟᱢ ᱵᱩᱡᱷᱟᱹᱣᱟ, ᱚᱠᱟ ᱞᱮᱠᱟᱱ ᱢᱟᱹᱡᱷᱤ, ᱚᱠᱟ ᱞᱮᱠᱟᱱ ᱯᱟᱨᱜᱟᱱᱟ, ᱞᱟᱹᱭ ᱫᱟᱹᱧ ᱪᱤᱞᱤ ᱢᱟᱹᱡᱷᱤᱭᱟ, ᱪᱤᱞᱤ ᱯᱟᱨᱜᱟᱱᱟ, ᱱᱩᱠᱩ ᱫᱚ ᱤᱧ ᱞᱟᱹᱭ ᱤᱧᱟᱹᱜ ᱟᱛᱳ ᱨᱮ ᱠᱷᱟᱱ ᱥᱮ, ᱦᱮᱸ᱾ ᱤᱧᱟᱹᱜ ᱟᱛᱳ ᱨᱮ ᱡᱩᱫᱤ ᱱᱚᱝᱠᱟ ᱦᱩᱭ ᱠᱚᱜᱼᱟ, ᱱᱩᱠᱩ ᱫᱚ ᱢᱚᱴᱟᱢᱩᱴᱤ ᱤᱧ ᱦᱚᱸ ᱵᱟᱨᱚᱴᱟᱧ ᱵᱟᱡᱟᱣ ᱠᱮᱛᱟ ᱠᱚᱣᱟ᱾ ᱠᱟᱨᱚᱱ ᱟᱫᱚ ᱟᱠᱚ ᱟᱛᱳ ᱨᱮ ᱪᱟᱞᱟᱣ ᱦᱩᱭ ᱠᱟᱱᱟ ᱥᱮ, ᱟᱠᱚ ᱟᱛᱳ ᱨᱮᱫᱚ ᱤᱧ ᱟᱫᱚ ᱵᱟᱹᱧ ᱪᱤᱠᱟᱹ ᱫᱟᱲᱮᱭᱟᱜ ᱠᱟᱱᱟ᱾ ᱟᱢ ᱪᱮᱫ ᱮᱢ ᱪᱤᱠᱟᱹᱭᱟ? ᱢᱟᱱᱮᱢ ᱥᱟᱹᱨᱤ ᱫᱷᱚᱨᱚᱢ ᱠᱮᱠᱚᱣᱟ ᱦᱟᱹᱛᱤ᱾ ᱦᱳᱭ, ᱱᱚᱰᱮ ᱠᱷᱟᱱ ᱤᱧ ᱦᱚᱸᱧ ᱦᱚᱸᱜᱼᱚ ᱱᱚᱝᱠᱟ ᱜᱩᱱᱰᱟᱹ ᱜᱮ, ᱢᱟᱱᱮ ᱰᱟᱹᱠᱟᱹᱛ ᱦᱚᱲᱟᱜ ᱵᱤᱪᱟᱹᱨ ᱯᱮ ᱥᱮᱬᱟ ᱠᱟᱫᱟ, ᱵᱤᱪᱟᱹᱨ ᱯᱮ ᱩᱫᱩᱜ ᱟᱹᱧ ᱠᱟᱱᱟ ᱵᱟᱝ? ᱤᱧᱟᱹᱜ ᱟᱛᱳ ᱨᱮ ᱠᱷᱟᱱ ᱩᱱᱠᱩ ᱚᱱᱟ ᱞᱟᱦᱟ ᱨᱮᱠᱚ ᱵᱟᱲᱟᱭᱟ ᱡᱮ ᱚᱸᱰᱮ ᱢᱟ 1,60,000 ᱴᱟᱠᱟ ᱵᱟᱵᱚᱱ ᱥᱟᱹᱨᱤ ᱫᱷᱚᱨᱚᱢ ᱫᱟᱲᱮᱭᱟᱭᱟ᱾ ᱦᱳᱭ, ᱦᱳᱭ, ᱩᱱᱠᱩ ᱫᱚᱠᱚ ᱵᱟᱲᱟᱭᱟ ᱚᱱᱟ ᱫᱚ, ᱞᱟᱦᱟ ᱠᱷᱚᱱ ᱜᱮ ᱡᱚᱛᱚ ᱠᱚ ᱯᱞᱮᱱ ᱠᱚ ᱵᱮᱱᱟᱣ ᱠᱚ ᱫᱚᱦᱚ ᱠᱟᱫᱟ ᱥᱮ ᱚᱱᱟ ᱠᱚᱫᱚ ᱡᱚᱛᱚ᱾ ᱦᱮᱸ᱾ ᱡᱚᱛᱚ ᱯᱞᱮᱱ ᱠᱚ ᱵᱮᱱᱟᱣ ᱫᱚᱦᱚ ᱠᱟᱫᱟ᱾ ᱫᱷᱮᱭᱟᱱ ᱨᱮ ᱫᱩᱲᱩᱵ ᱢᱮ, ᱵᱩᱡᱽ ᱫᱟᱢ? ᱦᱮᱸ? ᱦᱮᱸ, ᱱᱚᱝᱠᱟ ᱫᱷᱮᱭᱟᱱ ᱢᱮ ᱟᱨ ᱚᱱᱟ ᱪᱷᱚᱵᱤ ᱠᱚ ᱯᱟᱴᱷᱟᱣᱟᱹᱧ ᱢᱮ, ᱟᱲᱟᱜ ᱛᱟᱢᱟᱹᱧ, ᱰᱮᱞᱤᱧ ᱟᱲᱟᱜ ᱛᱟᱢᱟ᱾ ᱚᱱᱮ, ᱟᱫᱚ ᱚᱱᱮ ᱡᱟᱦᱟᱸᱧ ᱟᱲᱟᱜ ᱠᱟᱜ ᱢᱮ, ᱚᱱᱟ ᱜᱮ ᱟᱲᱟᱜ ᱢᱮ ᱥᱮ ᱧᱮᱞ ᱢᱮ᱾ ᱱᱚᱣᱟ ᱢᱟᱧ ᱟᱲᱟᱜ ᱮᱫ ᱜᱮ, ᱟᱫᱚ ᱩᱱᱤ ᱡᱮ ᱩᱱᱤ ᱵᱚᱸᱜᱟ ᱠᱩᱲᱤ ᱞᱮᱠᱟ, ᱵᱚᱸᱜᱟ ᱠᱩᱲᱤ ᱡᱮ ᱫᱚᱦᱲᱟ ᱟᱨ ᱦᱟᱸᱜ ᱟᱢ ᱴᱷᱮᱱᱮ ᱫᱟᱹᱲ ᱦᱤᱡᱩᱜᱼᱟ, ᱚᱱᱟ ᱢᱟ ᱵᱟᱠᱷᱮᱲ ᱢᱟᱧ ᱥᱮᱬᱟ ᱟᱫ ᱢᱮᱭᱟ᱾ ᱟᱪᱪᱷᱟ᱾ ᱦᱮᱸ, ᱟᱫᱚ ᱚᱱᱟ ᱠᱚ ᱦᱮᱸ᱾ ᱟᱫᱚᱢ ᱪᱤᱠᱟᱹᱭᱟ ᱚᱠᱚᱭ ᱦᱚᱸ ᱛᱟᱦᱞᱮ? ᱟᱫᱚ ᱟᱢ ᱫᱚ ᱩᱱᱤ ᱵᱟᱹᱦᱩ ᱠᱩᱲᱤ ᱜᱮᱢ ᱜᱷᱚᱲ ᱠᱟᱛᱮᱢ ᱟᱹᱜᱩ ᱫᱟᱲᱮᱭᱟᱭᱟ? ᱥᱮ ᱩᱱᱤ ᱢᱟᱹᱡᱷᱤ ᱜᱮᱢ ᱪᱟᱞᱟᱜ? ᱩᱱᱤ ᱴᱷᱮᱱ ᱪᱟᱞᱟᱜ ᱨᱮᱱᱟᱜ ᱫᱚᱨᱠᱟᱨ, ᱚᱱᱟ ᱵᱟᱠᱷᱮᱲ ᱡᱟᱦᱟᱸ ᱠᱚᱭ ᱥᱮᱬᱟ ᱟᱠᱟᱫ ᱢᱮᱭᱟ, ᱥᱟᱹᱨᱤ ᱫᱷᱚᱨᱚᱢ ᱥᱟᱹᱨᱤ ᱵᱟᱠᱷᱮᱲ᱾ ᱦᱳᱭ᱾ ᱟᱢ ᱫᱚ ᱚᱱᱟ ᱯᱷᱳᱴᱳ ᱦᱟᱸᱜ ᱰᱮᱞᱤ ᱦᱟᱸᱜ ᱥᱩᱧᱡᱟᱹ ᱦᱟᱛᱟᱭ ᱢᱮ, ᱵᱩᱡᱽ ᱫᱟᱢ? ᱤᱧ ᱫᱚ ᱫᱤᱱᱟᱹᱢ ᱜᱮ, ᱚᱱᱟ ᱥᱳᱥᱟᱞ ᱢᱤᱰᱤᱭᱟ ᱨᱮ ᱫᱤᱱ ᱜᱤᱧ ᱟᱲᱟᱜᱟ, ᱯᱷᱮᱥᱵᱩᱠ ᱨᱮ ᱫᱤᱱ ᱜᱤᱧ ᱟᱲᱟᱜᱟ᱾ ᱰᱮᱞᱤᱢ ᱟᱲᱟᱜ ᱮᱫᱟ, ᱦᱮᱸ? ᱦᱮᱸ᱾ ᱩᱱᱤ ᱦᱚᱸᱭ ᱴᱤᱵᱤᱠ ᱴᱤᱵᱤᱠᱚᱜ ᱠᱟᱱ ᱜᱮᱭᱟ, ᱤᱧ ᱵᱩᱡᱷᱟᱹᱣ ᱮᱫᱟ᱾ ᱤᱧ ᱡᱟᱹᱱᱤᱡ ᱟᱫᱚ ᱪᱤᱠᱟᱹᱢ ᱵᱩᱡᱟ, ᱴᱤᱯᱤᱠᱚᱜ ᱠᱟᱱᱟ ᱥᱮ ᱵᱟᱭ ᱴᱤᱯᱤᱠᱚᱜ ᱠᱟᱱᱟ, ᱪᱤᱠᱟᱹᱢ ᱵᱩᱡᱟ ᱢᱟ ᱞᱟᱹᱭ ᱢᱮ? ᱟᱯᱱᱟᱨ ᱫᱚ ᱟᱲᱟᱜ ᱢᱟᱹᱞᱤᱠ, ᱟᱯᱱᱟᱨ ᱫᱚ ᱟᱲᱟᱜ ᱢᱟᱹᱞᱤᱠᱮᱢ ᱟᱲᱟᱜ ᱮᱫᱟ, ᱵᱮᱥ᱾ ᱦᱮᱸ᱾ ᱟᱯᱱᱟᱨ ᱫᱚ ᱟᱲᱟᱜ ᱢᱟᱹᱞᱤᱠ, ᱟᱡ ᱢᱟᱱᱮ 21 ᱥᱟᱞ ᱯᱚᱨᱮ ᱠᱷᱚᱱ ᱫᱤᱱᱟᱹᱢ ᱜᱤᱧ ᱟᱲᱟᱜ ᱮᱫᱟ, ᱫᱤᱱᱟᱹᱢ ᱜᱮ, ᱢᱟᱱᱮ ᱯᱨᱚᱛᱤᱫᱤᱱ ᱜᱮ, ᱢᱤᱫ ᱫᱤᱱ ᱦᱚᱸ ᱵᱟᱫ ᱵᱟᱹᱱᱩᱜᱼᱟ ᱞᱟᱹᱭ ᱜᱟᱱᱚᱜᱼᱟ᱾ ᱫᱤᱱᱟᱹᱢ ᱜᱮ ᱯᱷᱮᱥᱵᱩᱠ ᱨᱮ ᱫᱤᱱ ᱜᱮᱧ ᱟᱲᱟᱜ ᱮᱫᱟ᱾ ᱚ, ᱵᱟᱠᱚ ᱮᱞᱟᱣ ᱠᱟᱱᱟ, ᱟᱢ ᱡᱟᱦᱟᱸ ᱜᱮᱢ ᱢᱮᱛᱟᱞᱮ ᱥᱮ ᱟᱞᱮ ᱫᱚ᱾ ᱟᱫᱚ ᱱᱤᱛᱚᱜ ᱫᱚ ᱧᱮᱞ ᱢᱮ, ᱡᱚᱠᱷᱚᱱ ᱦᱟᱸᱜ ᱠᱚᱲᱟ ᱟᱨ ᱠᱩᱲᱤ ᱩᱠᱩ ᱩᱠᱩ ᱛᱮᱠᱤᱱ ᱫᱩᱞᱟᱹᱲᱟ, ᱡᱚᱠᱷᱚᱱ ᱦᱟᱸᱜ ᱵᱟᱵᱟ ᱦᱚᱪᱚᱜ ᱟᱹᱠᱤᱱ ᱥᱮ, ᱩᱱ ᱫᱚ ᱠᱮᱲᱮ ᱢᱮᱴᱮ ᱫᱚᱠᱤᱱ ᱥᱟᱵ ᱦᱚᱪᱚᱜ ᱜᱮᱭᱟ ᱥᱮ, ᱦᱮᱸ? ᱟᱫᱚ ᱩᱱᱠᱩ ᱠᱚᱦᱚᱸ ᱠᱚ ᱡᱚᱢ ᱦᱟᱡᱟᱢ ᱠᱟᱜ ᱠᱷᱟᱡ ᱟᱫᱚ ᱪᱤᱠᱟᱹᱭᱟ, ᱚᱱᱟ ᱛᱚ ᱟᱨ ᱵᱟᱭ ᱩᱞᱟᱹ ᱫᱟᱲᱮᱭᱟᱜᱼᱟ ᱥᱮ᱾ ᱟᱫᱚ ᱤᱱᱟᱹ ᱛᱮᱦᱚᱸ ᱤᱧ ᱩᱞᱟᱹ ᱦᱚᱪᱚᱭᱮᱫ ᱠᱚᱣᱟᱧ ᱤᱧ ᱦᱚᱸ᱾ ᱦᱮᱸ, ᱟᱫᱚ ᱟᱢ ᱫᱚ ᱱᱤᱛᱚᱜ ᱫᱚ ᱟᱫᱚ ᱚᱱᱮ ᱡᱮᱢ ᱯᱨᱚᱪᱟᱨ ᱵᱟᱲᱟᱭᱮᱫᱟ, ᱚᱱᱟ ᱜᱮ ᱥᱚᱫᱚᱜ ᱠᱟᱱ ᱛᱟᱢᱟ᱾ ᱟᱨ ᱱᱚᱣᱟ ᱦᱚᱸ 1,60,000 ᱴᱟᱠᱟ ᱫᱩᱨᱩᱱ ᱛᱮ, ᱟᱨ ᱩᱱᱤ ᱵᱟᱹᱦᱩ ᱠᱩᱲᱤ ᱠᱚ ᱟᱹᱛᱠᱤᱨ ᱠᱮᱫᱮ ᱛᱟᱢ ᱛᱮ, ᱱᱚᱣᱟ ᱱᱩᱱᱟᱹᱜ ᱪᱟᱱᱥ ᱠᱚ ᱮᱢᱟᱫ ᱢᱮᱭᱟ, ᱱᱤᱛᱚᱜ ᱵᱤᱥᱥᱚ ᱨᱮᱱ ᱦᱤᱨᱳᱭᱤᱱ ᱟᱢ᱾ ᱢᱟᱱᱮ ᱨᱮᱡ ᱠᱤᱫᱤᱧᱟ ᱠᱚ, ᱰᱟᱹᱠᱟᱹᱛᱤ ᱠᱤᱫᱤᱧᱟ ᱠᱚ᱾ ᱱᱤᱛᱚᱜ ᱚᱱᱟ ᱜᱮᱛᱚ, ᱚᱱᱟ ᱠᱚ ᱨᱮᱡ ᱞᱮᱫ ᱢᱮ ᱛᱮ ᱛᱮᱦᱮᱧ ᱚᱱᱟ ᱫᱚᱨᱩᱱ ᱛᱮ ᱱᱩᱱᱟᱹᱜ ᱮᱢ ᱯᱨᱚᱪᱟᱨ ᱫᱟᱲᱮᱭᱟᱠᱚ ᱠᱟᱱᱟ ᱥᱟᱹᱨᱤ ᱫᱷᱚᱨᱚᱢ ᱥᱟᱹᱨᱤ ᱥᱚᱵᱷᱟ᱾ ᱦᱳᱭ, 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 ᱦᱳᱭ᱾ ᱦᱮᱸ? ᱱᱚᱣᱟ ᱡᱩᱫᱤ 1,60,000 ᱴᱟᱠᱟ ᱵᱟᱢ ᱮᱢ ᱠᱮᱭᱟ ᱟᱨ ᱩᱱᱤ ᱵᱟᱹᱦᱩ ᱠᱩᱲᱤ ᱵᱟᱠᱚ ᱨᱮᱡ ᱠᱟᱢ ᱠᱮᱭᱟ, ᱦᱮᱸ? ᱛᱟᱦᱞᱮ ᱟᱢ ᱱᱚᱣᱟ ᱱᱩᱱᱟᱹᱜ ᱛᱚ ᱵᱟᱢ ᱯᱨᱚᱪᱟᱨ ᱫᱟᱲᱮᱭᱟᱜ ᱠᱟᱱᱟ᱾ ᱢᱟᱱᱮ ᱛᱤᱱᱟᱹᱜ ᱢᱟᱨᱟᱝ, ᱵᱟᱹᱧ ᱯᱨᱚᱪᱟᱨ ᱫᱟᱲᱮ ᱠᱮᱭᱟ᱾ ᱦᱮᱸ, ᱛᱟᱦᱞᱮ ᱛᱤᱱᱟᱹᱜ ᱢᱟᱨᱟᱝ, ᱛᱤᱱᱟᱹᱜ ᱫᱷᱟᱯ ᱨᱮᱠᱚ ᱨᱟᱠᱟᱵ ᱟᱠᱟᱫ ᱢᱮᱭᱟ, ᱛᱤᱱᱟᱹᱜ ᱢᱟᱨᱟᱝ ᱦᱤᱨᱳ ᱠᱟᱱᱟᱢ ᱵᱤᱥᱥᱚ ᱨᱮ, ᱚᱱᱟᱢ ᱵᱩᱡᱽ ᱫᱟᱲᱮᱭᱟᱜ ᱠᱟᱱᱟ? ᱯᱩᱨᱟᱹ ᱵᱷᱟᱨᱚᱛ ᱨᱤᱱᱤᱡ ᱦᱤᱨᱳ ᱵᱟᱝ? ᱦᱮᱸ, ᱜᱚᱴᱟ ᱵᱤᱥᱥᱚ ᱨᱮ᱾ ᱯᱩᱨᱟᱹ ᱵᱷᱟᱨᱚᱛ, ᱵᱤᱥᱥᱚ ᱨᱤᱱᱤᱡ ᱦᱤᱨᱳ ᱵᱟᱝ? ᱤᱧ ᱱᱤᱛᱚᱜ ᱤᱧ ᱛᱤᱧ ᱞᱟᱹᱭ ᱜᱮᱭᱟ, ᱤᱧ ᱵᱤᱥᱥᱚ ᱥᱟᱹᱨᱤ ᱫᱷᱚᱨᱚᱢ ᱯᱨᱚᱪᱟᱨ ᱨᱮ ᱜᱚᱵᱮᱥᱚᱠ, ᱤᱧ ᱦᱚᱸᱛᱚ ᱚᱱᱠᱟ ᱠᱚ ᱦᱤᱨᱳ ᱟᱠᱟᱫᱤᱧᱟ᱾ ᱤᱧ ᱢᱟ ᱰᱮᱞᱤᱵᱷᱟᱨᱤ ᱛᱟᱦᱮᱱ ᱛᱮ, ᱵᱷᱟᱸᱰᱟᱱ ᱛᱟᱦᱮᱱ ᱛᱮᱠᱚ ᱵᱟᱯᱞᱟ ᱟᱠᱟᱫᱤᱧᱟ, ᱟᱨ ᱡᱚᱵ ᱵᱟᱨ ᱠᱚ ᱵᱟᱯᱞᱟᱧ ᱠᱟᱱᱟ, ᱛᱚ ᱵᱟᱨ ᱠᱚᱲᱟ ᱜᱤᱫᱽᱨᱟᱹ ᱠᱚ ᱦᱩᱭᱩᱜ ᱠᱟᱱ ᱛᱤᱧᱟ᱾ ᱦᱮᱸ᱾ ᱤᱧᱟᱹᱜ ᱩᱢᱩᱞ ᱵᱟᱠᱚ ᱞᱮᱵᱮᱫ ᱫᱟᱲᱮᱭᱟᱜᱼᱟ ᱩᱱᱠᱩ ᱢᱟᱹᱡᱷᱤ ᱵᱟᱵᱟ ᱠᱚ᱾ ᱟᱫᱚ ᱞᱟᱹᱭᱫᱟᱹᱧ, ᱱᱚᱜᱼᱚᱭ ᱡᱩᱫᱤ ᱱᱚᱜᱼᱚᱭ, ᱟᱫᱚ ᱟᱠᱚ ᱜᱮ ᱱᱚᱜᱼᱚᱭ ᱥᱚᱢᱟᱡᱽ ᱠᱚ ᱵᱟᱹᱲᱤᱡ ᱮᱫᱟ, ᱟᱠᱚ ᱜᱮ ᱢᱟᱹᱡᱷᱤ ᱥᱤᱥᱴᱮᱢ ᱠᱚ ᱪᱟᱵᱟᱭᱮᱫᱟ, ᱟᱨ ᱱᱚᱜᱼᱚᱭ ᱟᱠᱚ ᱠᱚ ᱫᱳᱥ ᱮᱫᱟ, ᱟᱨ ᱟᱯᱱᱟᱨ ᱠᱚ ᱱᱚᱜᱼᱚᱭ ᱤᱭᱟᱹ, ᱱᱚᱜᱼᱚᱭ ᱟᱯᱱᱟᱨ ᱪᱮᱛᱟᱱ ᱨᱮ ᱫᱳᱥ ᱠᱚ ᱞᱟᱫᱮᱭᱮᱫᱟ᱾ ᱤᱧ ᱫᱚ ᱱᱩᱠᱩᱣᱟᱜ ᱢᱟᱱᱮ ᱠᱟᱹᱢᱤ ᱠᱟᱨᱵᱟᱨ ᱧᱮᱞᱛᱮ ᱫᱚᱢᱮ ᱨᱟᱹᱜᱤᱧ ᱵᱩᱡᱷᱟᱹᱣ ᱮᱫᱟ, ᱠᱤᱱᱛᱩ ᱨᱟᱹᱜᱤ ᱠᱟᱛᱮᱢ ᱪᱮᱫ ᱮᱢ ᱪᱤᱠᱟᱹᱭᱟ? ᱟᱫᱚ ᱟᱢ ᱡᱟᱦᱟᱸ ᱪᱤᱠᱟᱹ ᱫᱟᱲᱮᱭᱟᱜ ᱠᱟᱱᱟ ᱠᱤ ᱵᱟᱝ ᱪᱤᱠᱟᱹ ᱜᱟᱱᱚᱜ ᱠᱟᱱᱟ? ᱟᱢ ᱡᱟᱦᱟᱸ ᱪᱤᱠᱟᱹ ᱱᱚᱜᱼᱚᱭ ᱥᱳᱥᱟᱞ ᱢᱤᱰᱤᱭᱟ ᱨᱮ ᱟᱠᱚ ᱠᱚ ᱟᱲᱟᱜ ᱫᱟᱲᱮᱭᱟᱜᱼᱟ ᱡᱮ ᱟᱞᱮ ᱞᱮ ᱥᱟᱹᱨᱤ ᱫᱷᱚᱨᱚᱢ ᱟᱠᱟᱫᱮᱭᱟ᱾ ᱟᱠᱚ ᱫᱚ ᱟᱠᱚ ᱴᱷᱮᱱ ᱫᱚ ᱯᱨᱚᱢᱟᱱ ᱵᱟᱹᱱᱩᱜᱼᱟ ᱚᱱᱟ ᱠᱟᱛᱷᱟ ᱠᱚ ᱪᱮᱫ ᱦᱚᱸ᱾ ᱦᱮᱸ, ᱟᱫᱚ ᱱᱚᱜᱼᱚᱭ ᱡᱮᱢ ᱥᱟᱹᱨᱤ ᱫᱷᱚᱨᱚᱢ ᱫᱟᱲᱮᱭᱟᱠᱚ ᱠᱟᱱᱟ, ᱟᱠᱚ ᱢᱟᱠᱚ ᱯᱟᱥᱟᱱ ᱥᱟᱹᱨᱤ ᱫᱷᱚᱨᱚᱢ ᱟᱠᱟᱱᱟ᱾ ᱱᱤᱛᱚᱜ ᱦᱟᱡᱟᱢ ᱟᱠᱟᱫ ᱠᱷᱟᱡ ᱠᱚ, ᱚᱱᱟ ᱫᱚ ᱪᱤᱠᱟᱹᱭᱟᱠᱚ ᱱᱤᱛᱚᱜ ᱫᱚ? ᱡᱩᱫᱤ ᱱᱚᱣᱟ ᱪᱟᱱᱥ ᱠᱚ ᱮᱢᱟᱜ ᱢᱮᱭᱟ, ᱱᱩᱱ ᱢᱟᱨᱟᱝ, ᱢᱟᱱᱮ, ᱡᱮᱢᱚᱱ ᱱᱤᱛᱚᱜ ᱥᱟᱵ ᱠᱟᱜ ᱢᱮ, ᱠᱳᱱᱳ ᱮᱠᱴᱟ ᱵᱤᱮᱰ ᱮᱢ ᱠᱚᱨᱟᱣᱟ, ᱮᱢᱮᱢ ᱠᱚᱨᱟᱣᱟ, ᱮᱭ ᱰᱟᱠᱛᱟᱨ ᱰᱤᱜᱽᱨᱤᱢ ᱠᱚᱨᱟᱣᱟ, ᱚᱸᱰᱮ ᱴᱟᱠᱟ ᱠᱚ ᱦᱟᱛᱟᱣᱟ᱾ ᱟᱢ ᱫᱚ ᱚᱱᱟ ᱥᱟᱹᱨᱤ ᱫᱷᱚᱨᱚᱢ ᱨᱮᱱᱟᱜ ᱰᱤᱜᱽᱨᱤ ᱠᱚ ᱯᱟᱥ ᱦᱚᱪᱚ ᱠᱮᱫ ᱢᱮᱭᱟ, ᱵᱟᱹᱦᱩ ᱠᱚ ᱤᱭᱟᱹ ᱠᱮᱫᱮ ᱛᱟᱢᱟ, ᱟᱹᱛᱠᱤᱨ ᱠᱮᱫᱮ ᱛᱟᱢᱟ, ᱟᱨ 1,60,000 ᱴᱟᱠᱟ, ᱢᱟᱱᱮ, ᱮᱰᱢᱤᱥᱚᱱ ᱯᱷᱤ ᱠᱚ, ᱴᱤᱭᱩᱥᱤᱱ ᱯᱷᱤ ᱠᱚ ᱡᱚᱛᱚ ᱠᱚ ᱦᱟᱛᱟᱣ ᱪᱟᱵᱟ ᱠᱮᱫ ᱛᱟᱢᱟ᱾ ᱟᱫᱚ ᱱᱚᱰᱮ ᱢᱟᱥᱴᱟᱨ ᱵᱟᱠᱚ ᱵᱮᱱᱟᱣ ᱠᱮᱫ ᱢᱮᱭᱟ, ᱱᱤᱛᱚᱜ ᱩᱱᱠᱩ ᱨᱮᱱ ᱢᱟᱥᱴᱟᱨ ᱛᱚ ᱟᱢᱮᱢ ᱦᱩᱭ ᱠᱟᱱᱟ᱾ ᱦᱳᱭ, ᱦᱤᱥᱟᱹᱵ ᱢᱚᱛᱚ ᱢᱟᱥᱴᱟᱨ ᱜᱤᱧ ᱦᱩᱭᱱᱟ᱾ ᱦᱤᱥᱟᱹᱵ ᱢᱮ, ᱛᱮᱦᱮᱧ ᱡᱩᱫᱤ ᱚᱱᱟ ᱥᱟᱠᱥᱮᱥ ᱵᱟᱠᱚ ᱮᱢᱟᱢ ᱠᱮᱭᱟ, ᱛᱟᱦᱚᱞᱮ ᱛᱚ ᱱᱚᱣᱟ ᱠᱚ ᱟᱢ ᱥᱳᱥᱟᱞ ᱢᱤᱰᱤᱭᱟ ᱨᱮ ᱱᱩᱱᱟᱹᱜ ᱵᱟᱢ ᱯᱷᱩᱴᱟᱹᱱᱤ ᱫᱟᱲᱮᱭᱟᱜ ᱠᱮᱭᱟ᱾ ᱵᱟᱝ, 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 ᱤᱧ ᱥᱳᱥᱟᱞ ᱢᱤᱰᱤᱭᱟ ᱨᱮ ᱱᱚᱣᱟ ᱠᱟᱛᱷᱟ ᱫᱚ ᱵᱟᱹᱧ ᱞᱟᱹᱭ ᱫᱟᱲᱮ ᱠᱮᱭᱟ᱾ ᱛᱟᱦᱚᱞᱮ ᱱᱩᱱ ᱢᱟᱨᱟᱝ ᱠᱚ ᱥᱟᱨᱴᱤᱯᱷᱤᱠᱮᱴ ᱠᱮᱫ ᱢᱮᱭᱟ, ᱡᱮ ᱵᱟᱹᱦᱩ ᱠᱚ ᱨᱮᱡ ᱠᱮᱫ ᱢᱮᱭᱟ, ᱟᱨ 1,60,000 ᱴᱟᱠᱟ ᱛᱮᱠᱚ ᱥᱟᱨᱴᱤᱯᱷᱤᱠᱮᱴ ᱠᱮᱫ ᱢᱮᱭᱟ, ᱡᱚᱢᱟᱫᱟᱥ ᱠᱤᱨᱠᱩ ᱥᱟᱹᱨᱤ ᱫᱷᱚᱨᱚᱢ᱾ ᱚᱱᱟ ᱦᱚᱸ ᱛᱷᱟᱱᱟ ᱥᱟᱠᱷᱟᱛ ᱨᱮ᱾ ᱦᱮᱸ, ᱛᱷᱟᱱᱟ ᱥᱟᱠᱷᱟᱛ᱾ ᱤᱧ ᱦᱚᱸᱛᱚ ᱚᱱᱠᱟ ᱠᱚ ᱦᱤᱨᱳ ᱟᱠᱟᱫᱤᱧᱟ᱾ ᱮᱢᱱᱤ ᱛᱮᱢ ᱧᱮᱞᱤᱧ ᱠᱟᱱᱟ, ᱮᱠᱞᱟ ᱛᱮᱜᱮ ᱵᱟᱨᱤᱧ ᱵᱟᱡᱟᱣ ᱮᱫᱟ᱾ ᱦᱮᱸ᱾ ᱤᱧ ᱦᱚᱸ ᱵᱟᱹᱧ ᱵᱟᱲᱟᱭ ᱠᱟᱱ ᱛᱟᱦᱮᱱᱟ ᱡᱮ ᱱᱚᱣᱟ ᱫᱚ ᱥᱚᱢᱟᱡᱽ ᱨᱮᱱᱟᱜ ᱥᱟᱨᱴᱤᱯᱷᱤᱠᱮᱴ ᱠᱚ ᱤᱢᱟᱹᱧ ᱠᱟᱱᱟ᱾ ᱟᱪᱪᱷᱟ, ᱥᱟᱹᱨᱤ ᱫᱷᱚᱨᱚᱢ ᱥᱟᱨᱴᱤᱯᱷᱤᱠᱮᱴ᱾ ᱤᱱᱠᱟᱹ ᱛᱮ ᱵᱟᱠᱷᱟᱡ ᱤᱧ ᱢᱮᱱᱟ ᱡᱮ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱜᱚᱵᱮᱥᱚᱠ ᱴᱤᱠᱟᱹᱨᱟᱢ ᱦᱮᱢᱵᱨᱚᱢ᱾ ᱟᱪᱪᱷᱟ᱾ ᱟᱢ ᱱᱤᱛᱚᱜ ᱞᱟᱹᱭ ᱢᱮ, ᱵᱤᱥᱥᱚ ᱨᱮ ᱡᱚᱢᱟᱫᱟᱨ ᱠᱤᱥᱠᱩ᱾ ᱡᱚᱛᱚ ᱨᱮᱱ ᱦᱤᱨᱳ ᱠᱚ ᱵᱮᱱᱟᱣ ᱟᱠᱟᱫ ᱢᱮᱭᱟ᱾ ᱟᱨ ᱧᱮᱞ ᱢᱮ, ᱦᱤᱨᱳ ᱪᱷᱟᱲᱟ ᱛᱚ ᱠᱳᱱᱳ ᱠᱤᱪᱷᱩ ᱰᱮᱵᱷᱞᱚᱯ ᱵᱟᱝ ᱦᱩᱭᱩᱜᱼᱟ ᱥᱮ᱾ ᱟᱫᱚ ᱦᱚᱸᱜᱼᱚᱭ ᱡᱮ ᱤᱧ ᱵᱷᱤᱛᱤᱨ ᱵᱷᱤᱛᱤᱨ ᱩᱱᱟᱹᱜ ᱢᱟᱨᱤᱧ ᱮᱢᱟ ᱠᱚ ᱠᱟᱱᱟ, ᱪᱮᱫᱠᱟᱧ ᱢᱟᱨᱮᱫ ᱠᱚᱣᱟ, ᱟᱫᱚ ᱚᱱᱟ ᱢᱟᱨ ᱠᱟᱛᱮ ᱦᱚᱸ ᱟᱠᱚ ᱫᱚ ᱜᱷᱩᱨᱮ ᱵᱟᱠᱚ ᱢᱟᱨ ᱨᱩᱣᱟᱹᱲ ᱫᱟᱲᱮᱭᱟᱹᱧ ᱠᱟᱱᱟ᱾ ᱟᱫᱚ ᱪᱤᱠᱟᱹᱛᱮ ᱢᱟᱨ ᱢᱮᱭᱟ? ᱩᱱᱤ ᱛᱚ 1,60,000 ᱴᱟᱠᱟ ᱥᱟᱨᱴᱤᱯᱷᱤᱠᱮᱴ ᱞᱟᱹᱜᱤᱫ ᱮ ᱮᱢ ᱠᱟᱜ, ᱦᱟᱛᱟᱣ ᱠᱟᱫᱟᱭ᱾ ᱟᱫᱚ ᱦᱚᱸᱜᱼᱚ ᱱᱚᱝᱠᱟ ᱢᱟᱱᱮ ᱠᱟᱹᱢᱤ ᱠᱚ ᱠᱟᱨᱵᱟᱨ ᱛᱟᱠᱚ, ᱵᱩᱡᱽ ᱫᱟᱢ? ᱦᱮᱸ᱾ ᱟᱫᱚ ᱢᱟᱱᱮ ᱪᱮᱫ ᱮᱢ ᱪᱤᱠᱟᱹ ᱫᱟᱲᱮᱭᱟᱜᱼᱟ, ᱢᱟᱥᱮ ᱞᱟᱹᱭ ᱢᱮ? ᱟᱫᱚ ᱟᱯᱱᱟᱨ ᱥᱚᱵ ᱫᱚ ᱢᱚᱪᱟ ᱛᱮᱜᱮ ᱞᱟᱹᱭ ᱜᱮ ᱞᱟᱹᱭ ᱫᱟᱲᱮᱭᱟᱜᱼᱟ, ᱠᱤᱱᱛᱩ ᱟᱢ ᱪᱮᱫ ᱮᱢ ᱪᱤᱠᱟᱹ ᱫᱟᱲᱮᱭᱟᱜᱼᱟ? ᱟᱫᱚ 1000 ᱡᱚᱱ ᱵᱷᱤᱞᱮᱱ ᱟᱨ ᱢᱤᱫᱴᱟᱝ ᱦᱤᱨᱳ, ᱟᱫᱚ ᱢᱤᱫᱴᱟᱝ ᱦᱤᱨᱳ ᱫᱚ ᱪᱮᱫ ᱮᱢ ᱪᱤᱠᱟᱹ ᱫᱟᱲᱮᱭᱟᱜᱼᱟ? ᱢᱚᱪᱟ ᱛᱮᱜᱮᱢ ᱫᱟᱲᱮᱭᱟᱜᱼᱟ, ᱠᱤᱱᱛᱩ ᱢᱟᱱᱮ ᱢᱚᱪᱟ ᱛᱮᱢ ᱫᱟᱲᱮᱭᱟᱜᱼᱟ ᱮᱵᱚᱝ ᱟᱢ ᱡᱩᱠᱛᱤ ᱛᱮᱢ ᱫᱟᱲᱮᱭᱟᱜᱼᱟ, ᱠᱤᱱᱛᱩ ᱤᱭᱟᱹ ᱛᱮᱫᱚ ᱵᱟᱢ ᱫᱟᱲᱮᱭᱟᱜᱼᱟ, ᱳᱭ ᱪᱮᱫ ᱠᱚ ᱞᱟᱹᱭᱟ, ᱫᱟᱞ ᱛᱟᱯᱟᱢ ᱛᱮᱫᱚ ᱵᱟᱢ ᱫᱟᱲᱮᱭᱟᱜᱼᱟ᱾ ᱫᱟᱞ ᱛᱟᱯᱟᱢ ᱛᱮᱦᱚᱸ ᱵᱟᱢ ᱫᱟᱲᱮᱭᱟᱜᱼᱟ᱾ ᱵᱚᱸᱜᱟ ᱠᱩᱲᱤᱢ ᱧᱟᱢ ᱞᱮᱫᱮᱭᱟ ᱥᱮ? ᱦᱮᱸ᱾ ᱦᱮᱸ, ᱠᱩᱸᱫᱤ ᱠᱩᱸᱫᱤ ᱜᱮ ᱧᱮᱞᱚᱜ ᱠᱟᱱᱟ, ᱠᱤᱱᱛᱩ ᱦᱮᱸᱫᱮ ᱦᱮᱸᱫᱮ ᱜᱮ, ᱠᱤᱱᱛᱩ ᱫᱟᱨᱩᱱ ᱵᱚᱸᱜᱟ ᱠᱩᱲᱤ ᱠᱟᱱ ᱜᱮᱭᱟᱭ᱾ ᱩᱱᱤ ᱡᱩᱫᱤ ᱜᱷᱩᱨᱮ ᱟᱨᱮᱢ ᱥᱟᱫᱷᱚᱱᱟᱭ, ᱛᱟᱦᱞᱮ ᱟᱢ ᱴᱷᱮᱡ ᱜᱮ ᱫᱟᱹᱲ ᱵᱟᱜᱟᱜᱼᱟᱭ, ᱞᱟᱹᱭᱟᱢ᱾ ᱦᱮᱸ ᱪᱚ ᱥᱮ, ᱦᱮᱡ ᱞᱮᱱᱠᱷᱟᱱ ᱵᱷᱟᱜᱤᱜᱼᱟ᱾ ᱵᱟᱝ, ᱵᱟᱝ, ᱤᱧ ᱛᱚᱧ ᱢᱮᱛᱟᱢ ᱠᱟᱱᱟ, ᱵᱚᱸᱜᱟ ᱵᱟᱠᱷᱮᱲ ᱠᱚᱧ ᱞᱟᱹᱭᱟᱫ ᱢᱮᱭᱟ ᱛᱚ᱾ ᱦᱮᱸ? ᱵᱚᱸᱜᱟ ᱵᱟᱠᱷᱮᱲ ᱦᱩᱭᱩᱜᱼᱟ᱾ ᱵᱚᱸᱜᱟ ᱵᱟᱠᱷᱮᱲ ᱦᱩᱭᱩᱜᱼᱟ, ᱵᱟᱝ? ᱦᱮᱸ, ᱮᱲᱮ ᱵᱟᱨ ᱯᱮ ᱵᱮᱞᱟ ᱮᱲᱮ ᱵᱚᱸᱜᱟᱭ ᱢᱮᱥᱮ, ᱫᱷᱩᱯ ᱫᱷᱩᱱᱟᱹ ᱠᱚ, ᱫᱷᱩᱬᱟᱹ ᱠᱚ ᱥᱚᱠᱛᱚ ᱧᱮᱫᱮ ᱢᱮᱥᱮ ᱦᱟᱸᱜ᱾ ᱦᱮᱸ? ᱞᱟᱸᱫᱟ ᱜᱮᱢ ᱵᱩᱡᱷᱟᱹᱣᱟ᱾ ᱩᱱᱤ ᱵᱟᱹᱦᱩ ᱠᱩᱲᱤ ᱦᱚᱸ ᱮᱢᱚᱱ ᱢᱤᱫᱴᱟᱝ ᱵᱟᱹᱦᱩ ᱠᱩᱲᱤ ᱠᱟᱱᱟᱭ, ᱟᱨ ᱩᱱᱠᱩ ᱢᱟᱹᱡᱷᱤ ᱦᱚᱸ ᱚᱠᱟ ᱞᱮᱠᱟᱱ ᱵᱟᱹᱦᱩ ᱢᱟᱹᱡᱷᱤ ᱠᱟᱱᱟ ᱠᱚ, ᱚᱠᱟ ᱞᱮᱠᱟᱱ ᱯᱟᱨᱜᱟᱱᱟ ᱠᱟᱱᱟ ᱠᱚ᱾ ᱛᱟᱦᱮᱸ ᱠᱚᱜᱼᱟᱭ, ᱵᱟᱹᱦᱩ ᱠᱩᱲᱤ ᱫᱚ ᱟᱢ ᱜᱮ ᱛᱟᱦᱮᱸ ᱠᱚᱜᱼᱟᱭ, ᱩᱱᱤ ᱫᱚ ᱵᱚᱸᱜᱟ ᱠᱩᱲᱤ ᱠᱟᱱᱟᱭ᱾ ᱦᱮᱸ, ᱵᱚᱸᱜᱟ ᱠᱩᱲᱤ ᱠᱟᱱᱟᱭ, ᱵᱟᱹᱦᱩ ᱠᱩᱲᱤ ᱫᱚ ᱵᱟᱝ ᱠᱟᱱᱟᱭ, ᱵᱚᱸᱜᱟ ᱠᱩᱲᱤ ᱠᱟᱱᱟᱭ᱾ ᱵᱚᱸᱜᱟ ᱛᱚ ᱟᱨ ᱚᱱᱮ ᱵᱟᱠᱚ ᱡᱟᱶᱟᱭ ᱵᱟᱲᱟᱜᱼᱟ ᱥᱮ᱾ ᱦᱳᱭ, ᱦᱳᱭ᱾ ᱩᱱᱠᱩ ᱫᱚ ᱪᱤᱨᱚ ᱠᱩᱢᱟᱨᱤ ᱪᱮᱫ ᱠᱚ ᱛᱟᱦᱮᱱᱟ, ᱪᱤᱨᱚ ᱠᱩᱢᱟᱨ, ᱪᱤᱨᱚ ᱠᱩᱢᱟᱨᱤ᱾ ᱦᱮᱸ? ᱟᱫᱚ ᱪᱮᱫ ᱮᱢ ᱞᱟᱹᱭᱟ, ᱢᱟᱥᱮ ᱞᱟᱹᱭ ᱢᱮ᱾ ᱟᱫᱚ ᱦᱚᱸᱜᱼᱚᱭ ᱞᱟᱹᱭ ᱯᱨᱚᱪᱟᱨ ᱵᱟᱲᱟ ᱜᱮ ᱦᱩᱭᱩᱜ ᱠᱟᱱᱟ, ᱟᱨ ᱪᱮᱫ ᱮᱢ ᱪᱤᱠᱟᱹ ᱫᱟᱲᱮᱭᱟᱜᱼᱟ? ᱱᱚᱜᱼᱚᱭ ᱚᱱᱟ ᱦᱟᱹᱱᱤ ᱴᱷᱮᱱ ᱱᱩᱭ ᱴᱷᱮᱱ ᱤᱧᱟᱹᱜ ᱠᱟᱛᱷᱟ ᱠᱚ ᱯᱟᱥᱱᱟᱣ ᱵᱟᱲᱟᱭ ᱦᱩᱭᱩᱜ ᱠᱟᱱᱟ, ᱥᱳᱥᱟᱞ ᱢᱤᱰᱤᱭᱟ ᱨᱤᱧ ᱯᱟᱥᱱᱟᱣ ᱵᱟᱲᱟᱭᱮᱫᱟ, ᱪᱮᱫ ᱮᱢ ᱪᱤᱠᱟᱹ ᱫᱟᱲᱮᱭᱟᱜᱼᱟ? ᱟᱫᱚ ᱚᱱᱟ ᱠᱷᱚᱱ ᱫᱚ ᱵᱮᱥᱤ ᱠᱤᱪᱷᱩ ᱵᱟᱹᱧ ᱪᱤᱠᱟᱹ ᱫᱟᱲᱮᱭᱟᱜ ᱠᱟᱱᱟ᱾ ᱚᱱᱟ ᱜᱮᱛᱚ ᱟᱢᱟᱜ ᱞᱟᱵᱷ ᱫᱚ ᱦᱩᱭ ᱠᱟᱱᱟ᱾ ᱦᱮᱸ, ᱚᱱᱟᱜᱮ ᱤᱧᱟᱹᱜ ᱞᱟᱵᱷ ᱫᱚ ᱱᱤᱛᱚᱜ ᱫᱚ᱾ ᱟᱫᱚ ᱧᱮᱞ ᱢᱮ, ᱡᱩᱫᱤ ᱟᱢᱟᱜ ᱢᱚᱱ ᱩᱱᱤ ᱵᱚᱸᱜᱟ ᱠᱩᱲᱤ ᱴᱷᱮᱡ ᱜᱮ ᱡᱩᱫᱤ ᱢᱚᱱᱮ ᱢᱮᱱᱟᱜᱼᱟ, ᱛᱟᱦᱚᱞᱮ ᱮᱠᱫᱚᱢ ᱟᱫᱚ ᱮᱴᱟᱜ ᱴᱷᱮᱡ ᱟᱞᱚᱢ ᱫᱩᱞᱟᱹᱲ ᱵᱟᱲᱟᱭᱟ, ᱵᱩᱡᱽ ᱫᱟᱢ? ᱵᱟᱝ, ᱤᱧ ᱫᱚ ᱚᱱᱟ ᱮᱴᱟᱜ ᱡᱷᱟᱢᱮᱞᱟ ᱨᱮᱫᱚ ᱵᱟᱹᱱᱩᱜ ᱤᱧᱟ ᱪᱚ᱾ ᱦᱮᱸ᱾ ᱤᱧ ᱫᱚ ᱚᱱᱮ, ᱤᱧ ᱫᱚ ᱧᱟᱢ ᱫᱟᱲᱮᱭᱟᱭᱟ᱾ ᱤᱧ ᱫᱚ ᱚᱱᱟ ᱥᱚᱵ ᱮᱴᱟᱜ ᱡᱷᱟᱢᱮᱞᱟ ᱨᱮ ᱵᱟᱹᱱᱩᱧᱟ᱾ ᱤᱧ ᱡᱩᱫᱤᱧ ᱵᱟᱯᱞᱟᱜ ᱠᱷᱟᱱ, ᱢᱟᱱᱮ, ᱰᱟᱭᱨᱮᱠᱴ ᱤᱧ ᱵᱟᱯᱞᱟᱜᱼᱟ, ᱤᱧ ᱫᱚ ᱚᱱᱟ ᱠᱳᱱᱳ ᱞᱮᱛᱟᱲ ᱨᱮᱫᱚ ᱵᱟᱹᱧ ᱛᱟᱦᱮᱱ ᱠᱟᱱᱟ, ᱢᱚᱴᱟᱢᱩᱴᱤ ᱠᱚᱭᱟᱜ ᱨᱮ ᱞᱮᱛᱟᱲ ᱨᱮ᱾ ᱦᱮᱸ᱾ ᱯᱟᱪᱮ ᱱᱩᱭ ᱛᱩᱞᱩᱡ ᱵᱟᱯᱞᱟ, ᱱᱩᱭᱟᱜ ᱤᱭᱟᱹᱛᱮ ᱟᱵᱟᱨ ᱚᱱᱠᱟ ᱢᱟᱹᱡᱷᱤ ᱯᱟᱨᱟᱱᱤᱠ ᱯᱟᱨᱜᱟᱱᱟ ᱠᱚᱠᱚ ᱥᱟᱹᱨᱤ ᱫᱷᱚᱨᱚᱢ ᱢᱮ ᱟᱜᱟᱢᱤ ᱫᱤᱱ᱾ ᱟᱫᱚ ᱚᱱᱟ ᱫᱚ ᱪᱤᱠᱟᱹᱛᱮᱢ ᱞᱟᱹᱭᱟ, ᱢᱟ ᱞᱟᱹᱭ ᱢᱮ ᱠᱷᱟᱱ? ᱟᱫᱚ ᱪᱤᱠᱟᱹᱛᱮᱢ ᱞᱟᱹᱭᱟ? ᱟᱫᱚ ᱤᱧ ᱫᱚ ᱦᱚᱸᱜᱼᱚᱭ ᱧᱮᱞᱮᱢ, ᱢᱟᱹᱡᱷᱤ ᱟᱠᱚ ᱠᱚ ᱫᱳᱥ ᱠᱮᱫᱟ, ᱟᱨ ᱤᱧ ᱠᱚ ᱦᱚᱸᱜᱼᱚᱭ ᱵᱟᱹᱦᱩ ᱠᱚ ᱨᱮᱡ ᱠᱤᱫᱤᱧᱟ, ᱴᱟᱠᱟ ᱠᱚ ᱨᱮᱡ ᱠᱤᱫᱤᱧᱟ, ᱢᱟᱱᱮ ᱦᱤᱥᱟᱹᱵ ᱪᱮᱫᱟᱜ ᱤᱧ ᱞᱟᱹᱭᱫᱟ ᱟᱠᱚᱣᱟᱜ ᱫᱳᱥ ᱠᱟᱱᱟ, ᱢᱟᱹᱡᱷᱤ ᱠᱚᱣᱟᱜ ᱯᱟᱨᱜᱟᱱᱟ ᱠᱚᱣᱟᱜ ᱫᱳᱥ ᱠᱟᱱᱟ᱾ ᱱᱚᱣᱟ ᱫᱚ ᱤᱧ ᱚᱱᱟ ᱞᱟᱹᱭ ᱨᱮᱱᱟᱜ ᱠᱟᱨᱚᱱ ᱦᱩᱭᱩᱜ ᱠᱟᱱᱟ᱾ ᱟᱨ ᱴᱟᱠᱟ ᱫᱚᱠᱚ ᱰᱟᱹᱠᱟᱹᱛ ᱠᱮᱫ ᱢᱮᱭᱟ ᱥᱮ ᱪᱮᱫ? ᱦᱮᱸ, ᱵᱟᱹᱦᱩ ᱠᱚ ᱰᱟᱹᱠᱟᱹᱛ ᱠᱤᱫᱤᱧᱟ, ᱴᱟᱠᱟ ᱦᱚᱸᱠᱚ ᱰᱟᱹᱠᱟᱹᱛ ᱠᱤᱫᱤᱧᱟ, ᱦᱤᱥᱟᱹᱵ ᱢᱚᱛᱚ᱾ ᱚ, ᱵᱟᱹᱦᱩ ᱰᱟᱹᱠᱟᱹᱛᱤ ᱟᱨ 1,60,000 ᱴᱟᱠᱟ ᱰᱟᱹᱠᱟᱹᱛᱤ ᱠᱮᱫ ᱢᱮᱭᱟ ᱠᱚ ᱡᱚᱢᱟᱫᱟᱨ ᱠᱚ, ᱢᱟᱹᱡᱷᱤ ᱯᱟᱨᱟᱱᱤᱠ ᱯᱟᱨᱜᱟᱱᱟ ᱠᱚ᱾ ᱦᱚᱸ, ᱵᱟᱝ, ᱤᱧ ᱫᱚ ᱪᱮᱫᱟᱜ ᱤᱧ ᱫᱚ ᱱᱚᱣᱟ ᱠᱟᱛᱷᱟ ᱠᱚᱧ ᱞᱟᱹᱭᱫᱟ, ᱤᱧ ᱫᱚ ᱱᱚᱣᱟ ᱠᱟᱛᱷᱟ ᱠᱚ ᱞᱟᱹᱭ ᱨᱮᱱᱟᱜ ᱤᱪᱪᱷᱟᱹ ᱫᱚ ᱵᱟᱹᱱᱩᱜ ᱛᱤᱧᱟᱹ, ᱠᱤᱱᱛᱩ ᱟᱨ ᱵᱟᱨᱮ ᱵᱟᱨᱮ ᱢᱤᱫᱴᱟᱝ ᱠᱟᱛᱷᱟ ᱜᱮ ᱞᱟᱹᱭ ᱦᱩᱭᱩᱜ ᱠᱟᱱ ᱛᱤᱧᱟᱹ᱾ ᱦᱮᱸ᱾ ᱟᱫᱚ ᱠᱟᱨᱚᱱ ᱱᱚᱜᱼᱚᱭ, ᱢᱟᱱᱮ, ᱡᱟᱦᱟᱸᱭ ᱠᱷᱟᱹᱛᱤᱨ ᱛᱮ ᱚᱱᱟ ᱫᱩᱲᱩᱵ ᱟᱠᱷᱲᱟ ᱩᱱᱤ ᱜᱮ ᱵᱟᱹᱱᱩᱜ ᱜᱮᱭᱟ, ᱟᱨ ᱚᱛᱷᱚᱪᱚ ᱱᱚᱝᱠᱟ ᱠᱚ, ᱢᱟᱱᱮ, ᱵᱤᱪᱟᱹᱨ ᱯᱷᱟᱭᱥᱟᱞᱟ ᱠᱮᱫᱟ ᱠᱚ᱾ ᱦᱮᱸ᱾ ᱡᱟᱦᱟᱸᱭ ᱠᱷᱟᱹᱛᱤᱨ ᱛᱮ ᱥᱟᱠᱟᱢ ᱚᱲᱮᱡ ᱦᱩᱭᱩᱜᱼᱟ, ᱩᱱᱤ ᱜᱮ ᱵᱟᱹᱱᱩᱜ ᱜᱮᱭᱟ, ᱚᱛᱷᱚᱪᱚ ᱥᱟᱠᱟᱢ ᱚᱲᱮᱡ ᱜᱷᱳᱥᱚᱱᱟ ᱠᱮᱫᱟ ᱠᱚ᱾ ᱦᱮᱸ᱾ ᱛᱟᱦᱞᱮ ᱱᱩᱠᱩ ᱫᱚ ᱪᱮᱫᱠᱟᱱ ᱦᱚᱲ ᱠᱟᱱᱟ ᱠᱚ? ᱱᱩᱠᱩ ᱫᱚ ᱢᱟᱹᱡᱷᱤ ᱠᱟᱱᱟ ᱠᱚ? ᱱᱩᱠᱩ ᱫᱚ ᱤᱧ ᱫᱚ ᱤᱱᱟᱹᱛᱮ ᱰᱟᱹᱠᱟᱹᱛᱤᱧ ᱢᱮᱛᱟ ᱠᱚ ᱠᱟᱱᱟ, ᱵᱟᱠᱷᱟᱱ ᱰᱟᱹᱠᱟᱹᱛ ᱞᱟᱹᱭ ᱨᱮᱱᱟᱜ ᱤᱧᱟᱹᱜ ᱤᱪᱪᱷᱟᱹ ᱵᱟᱹᱱᱩᱜ ᱛᱤᱧᱟᱹ ᱠᱟᱹᱴᱤᱡ ᱦᱚᱸ᱾ ᱦᱮᱸ᱾ ᱡᱟᱦᱟᱸᱭ ᱢᱤᱫᱴᱟᱝ ᱡᱮᱠᱳᱱᱳ ᱢᱟᱹᱡᱷᱤ ᱜᱮ ᱰᱟᱹᱠᱟᱹᱛᱮᱢ ᱢᱮᱛᱟᱭᱟ, ᱰᱟᱹᱠᱟᱹᱛ ᱞᱟᱹᱭ ᱠᱤ ᱟᱨ ᱵᱷᱟᱜᱮ ᱠᱟᱛᱷᱟ ᱠᱟᱱᱟ? ᱚᱱᱟ ᱵᱷᱟᱜᱮ ᱠᱟᱛᱷᱟ ᱫᱚ ᱵᱟᱝ ᱠᱟᱱᱟ, ᱠᱤᱱᱛᱩ ᱞᱟᱹᱭ ᱛᱮ ᱵᱟᱫᱽᱫᱷᱚᱜ ᱠᱟᱹᱱᱟᱹᱧ ᱤᱧ ᱱᱚᱣᱟ ᱠᱟᱛᱷᱟ ᱠᱚᱫᱚ ᱟᱨᱠᱤ᱾ ᱟᱫᱚ ᱱᱚᱜᱼᱚᱭ ᱦᱚᱭᱛᱚ ᱟᱢᱮᱢ ᱟᱲᱟᱜᱟ ᱥᱳᱥᱟᱞ ᱢᱤᱰᱤᱭᱟ ᱨᱮ, ᱦᱚᱲ ᱠᱚ ᱟᱸᱡᱚᱢᱟ, ᱟᱫᱚ ᱞᱟᱹᱭᱟ, "ᱱᱚᱜᱼᱚᱭ ᱡᱚᱢᱟᱫᱟᱨ ᱱᱚᱝᱠᱟᱭ ᱞᱟᱹᱭᱫᱟ, ᱚᱱᱠᱟᱭ ᱞᱟᱹᱭᱫᱟ", ᱠᱤᱱᱛᱩ ᱵᱟᱠᱷᱟᱱ ᱤᱧᱟᱹᱜ ᱦᱚᱸ ᱱᱚᱝᱠᱟᱱᱟᱜ ᱠᱟᱛᱷᱟ ᱱᱚᱣᱟ ᱫᱚ ᱥᱟᱹᱨᱤ ᱫᱷᱚᱨᱚᱢ ᱥᱟᱹᱨᱤ ᱠᱷᱚᱵᱚᱨ ᱜᱮᱢ ᱞᱟᱹᱭᱫᱟ᱾ ᱦᱮᱸ᱾ ᱮᱲᱮ ᱫᱷᱚᱨᱚᱢ ᱮᱲᱮ ᱠᱷᱚᱵᱚᱨ ᱛᱚ ᱵᱟᱢ ᱞᱟᱹᱭᱫᱟ, ᱡᱟᱦᱟᱸ ᱥᱟᱹᱨᱤ ᱜᱷᱚᱴᱚᱱ ᱜᱷᱚᱴᱟᱣ ᱠᱟᱱᱟ, ᱚᱱᱟ ᱜᱮᱛᱚ ᱥᱟᱹᱨᱤ ᱫᱷᱚᱨᱚᱢ ᱥᱟᱹᱨᱤ ᱠᱷᱚᱵᱚᱨᱮᱢ ᱞᱟᱹᱭᱫᱟ᱾ ᱚᱱᱟᱜᱮ᱾ ᱵᱟᱝ, ᱟᱯᱱᱟᱨ ᱫᱚ ᱤᱧ ᱡᱩᱫᱤᱧ ᱵᱩᱡᱽ ᱠᱮᱭᱟ ᱥᱮ, ᱤᱧ ᱡᱩᱫᱤᱧ ᱵᱩᱡᱽ ᱜᱮᱭᱟ ᱡᱮ ᱩᱱᱤ ᱵᱟᱹᱦᱩ ᱠᱩᱲᱤ ᱚᱸᱰᱮ ᱪᱟᱞᱟᱣ ᱠᱟᱛᱮ ᱱᱚᱝᱠᱟᱭ ᱯᱷᱟᱸᱥᱟᱣ ᱦᱚᱪᱚᱭᱤᱧᱟ, ᱤᱧ ᱫᱚ ᱠᱤᱱᱛᱩ ᱚᱱᱟ ᱟᱛᱳ ᱫᱚ, ᱚᱱᱟ ᱡᱟᱢᱥᱳᱞ ᱟᱛᱳ ᱫᱚ ᱚᱱᱛᱮ ᱫᱚ ᱵᱟᱹᱧ ᱞᱮᱵᱮᱫ ᱠᱮᱭᱟ ᱤᱧ ᱫᱚ ᱚᱱᱛᱮ ᱫᱚ᱾ ᱡᱟᱢᱥᱳᱞ ᱟᱛᱳ ᱫᱚ ᱵᱟᱹᱧ ᱞᱮᱵᱮᱫ ᱠᱮᱭᱟ ᱚᱱᱟ ᱫᱚ᱾ ᱡᱮ ᱡᱩᱫᱤᱧ ᱵᱩᱡᱽ ᱠᱮᱭᱟᱹᱧ ᱡᱮ ᱚᱸᱰᱮ ᱪᱟᱞᱟᱣ ᱤᱧ ᱱᱚᱝᱠᱟ ᱯᱞᱮᱱ ᱠᱟᱛᱮ ᱚᱸᱰᱮ ᱠᱚ ᱤᱫᱤᱭᱤᱧ ᱠᱟᱱ ᱛᱟᱦᱮᱸ ᱟᱨ ᱱᱚᱝᱠᱟ ᱠᱚ ᱢᱟᱱᱮ ᱯᱚᱭᱥᱟ ᱠᱚ ᱴᱷᱮᱸᱜᱚᱡᱤᱧᱟ, ᱵᱟᱹᱦᱩ ᱠᱚ ᱨᱮᱡᱤᱧᱟ, ᱤᱧ ᱡᱩᱫᱤᱧ ᱵᱩᱡᱽ ᱠᱮᱭᱟ, ᱚᱱᱛᱮ ᱫᱚ ᱵᱟᱹᱧ ᱪᱟᱞᱟᱣ ᱠᱚᱜᱼᱟ ᱚᱸᱰᱮ ᱫᱚ, ᱚᱱᱟ ᱟᱛᱳ ᱫᱚ, ᱡᱟᱢᱥᱳᱞ ᱟᱛᱳ ᱫᱚ ᱚᱱᱛᱮ ᱫᱚ᱾ ᱦᱮᱸ᱾ ᱱᱮᱛᱟᱨ ᱫᱚ ᱵᱟᱯᱞᱟ ᱵᱤᱦᱟᱹ ᱨᱮ ᱡᱚᱛᱚ ᱡᱟᱭᱜᱟ ᱨᱮᱱ ᱢᱟᱹᱡᱷᱤ ᱵᱟᱵᱟ, ᱯᱟᱨᱟᱱᱤᱠ ᱵᱟᱵᱟᱣᱟᱜ ᱥᱟᱨᱴᱤᱯᱷᱤᱠᱮᱴ ᱦᱟᱛᱟᱣ ᱦᱩᱭᱩᱜᱼᱟ, ᱥᱟᱹᱨᱤ ᱫᱷᱚᱨᱚᱢ ᱵᱟᱯᱞᱟ ᱥᱤᱠᱲᱤ ᱥᱟᱠᱟᱢ᱾ ᱦᱮᱸ᱾ ᱟᱨ ᱚᱱᱟ ᱞᱮᱠᱟ ᱠᱟᱛᱮᱫ ᱵᱤᱪᱟᱹᱨ ᱫᱚ ᱦᱩᱭᱩᱜᱼᱟ᱾ ᱟᱫᱚ ᱞᱟᱹᱭᱫᱟᱹᱧ, ᱟᱫᱚ ᱵᱤᱪᱟᱹᱨ ᱢᱟᱱᱮ ᱱᱩᱠᱩ ᱫᱚ ᱵᱤᱪᱟᱹᱨ ᱪᱮᱫ ᱥᱚᱢᱟᱡᱽ, ᱪᱮᱫ ᱵᱤᱪᱟᱹᱨ, ᱪᱮᱫ ᱜᱮ ᱵᱟᱠᱚ ᱵᱟᱛᱟᱣ ᱫᱚ᱾ ᱪᱤᱠᱟᱹᱛᱮᱢ ᱱᱩᱠᱩ ᱫᱚ ᱪᱮᱫ ᱪᱤᱠᱟᱹᱛᱮᱢ ᱱᱩᱠᱩ ᱠᱟᱛᱷᱟ ᱜᱮ ᱵᱟᱭ ᱟᱸᱡᱚᱢ ᱛᱟᱢᱟ, ᱟᱫᱚ ᱪᱤᱠᱟᱹᱛᱮᱢ? ᱟᱫᱚ ᱱᱩᱠᱩ ᱫᱚ ᱦᱟᱹᱱᱤᱴᱟᱜ ᱥᱚᱨᱠᱟᱨ ᱨᱮᱱ ᱢᱟᱹᱡᱷᱤ ᱯᱟᱨᱟᱱᱤᱠ ᱠᱚ ᱛᱟᱦᱮᱸ ᱞᱮᱱᱟ, ᱢᱟᱹᱡᱷᱤ ᱯᱟᱨᱟᱱᱤᱠ ᱯᱟᱨᱜᱟᱱᱟ ᱟᱫᱚ ᱤᱧ ᱞᱟᱹᱭ ᱥᱚᱨᱠᱟᱨ ᱫᱚ ᱡᱟᱦᱟᱸ ᱪᱚ ᱟᱭ ᱢᱮ, ᱤᱧ ᱞᱟᱹᱭ ᱥᱚᱨᱠᱟᱨ ᱫᱚᱠᱚ ᱦᱤᱡᱩᱜ ᱟᱠᱚ, ᱪᱟᱞᱟᱜ ᱟᱠᱚ, ᱡᱟᱦᱟᱸᱭ ᱜᱮ, ᱡᱷᱚᱛᱚ ᱜᱮ, ᱦᱟᱹᱱᱤ ᱦᱤᱡᱩᱜᱼᱟᱭ, ᱱᱩᱭ ᱦᱤᱡᱩᱜᱼᱟ, ᱱᱚᱝᱠᱟᱱᱟᱜ ᱥᱤᱥᱴᱮᱢ ᱠᱟᱱᱟ ᱚᱱᱟ ᱥᱚᱨᱠᱟᱨᱟᱜ ᱵᱮᱯᱟᱨ ᱫᱚ᱾ ᱛᱮᱦᱮᱧ ᱦᱟᱹᱱᱤ, ᱛᱮᱦᱮᱧ ᱱᱩᱭ ᱫᱩᱲᱩᱵ ᱢᱮᱱᱟᱜᱼᱟ ᱚᱱᱟ ᱜᱚᱫᱤ ᱨᱮ, ᱜᱟᱯᱟ ᱦᱟᱹᱱᱤ ᱫᱩᱲᱩᱵᱼᱟ, ᱦᱚᱸ ᱱᱚᱝᱠᱟᱱ ᱥᱮ, ᱚᱱᱟ ᱥᱤᱥᱴᱮᱢ ᱜᱮ, ᱚᱱᱟ ᱜᱚᱫᱤ ᱜᱮ ᱚᱱᱠᱟᱱ ᱡᱤᱱᱤᱥ ᱠᱟᱱᱟ᱾ ᱟᱫᱚ ᱚᱱᱟ ᱚᱵᱚᱛᱟᱨᱚᱱᱟ ᱫᱚ ᱚᱱᱠᱟ ᱜᱮ ᱪᱟᱞᱟᱣ ᱠᱟᱱᱟ ᱫᱚᱢᱮ, ᱡᱟᱦᱟᱸ ᱥᱮᱫ ᱜᱮᱢ ᱧᱮᱞᱟ ᱚᱱᱠᱟᱱᱟᱜ ᱜᱷᱚᱴᱚᱱ ᱜᱮ᱾ ᱟᱫᱚ ᱚᱱᱠᱟ, ᱟᱫᱚ ᱵᱟᱠᱷᱟᱱ ᱤᱧ ᱫᱚ ᱥᱚᱨᱠᱟᱨᱟᱜ ᱵᱮᱯᱟᱨ ᱰᱷᱮᱨᱤᱧ ᱵᱟᱰᱟᱭᱟ᱾ ᱥᱚᱨᱠᱟᱨ ᱫᱚ ᱫᱤᱱᱟᱹᱢ ᱜᱮ ᱦᱟᱹᱱᱤ ᱦᱤᱡᱩᱜᱼᱟᱭ, ᱱᱩᱭ ᱦᱤᱡᱩᱜᱼᱟᱭ, ᱪᱟᱞᱟᱜᱼᱟᱭ, ᱦᱤᱡᱩᱜ ᱟᱠᱚ, ᱪᱟᱞᱟᱜ ᱟᱠᱚ, ᱚᱱᱟ ᱜᱮᱛᱟ ᱠᱚ ᱩᱱᱠᱩᱣᱟᱜ ᱠᱟᱹᱢᱤ ᱫᱚ᱾ ᱠᱤᱱᱛᱩ ᱢᱟᱹᱡᱷᱤᱭᱟᱜ ᱡᱟᱦᱟᱸ ᱥᱤᱥᱴᱮᱢ ᱠᱟᱱᱟ, ᱥᱤᱥᱴᱮᱢ ᱛᱚ ᱚᱱᱟ ᱟᱵᱚᱣᱟᱜ ᱡᱟᱦᱟᱸ ᱥᱤᱥᱴᱮᱢ ᱠᱟᱱᱟ, ᱚᱱᱟ ᱥᱤᱥᱴᱮᱢ ᱛᱚ ᱵᱟᱝ ᱪᱟᱵᱟᱜᱼᱟ᱾ ᱡᱟᱦᱟᱸᱭ ᱥᱚᱨᱠᱟᱨ ᱜᱮ ᱦᱤᱡᱩᱜ᱾ ᱠᱚ ᱢᱮᱱᱫᱟ ᱚᱱᱠᱟ ᱜᱮ ᱟᱵᱚᱣᱟᱜ ᱥᱤᱥᱴᱮᱢ ᱨᱮᱦᱚᱸ ᱡᱮᱢᱚᱱ ᱥᱚᱨᱠᱟᱨᱮ ᱦᱤᱡᱩᱜᱼᱟ ᱥᱮᱱᱚᱜᱼᱟ, ᱢᱮᱱᱫᱟ ᱢᱟᱹᱡᱷᱤ ᱨᱮ ᱚᱱᱠᱟ ᱜᱮ ᱵᱟᱯᱟᱜᱚᱜᱼᱟ ᱠᱚ, ᱫᱚᱦᱚᱜ ᱟᱠᱚ, ᱟᱨᱚ ᱛᱤᱱᱟᱹᱜ ᱯᱩᱨᱟᱹᱱ ᱠᱚᱢ ᱰᱷᱮᱨ ᱧᱚᱜ ᱠᱟᱛᱮ ᱰᱟᱸᱲ ᱯᱩᱨᱟᱹᱱ ᱠᱚᱢ, ᱤᱭᱟᱹ ᱠᱚᱢ, ᱰᱟᱹᱠᱟᱹᱛ ᱠᱚᱢ, ᱩᱱᱠᱩ ᱚᱱᱟ ᱞᱮᱠᱟ ᱦᱟᱱᱟ ᱞᱮᱠᱟ ᱥᱚᱨᱠᱟᱨᱟᱜ ᱦᱤᱡᱩᱜ ᱥᱮᱱᱚᱜ ᱞᱮᱠᱟ ᱠᱚ ᱧᱮᱞ ᱠᱟᱫᱟ ᱥᱮ, ᱫᱮᱢᱟᱫᱟᱨ ᱦᱮᱡ ᱞᱮᱱᱠᱷᱟᱱ ᱡᱟᱢ ᱥᱚᱨᱮ ᱨᱮ ᱰᱟᱹᱠᱟᱹᱛᱮᱢ, ᱵᱟᱹᱦᱩ ᱰᱟᱹᱠᱟᱹᱛᱮᱢ, 1,60,000 ᱴᱟᱠᱟ ᱰᱟᱹᱠᱟᱹᱛᱮᱢ, ᱟᱨᱚ ᱱᱚᱝᱠᱟ ᱵᱚᱱ ᱟᱹᱠᱷᱨᱤᱧ ᱠᱚᱣᱟ ᱟᱵᱚᱨᱮᱱ ᱠᱩᱲᱤ ᱜᱤᱫᱽᱨᱟᱹ, ᱟᱵᱚ ᱵᱚᱱ ᱰᱟᱹᱠᱟᱹᱛ ᱠᱚᱣᱟ ᱠᱚᱲᱟ ᱠᱚ᱾ ᱟᱨᱦᱚᱸ ᱠᱚᱲᱟ ᱠᱚᱵᱚᱱ ᱰᱟᱹᱠᱟᱹᱛ ᱠᱚᱣᱟ, ᱟᱨᱚ ᱟᱫᱚ ᱤᱧ ᱞᱟᱹᱭ ᱮᱴᱟᱜ ᱠᱚᱲᱟ ᱠᱚᱦᱚᱸ ᱛᱚ ᱰᱟᱹᱠᱟᱹᱛ ᱠᱚᱣᱟ ᱠᱚ, ᱵᱟᱠᱚ ᱰᱟᱹᱠᱟᱹᱛ ᱠᱚᱣᱟ ᱠᱤ? ᱦᱳᱭ, ᱮᱴᱟᱜ ᱠᱚᱲᱟ ᱦᱚᱸ ᱱᱚᱝᱠᱟ ᱡᱩᱫᱤ ᱡᱟᱦᱟᱸᱭ ᱦᱚᱭᱛᱳ ᱠᱟᱹᱴᱤᱡ ᱡᱟᱦᱟᱱᱟᱜ ᱜᱮ ᱡᱩᱫᱤ ᱠᱟᱹᱴᱤᱡ ᱠᱟᱛᱷᱟ ᱠᱟᱴᱟᱠᱟᱴᱤ ᱦᱩᱭᱮᱱ ᱛᱟᱹᱠᱤᱱᱟ, ᱦᱮᱸ᱾ ᱟᱨ ᱩᱱᱤ ᱟᱫᱚ ᱰᱟᱹᱠᱟᱹᱛ ᱜᱮᱭᱟ ᱠᱚ᱾ ᱟᱨ ᱟᱹᱞᱤᱧ ᱵᱷᱤᱛᱤᱨ ᱛᱮᱦᱚᱸ ᱤᱧ ᱵᱟᱹᱦᱩ ᱥᱟᱶ, ᱟᱹᱞᱤᱧ ᱥᱟᱶ, ᱟᱹᱞᱤᱧ ᱫᱚ ᱠᱷᱟᱹᱯᱟᱹᱨᱤ ᱜᱮ ᱵᱟᱹᱞᱤᱧ ᱠᱷᱟᱹᱯᱟᱹᱨᱤ ᱠᱟᱱᱟ᱾ ᱤᱧ ᱵᱟᱵᱟ ᱢᱮᱛᱟᱫᱮ ᱛᱟᱦᱮᱸ, "ᱫᱟᱜ ᱠᱚ ᱵᱟᱹᱱᱩᱜᱼᱟ, ᱥᱮᱛᱟᱜ ᱵᱮᱲᱟ ᱫᱟᱜ ᱟᱹᱜᱩᱭ ᱢᱮ᱾" ᱚᱱᱟ ᱫᱟᱜ ᱠᱟᱛᱷᱟ ᱞᱟᱹᱭ ᱛᱮᱜᱮ ᱩᱱ ᱢᱟᱨᱟᱝ ᱵᱟᱹᱦᱩ ᱠᱩᱲᱤ ᱠᱟᱱᱰᱚ ᱠᱟᱨᱠᱷᱟᱱᱟᱭ ᱜᱷᱚᱴᱟᱣ ᱟᱠᱟᱫ᱾ ᱟᱹᱞᱤᱧ ᱫᱚ ᱠᱷᱟᱹᱯᱟᱹᱨᱤ ᱜᱮ ᱵᱟᱝ ᱦᱩᱭ ᱠᱟᱱᱟ᱾ ᱦᱩᱭᱩᱜ ᱠᱟᱱᱟ, ᱚᱸᱰᱮ ᱵᱟᱹᱦᱩ ᱠᱩᱲᱤ ᱞᱮᱠᱟᱛᱮ ᱵᱟᱠᱚ ᱮᱢ ᱦᱚᱪᱚ ᱫᱟᱲᱮ, ᱵᱟᱠᱚ ᱮᱢᱟᱦᱟᱫ ᱢᱮᱭᱟ, ᱱᱚᱣᱟ ᱠᱟᱨᱚᱱ ᱛᱮᱜᱮ ᱚᱱᱟ ᱟᱹᱛᱩ ᱨᱮᱱ ᱫᱚ ᱵᱚᱸᱜᱟ ᱠᱩᱲᱤ ᱠᱟᱱᱟ ᱩᱱᱤ ᱫᱚ᱾ ᱵᱚᱸᱜᱟ ᱠᱩᱲᱤ ᱠᱟᱱᱟᱭ ᱥᱮ ᱵᱚᱸᱜᱟ ᱠᱩᱲᱤ ᱠᱟᱱᱟᱭ᱾ ᱩᱱᱤ ᱵᱚᱸᱜᱟ ᱠᱩᱲᱤ ᱡᱩᱫᱤ ᱚᱸᱰᱮ ᱠᱷᱚᱱᱟᱜ ᱥᱟᱦᱟᱜᱼᱟ, ᱛᱟᱦᱞᱮ ᱚᱱᱟ ᱟᱹᱛᱩ ᱨᱮᱱᱟᱜ ᱢᱟᱱ ᱢᱚᱦᱚᱛ, ᱤᱡᱽᱡᱚᱛ ᱟᱵᱟᱫᱤ, ᱨᱩᱡᱤ ᱨᱳᱡᱽᱜᱟᱨ, ᱡᱚᱢ ᱧᱩ ᱡᱚᱛᱚ ᱵᱚᱱᱫᱚᱜ ᱛᱟᱠᱚᱣᱟ᱾ ᱦᱳᱭ, ᱩᱱᱠᱩ ᱚᱱᱟ ᱠᱚ ᱢᱚᱱᱮ ᱠᱟᱫᱟ ᱟᱨᱠᱤ, ᱚᱱᱟ ᱟᱹᱛᱩ ᱡᱟᱢᱥᱳᱞ ᱟᱹᱛᱩ ᱨᱮᱱ ᱦᱚᱲ ᱫᱚ ᱚᱱᱟ ᱜᱮᱠᱚ ᱢᱚᱱᱮ ᱠᱟᱫᱟ ᱟᱨᱠᱤ᱾ ᱦᱮᱸ, ᱚᱱᱟᱛᱮ ᱟᱫᱚ ᱛᱟᱦᱞᱮ ᱵᱚᱸᱜᱟ ᱠᱩᱲᱤ ᱫᱚ ᱥᱮ, ᱵᱚᱸᱜᱟ ᱠᱩᱲᱤ ᱫᱚ ᱟᱨ ᱡᱟᱶᱟᱭ ᱠᱟᱛᱮ ᱫᱚ ᱵᱟᱠᱚ ᱛᱟᱦᱮᱱᱟ ᱥᱮ᱾ ᱵᱟᱠᱚ ᱛᱟᱦᱮᱱᱟ᱾ ᱦᱮᱸ᱾ ᱵᱟᱠᱚ ᱛᱟᱦᱮᱱᱟ᱾ ᱩᱱᱤ ᱫᱚ ᱦᱚᱲ ᱠᱩᱲᱤ ᱠᱷᱟᱡ ᱫᱚ ᱛᱟᱦᱮᱸ ᱠᱚᱜᱼᱟ ᱟᱢ ᱴᱷᱮᱱ ᱵᱟᱹᱦᱩ ᱨᱩᱯ ᱛᱮ᱾ ᱟᱫᱚ ᱟᱢ ᱦᱚᱸ ᱵᱟᱢ ᱵᱩᱡᱷᱟᱹᱣ ᱠᱟᱛᱮ ᱤᱧ ᱴᱷᱮᱱᱟᱜ ᱜᱮ ᱡᱳᱜᱽ ᱢᱮ, ᱢᱟᱱᱮ ᱡᱳᱜᱟᱡᱳᱜᱽ ᱞᱮᱠᱟ ᱠᱟᱹᱴᱤᱡ ᱫᱷᱮᱭᱟᱱ ᱜᱮᱭᱟᱱ ᱠᱟᱛᱮᱢ ᱧᱮᱞ ᱦᱚᱪᱚ ᱠᱮᱢ ᱠᱤᱧ ᱦᱩᱛᱤ᱾ ᱦᱳᱭ, ᱦᱳᱭ᱾ ᱟᱫᱚ ᱟᱢ ᱱᱚᱣᱟ ᱵᱟᱢ ᱵᱩᱫᱽᱫᱷᱤᱭᱮᱫᱟ ᱡᱮ ᱥᱟᱞᱟ ᱮᱲᱮ ᱦᱚᱲ ᱠᱩᱲᱤ ᱥᱮ ᱵᱚᱸᱜᱟ ᱠᱩᱲᱤ, ᱱᱮᱛᱟᱨ ᱫᱚ ᱠᱩᱲᱤ ᱨᱩᱯ ᱛᱮ, ᱵᱟᱹᱦᱩ ᱠᱩᱲᱤ ᱨᱩᱯ ᱛᱮ ᱮᱲᱮ ᱵᱚᱸᱜᱟ ᱠᱩᱲᱤ ᱦᱚᱸᱠᱚ ᱩᱯᱮᱞ ᱜᱚᱫᱚᱜ ᱠᱟᱱ ᱜᱮᱭᱟ, ᱚᱱᱠᱟ ᱠᱚ ᱡᱟᱹᱛ ᱦᱚᱪᱚ ᱠᱚ ᱞᱟᱹᱜᱤᱫ᱾ ᱵᱩᱡᱽ ᱫᱟᱢ? ᱦᱳᱭ᱾ ᱦᱮᱸ, ᱟᱫᱚ ᱟᱢ ᱫᱚ ᱥᱟᱹᱨᱤ ᱫᱷᱚᱨᱚᱢ ᱡᱟᱹᱛ ᱦᱚᱪᱚ ᱠᱮᱫ ᱢᱮᱭᱟᱭ ᱱᱩᱭ ᱵᱚᱸᱜᱟ ᱠᱩᱲᱤ ᱫᱚ᱾ ᱵᱩᱡᱽ ᱫᱟᱢ? ᱵᱟᱠᱷᱟᱱ ᱤᱧ ᱦᱤᱥᱟᱹᱵ ᱠᱟᱛᱮᱧ ᱧᱮᱞ ᱮᱫᱟ, ᱱᱚᱣᱟ ᱫᱚ ᱮᱠᱪᱩᱭᱮᱞᱤ ᱢᱟᱹᱡᱷᱤᱭᱟᱜ ᱫᱳᱥ ᱦᱚᱸ ᱵᱟᱝ ᱠᱟᱱᱟ, ᱯᱟᱨᱜᱟᱱᱟᱜ ᱦᱚᱸ ᱵᱟᱝ ᱫᱳᱥ ᱠᱟᱱᱟ᱾ ᱮᱠᱪᱩᱭᱮᱞᱤ ᱢᱟᱱᱮ ᱡᱩᱫᱤ ᱡᱷᱚᱛᱚ ᱥᱮᱫ ᱠᱷᱚᱱ ᱦᱤᱥᱟᱹᱵ ᱠᱟᱛᱮᱢ ᱧᱮᱞᱟ, ᱱᱤᱭᱟᱹ ᱫᱚ ᱮᱠᱪᱩᱭᱮᱞᱤ ᱩᱱᱤ ᱵᱟᱹᱦᱩ ᱠᱩᱲᱤᱭᱟᱜ ᱜᱮ ᱫᱳᱥ ᱠᱟᱱᱟ, ᱢᱩᱞ ᱫᱳᱥ ᱫᱚ ᱵᱟᱹᱦᱩ ᱠᱩᱲᱤᱭᱟᱜ, ᱤᱧ ᱫᱩᱧ ᱞᱟᱹᱭᱟ᱾ ᱢᱟᱱᱮ ᱩᱱᱤ ᱫᱚ ᱵᱚᱸᱜᱟ ᱠᱩᱲᱤᱭᱟᱜ ᱫᱳᱥ᱾ ᱦᱳᱭ, ᱵᱚᱸᱜᱟ ᱠᱩᱲᱤ᱾ ᱪᱮᱫᱟᱜ ᱤᱧ ᱞᱟᱹᱭᱫᱟ ᱩᱱᱤ ᱵᱚᱸᱜᱟ ᱠᱩᱲᱤᱭᱟᱜ ᱫᱳᱥ? ᱛᱟᱨ ᱠᱟᱨᱚᱱ ᱦᱩᱭᱩᱜ ᱠᱟᱱᱟ, ᱟᱡ ᱫᱚ ᱢᱤᱫᱴᱟᱝ ᱠᱟᱛᱷᱟ ᱛᱮ ᱯᱩᱨᱟᱹ ᱚᱱᱟ ᱵᱤᱪᱟᱹᱨ ᱴᱟᱜ ᱮ ᱪᱟᱵᱟ ᱩᱛᱟᱹᱨ ᱠᱮᱭᱟ᱾ ᱦᱮᱸ᱾ ᱢᱤᱫᱴᱟᱝ ᱠᱟᱛᱷᱟ ᱛᱮ᱾ ᱟᱡ ᱡᱩᱫᱤ ᱞᱟᱹᱭ ᱠᱮᱭᱟᱭ, "ᱤᱧ ᱵᱟᱝ ᱫᱚᱦᱚ ᱠᱟᱛᱮ ᱪᱤᱠᱟᱹᱛᱮ ᱵᱤᱪᱟᱹᱨ ᱯᱷᱟᱭᱥᱟᱞᱟ ᱠᱮᱫᱟ ᱯᱮ, ᱤᱧ ᱵᱟᱝ ᱫᱚᱦᱚ ᱠᱟᱛᱮ ᱪᱤᱠᱟᱹᱛᱮ ᱥᱟᱠᱟᱢ ᱚᱲᱮᱡ ᱜᱷᱳᱥᱚᱱᱟ ᱠᱮᱫᱟ ᱯᱮ?" ᱚᱱᱟ ᱨᱮᱱᱟᱜ ᱡᱚᱵᱟᱵ ᱮᱢᱚᱜ ᱯᱮ᱾ ᱩᱱᱠᱩ ᱪᱮᱫ ᱡᱚᱵᱟᱵ ᱠᱚ ᱮᱢ ᱠᱮᱭᱟ, ᱩᱱᱠᱩ ᱢᱟᱹᱡᱷᱤ ᱠᱚ, ᱯᱟᱨᱜᱟᱱᱟ ᱠᱚ, ᱡᱟᱦᱟᱸᱭ ᱠᱚ ᱛᱟᱦᱮᱸ ᱠᱟᱱᱟ? ᱚᱱᱟ ᱜᱮ ᱛᱟᱦᱮᱱᱮᱢ ᱪᱮᱫ ᱮᱢ ᱞᱟᱹᱭᱫᱟ, ᱫᱟᱜ ᱵᱟᱭ ᱟᱹᱜᱩ ᱞᱮᱫᱟ᱾ ᱦᱳᱭ᱾ ᱟᱫᱚ ᱚᱱᱠᱟ ᱡᱩᱫᱤ ᱠᱩᱰᱟᱹᱢ ᱥᱟᱛᱮ ᱵᱚᱸᱜᱟ ᱠᱩᱲᱤ ᱨᱮᱱ ᱫᱩᱞᱟᱹᱲ ᱠᱚ ᱛᱟᱦᱮᱱᱟ, ᱩᱱ ᱥᱚᱢᱚᱭ ᱠᱚ ᱪᱮᱫ ᱠᱚ ᱥᱮᱨᱮᱧᱟ? ᱡᱮ, "ᱩᱛᱩ ᱨᱚᱸᱜᱚᱭ ᱢᱮ, ᱫᱟᱠᱟ ᱨᱚᱸᱜᱚᱭ ᱢᱮ, 12ᱴᱤ ᱪᱷᱚᱞ ᱠᱟᱛᱮᱫ ᱠᱩᱲᱤ ᱫᱟᱹᱲ ᱢᱮ᱾" ᱦᱮᱸ, ᱟᱫᱚ ᱚᱱᱮ ᱛᱚ ᱪᱷᱚᱞ ᱠᱮᱫᱟᱭ ᱡᱮ ᱫᱟᱜ ᱵᱟᱭ ᱟᱹᱜᱩ ᱞᱮᱫᱟ, ᱚᱱᱟ ᱢᱤᱫᱴᱤᱡ ᱪᱷᱚᱞ ᱠᱮᱫᱟᱭ᱾ ᱛᱟᱨ ᱵᱚᱸᱜᱟ ᱠᱩᱲᱤ ᱜᱮ ᱚᱱᱠᱟ ᱠᱚ ᱪᱷᱚᱞᱟ, ᱩᱱᱠᱩ ᱫᱚ ᱪᱷᱚᱞᱚᱱᱟ ᱫᱚᱠᱚ ᱵᱟᱲᱟᱭᱟ ᱥᱮ ᱵᱚᱸᱜᱟ ᱠᱩᱲᱤ ᱫᱚ? ᱟᱫᱚ ᱵᱚᱸᱜᱟ ᱠᱩᱲᱤ, ᱡᱟᱦᱟᱸᱭ ᱵᱚᱸᱜᱟ ᱠᱩᱲᱤ ᱠᱟᱱ ᱛᱟᱢᱟ, ᱩᱱᱤ ᱫᱚ ᱢᱟᱱᱮ ᱦᱚᱲ ᱨᱩᱯ ᱛᱮ ᱵᱟᱨ ᱯᱮ ᱫᱤᱱᱮ ᱪᱟᱞᱟᱣ ᱞᱮᱱᱟ ᱴᱷᱤᱠᱮ ᱜᱮ, ᱠᱤᱱᱛᱩ 3 ᱥᱮᱨᱢᱟ, ᱤᱧ ᱥᱟᱶᱛᱮ 3 ᱥᱮᱨᱢᱟᱭ ᱛᱟᱦᱮᱸ ᱠᱟᱱᱟ, 3 ᱥᱮᱨᱢᱟ ᱤᱧ ᱥᱟᱶᱛᱮ᱾ ᱦᱮᱸ, ᱟᱫᱚ ᱵᱚᱸᱜᱟ ᱠᱩᱲᱤ ᱟᱢᱟᱜ ᱢᱟᱱᱮ ᱵᱚᱸᱜᱟ ᱵᱮᱵᱚᱦᱟᱨ ᱵᱟᱢ ᱮᱢ ᱫᱟᱲᱮᱭᱟᱫᱮᱭᱟ᱾ ᱤᱧ ᱵᱮᱵᱚᱦᱟᱨ ᱫᱚ ᱴᱷᱤᱠ ᱜᱮ ᱡᱚᱛᱚ ᱜᱮ ᱮᱢ ᱠᱟᱣᱫᱮᱭᱟ, ᱵᱟᱝ ᱮᱢ ᱨᱮᱱᱟᱜ ᱪᱮᱫ ᱵᱟᱝ᱾ ᱟᱢ ᱛᱚ ᱦᱚᱲ ᱠᱚᱲᱟ ᱠᱟᱱᱟᱢ ᱥᱮ, ᱵᱚᱸᱜᱟ ᱠᱚᱲᱟ ᱛᱚ ᱟᱨ ᱵᱟᱢ ᱦᱩᱭ ᱞᱮᱱᱟ ᱥᱮ᱾ ᱵᱚᱸᱜᱟ ᱠᱚᱲᱟ ᱠᱷᱟᱡ ᱫᱚ ᱱᱟ ᱵᱚᱸᱜᱟ ᱠᱚᱲᱟ ᱨᱮᱱᱟᱜ ᱩᱯᱨᱩᱢᱮᱢ ᱮᱢ ᱫᱟᱲᱮᱭᱟᱜᱼᱟ, ᱵᱮᱵᱚᱦᱟᱨᱮᱢ ᱫᱟᱲᱮᱭᱟᱫᱟ᱾ ᱚᱱᱟᱛᱮ ᱩᱱᱤ ᱵᱩᱡᱽ ᱠᱮᱫ ᱢᱮᱭᱟ, 3 ᱵᱚᱪᱷᱚᱨ ᱛᱮ ᱪᱟᱠᱷᱟ ᱠᱮᱫ ᱢᱮᱭᱟ ᱩᱛᱩ ᱞᱮᱠᱟ᱾ ᱦᱳᱭ, ᱦᱳᱭ᱾ ᱡᱮ ᱱᱩᱭ ᱠᱚᱲᱟ ᱫᱚ, ᱱᱩᱭ ᱦᱚᱲ ᱠᱚᱲᱟ ᱠᱟᱱᱟᱭ, ᱵᱚᱸᱜᱟ ᱠᱚᱲᱟ ᱞᱮᱠᱟ ᱠᱳᱱᱳ ᱫᱟᱲᱮ ᱜᱮ ᱵᱟᱹᱱᱩᱜ ᱛᱟᱭᱟ᱾ ᱦᱮᱸ᱾ ᱛᱚ ᱵᱟᱝ, ᱟᱫᱚ ᱢᱟᱱᱮ ᱤᱧ ᱡᱟᱦᱟᱸᱭ ᱦᱚᱭᱛᱳ ᱤᱧ ᱡᱟᱦᱟᱸ ᱠᱚᱧ ᱪᱮᱫ ᱠᱚᱧ ᱮᱢ ᱠᱟᱫᱮᱭᱟ ᱵᱟᱹᱧ ᱮᱢ ᱠᱟᱫᱟ, ᱚᱱᱟ ᱫᱚ ᱡᱷᱚᱛᱚ ᱥᱳᱥᱟᱞ ᱢᱤᱰᱤᱭᱟ ᱨᱮ ᱞᱟᱹᱭ ᱵᱟᱝ ᱜᱟᱱᱚᱜ ᱠᱟᱱᱟ᱾ ᱠᱤᱱᱛᱩ ᱠᱟᱛᱷᱟ ᱦᱩᱭᱩᱜ ᱠᱟᱱᱟ, ᱤᱧ ᱡᱟᱦᱟᱸᱧ ᱮᱢ ᱠᱟᱫᱟ ᱚᱱᱟ ᱫᱚ ᱤᱧ ᱜᱤᱧ ᱵᱟᱲᱟᱭᱟ ᱟᱨ ᱩᱱᱤ ᱵᱟᱹᱦᱩ ᱠᱩᱲᱤ ᱜᱮ ᱵᱟᱲᱟᱭᱟ ᱮᱠᱢᱟᱛᱨᱚ᱾ ᱟᱨ ᱚᱱᱟ ᱛᱚ ᱟᱫᱚ ᱪᱮᱫ ᱞᱮᱠᱟᱢ ᱮᱢ ᱠᱟᱫᱮᱭᱟ, ᱚᱱᱟ ᱫᱚ ᱚᱱᱟ ᱟᱹᱞᱤᱧ ᱵᱟᱨ ᱦᱚᱲ ᱜᱮᱞᱤᱧ ᱵᱟᱲᱟᱭᱟ, ᱚᱱᱟ ᱫᱚ ᱟᱹᱞᱤᱧ ᱵᱟᱨ ᱦᱚᱲ ᱜᱮᱞᱤᱧ ᱵᱟᱲᱟᱭᱟ᱾ ᱛᱟᱦᱚᱞᱮ ᱵᱚᱸᱜᱟ ᱠᱩᱲᱤ ᱫᱚ ᱱᱤᱥᱪᱚᱭ ᱩᱱᱤ ᱪᱮᱫ ᱛᱮ ᱞᱩᱜᱽᱲᱤ ᱞᱟᱯᱚ ᱡᱟᱦᱟᱱᱟᱜ ᱠᱚᱛᱮ ᱵᱟᱢ ᱜᱟᱵᱟᱱ ᱫᱟᱲᱮ ᱠᱟᱫᱮ ᱛᱮ, ᱟᱞᱛᱟ ᱯᱟᱹᱲᱞᱟᱹᱠ ᱜᱮ ᱵᱮᱥᱤ ᱠᱚ ᱵᱮᱵᱚᱦᱟᱨᱟ ᱛᱚ ᱵᱚᱸᱜᱟ ᱠᱩᱲᱤ ᱫᱚ᱾ ᱦᱳᱭ, ᱦᱳᱭ᱾ ᱦᱳᱭ᱾ ᱟᱫᱚ ᱟᱞᱛᱟ ᱯᱟᱹᱲ, ᱥᱟᱫᱟ ᱯᱟᱹᱲ, ᱪᱮᱫ ᱯᱟᱹᱲ ᱠᱚᱠᱚ ᱵᱮᱵᱚᱦᱟᱨ ᱫᱚ᱾ ᱚᱱᱟ ᱥᱟᱫᱟ ᱯᱟᱹᱲ ᱠᱩᱥᱤᱭᱟᱜ ᱛᱮᱜᱮ ᱥᱟᱫᱟ ᱯᱟᱹᱲ ᱜᱮ ᱟᱫᱚ ᱱᱤᱛᱚᱜ ᱠᱩᱥᱤᱭᱟᱜ ᱠᱟᱱᱟ, ᱦᱚᱭᱛᱳ ᱚᱱᱟᱜᱮ ᱦᱚᱨᱚᱜ ᱮᱫᱟ ᱱᱤᱛᱚᱜ ᱫᱚ, ᱦᱚᱭᱛᱳ ᱟᱥᱟ ᱠᱚᱨᱤ ᱟᱨᱠᱤ᱾ ᱟᱫᱚ ᱡᱟᱠ, ᱟᱫᱚ ᱠᱷᱚᱵᱚᱨ ᱠᱚ ᱵᱟᱢ ᱧᱟᱢ ᱮᱫᱟ, ᱦᱟᱺᱰᱤ ᱟᱹᱠᱷᱨᱤᱧ ᱨᱮ ᱵᱚᱸᱜᱟ ᱠᱩᱲᱤ ᱵᱟᱜᱟᱜ ᱠᱟᱱᱟ ᱥᱮ? ᱟᱫᱚ ᱠᱷᱚᱵᱚᱨ ᱤᱫᱤ ᱢᱤᱫᱴᱟᱝ ᱢᱤᱫ ᱥᱮᱫ ᱦᱟᱱᱛᱮ ᱱᱟᱛᱮ ᱠᱷᱚᱱ ᱠᱷᱚᱵᱚᱨᱤᱧ ᱧᱟᱢ ᱞᱮᱫᱟ ᱠᱚ, ᱢᱮᱱᱟᱭ ᱜᱮᱭᱟ, ᱚᱱᱠᱟᱭ ᱟᱸᱡᱚᱢᱮᱫ ᱠᱟᱱᱟ ᱟᱨᱠᱤ᱾ ᱟᱫᱚ ᱟᱢ ᱪᱤᱠᱟᱹᱢ ᱵᱟᱰᱟᱭᱟ? ᱟᱫᱚ ᱟᱯᱮ ᱟᱛᱞᱟ ᱥᱮᱫ ᱜᱮ ᱚᱸᱰᱮᱢ ᱪᱟᱞᱟᱜ ᱠᱟᱱᱟ, ᱢᱟ ᱞᱟᱹᱭ ᱢᱮ, ᱟᱯᱱᱟᱨ ᱥᱮᱫ ᱫᱚ ᱵᱟᱢ ᱪᱟᱞᱟᱜ ᱠᱟᱱᱟ᱾ ᱢᱟᱱᱮ ᱱᱚᱜᱼᱚ ᱱᱚᱝᱠᱟᱱᱟᱜ ᱵᱮᱯᱟᱨ ᱨᱮ 2000 ᱥᱟᱞ ᱨᱮ, 2001 ᱨᱮ ᱥᱮ ᱱᱤᱝᱠᱟᱹ ᱡᱟᱭᱜᱟ ᱨᱮ ᱤᱧ ᱤᱭᱟᱹ ᱨᱤᱧ ᱧᱮᱞ ᱞᱮᱫᱟ, ᱱᱚᱣᱟ ᱥᱤᱞᱫᱟᱹ ᱠᱟᱢᱟᱨ ᱵᱟᱸᱫᱤ ᱨᱮ, ᱵᱩᱡᱽ ᱫᱟᱢ? ᱛᱚ ᱚᱸᱰᱮ ᱦᱚᱭᱛᱳ ᱛᱮᱦᱮᱧ ᱞᱮᱠᱟ ᱵᱟᱯᱞᱟ ᱠᱟᱛᱮ ᱠᱚ ᱤᱫᱤ ᱠᱮᱫᱮᱭᱟ, ᱚᱱᱮ ᱱᱚᱜᱼᱚ ᱱᱟ ᱯᱩᱲᱤᱦᱟᱹᱴᱤ ᱥᱮᱫ ᱠᱷᱚᱡ, ᱵᱩᱡᱽ ᱫᱟᱢ? ᱦᱮᱸ᱾ ᱟᱫᱚ ᱩᱱᱤ ᱠᱩᱲᱤ ᱦᱚᱭᱛᱳ ᱩᱱᱤ ᱡᱟᱦᱟᱸᱭ ᱠᱚᱲᱟ ᱛᱩᱞᱩᱡ ᱯᱳᱭᱞᱳ ᱫᱩᱞᱟᱹᱲ ᱛᱟᱦᱮᱸ ᱞᱮᱱ ᱛᱟᱭᱟ, ᱟᱫᱚ ᱩᱱᱤ ᱫᱚ ᱦᱚᱭᱛᱳ ᱵᱟᱭ ᱤᱫᱤ ᱠᱟᱫᱮ ᱛᱟᱦᱮᱱᱟ, ᱠᱤᱱᱛᱩ ᱟᱫᱚ ᱩᱱᱤ ᱠᱩᱲᱤ ᱦᱚᱸ ᱟᱫᱚ ᱱᱚᱰᱮ ᱥᱤᱞᱫᱟᱹ ᱨᱮᱠᱚ ᱵᱟᱯᱞᱟ ᱠᱮᱫᱮᱭᱟ ᱠᱚ ᱠᱟᱢᱟᱨᱵᱟᱸᱫᱤ ᱨᱮ, ᱵᱩᱡᱽ ᱫᱟᱢ? ᱫᱚᱥᱟᱨ ᱦᱤᱞᱳᱜ ᱛᱮᱜᱮ ᱚᱱᱟ ᱯᱷᱳᱱ ᱛᱮᱜᱮ, ᱫᱚᱥᱟᱨ ᱦᱤᱞᱳᱜ ᱛᱮᱜᱮ ᱵᱟᱹᱦᱩ ᱠᱩᱲᱤ ᱢᱟ ᱠᱟᱢᱟᱨᱵᱟᱸᱫᱤ ᱠᱷᱚᱱ ᱫᱟᱹᱲ ᱠᱮᱜᱼᱟ, ᱦᱟᱱᱮ ᱚᱱᱟ ᱵᱤᱨᱤ ᱰᱟᱸᱜᱟ, ᱚᱱᱟ ᱪᱮᱫ ᱠᱚ ᱢᱮᱛᱟᱜᱼᱟ, ᱚᱲᱜᱚᱸᱫᱟ ᱢᱳᱲ, ᱦᱮᱸ? ᱟᱨ ᱱᱟᱹᱭ ᱠᱚᱲᱟᱭ ᱢᱮᱛᱟᱭ ᱠᱟᱱᱟ, "ᱦᱤᱡᱩᱜ ᱢᱮ", ᱦᱟᱹᱱᱤ ᱡᱮ ᱯᱳᱭᱞᱳ ᱫᱩᱞᱟᱹᱲ ᱠᱚᱲᱟ, ᱦᱮᱸ? ᱦᱮᱡ ᱮᱱᱟᱭ ᱵᱟᱹᱵᱩ, ᱦᱮᱡ ᱠᱟᱛᱮ ᱛᱟᱦᱞᱮ ᱚᱱᱟ ᱚᱲᱜᱚᱸᱫᱟ ᱥᱮ ᱚᱱᱛᱮ ᱟᱹᱭᱩᱵ ᱵᱮᱲᱟ ᱠᱤᱱ ᱦᱟᱸᱜ ᱠᱮ ᱠᱟᱱᱟ, ᱩᱱᱤ ᱢᱟ ᱠᱚ ᱢᱮᱛᱟᱭ, ᱩᱱᱤ ᱢᱟ ᱦᱚᱞᱟ ᱢᱟᱠᱚ ᱟᱹᱜᱩ ᱠᱟᱫᱟ, ᱛᱮᱦᱮᱧ ᱛᱮᱜᱮ ᱱᱚᱛᱮᱭ ᱫᱟᱹᱲ ᱠᱟᱜᱼᱟ᱾ ᱟᱫᱚ ᱛᱟᱦᱞᱮ ᱞᱟᱹᱭ ᱵᱟᱲᱟ ᱠᱟᱛᱮ ᱩᱱᱤ ᱡᱮ ᱴᱮᱞᱟᱨ ᱠᱟᱱᱟ, ᱴᱮᱞᱟᱨ ᱫᱚᱠᱟᱱ ᱨᱮ ᱩᱱᱤ, ᱩᱱᱠᱤᱱ ᱠᱚᱲᱟ ᱟᱨ ᱠᱩᱲᱤ ᱫᱚᱦᱚ ᱠᱮᱫ ᱠᱤᱱᱟ, ᱟᱨᱮ ᱠᱷᱚᱵᱚᱨᱮ ᱵᱷᱮᱡᱟ ᱠᱮᱫᱟ᱾ ᱟᱫᱚ ᱛᱟᱦᱞᱮ ᱥᱟᱵ ᱠᱮᱫ ᱠᱤᱱᱟ ᱠᱚ, ᱥᱟᱵ ᱠᱟᱛᱮ ᱤᱫᱤ ᱠᱮᱫ ᱠᱤᱱᱟ ᱠᱚ ᱱᱚᱜᱼᱚ ᱱᱚᱱᱛᱮ ᱯᱚᱲᱤᱦᱟᱹᱛᱤ, ᱚᱱᱮ ᱚᱱᱛᱮ ᱜᱮ ᱪᱮᱫ ᱟᱹᱛᱩ ᱦᱤᱲᱤᱧ ᱠᱮᱫᱟ᱾ ᱛᱚ ᱚᱱᱮ ᱠᱮᱞᱟᱵᱽ ᱨᱮᱠᱚ ᱫᱚᱦᱚ ᱠᱮᱫ ᱠᱤᱱᱟ, ᱵᱩᱡᱽ ᱫᱟᱢ? ᱛᱚ ᱩᱱᱤ ᱵᱚᱸᱜᱟ ᱠᱩᱲᱤ, ᱢᱟᱱᱮ ᱩᱱᱤ ᱫᱚ ᱥᱚᱸᱜᱮ ᱥᱚᱸᱜᱮ ᱛᱮ ᱩᱱᱤ ᱵᱚᱸᱜᱟ ᱠᱩᱲᱤ ᱵᱩᱡᱽ ᱫᱟᱲᱮᱭᱟᱫᱟ ᱡᱮ ᱱᱩᱭ ᱫᱚ ᱦᱚᱲ ᱠᱚᱲᱟ ᱴᱷᱮᱡ ᱵᱟᱹᱧ ᱛᱟᱦᱮᱸ ᱫᱟᱲᱮᱭᱟᱜᱼᱟ ᱠᱟᱢᱟᱨᱵᱟᱸᱫᱤ ᱨᱮ᱾ ᱟᱢ ᱞᱮᱠᱟᱱᱟᱜ ᱜᱷᱚᱴᱚᱱᱟ, ᱟᱢᱟᱜ ᱫᱚ ᱱᱚᱜᱼᱚᱭ 3 ᱥᱮᱨᱢᱟ ᱨᱮᱦᱚᱸᱭ ᱪᱟᱠᱷᱟ ᱞᱮᱫ ᱢᱮᱭᱟ, ᱵᱩᱡᱽ ᱫᱟᱢ? ᱩᱱᱤ ᱢᱟ ᱪᱟᱠᱷᱟ ᱜᱮ ᱵᱟᱝ ᱪᱟᱠᱷᱟ ᱞᱮᱱ, ᱢᱤᱫ ᱧᱤᱫᱟᱹ ᱨᱮᱠᱤᱱ ᱪᱟᱠᱷᱟ ᱪᱟᱠᱷᱤ ᱞᱮᱱᱟ ᱥᱮ ᱵᱟᱝ, ᱚᱱᱠᱟ ᱫᱚ ᱵᱟᱝ ᱞᱟᱹᱭᱚᱜ ᱠᱟᱱᱟ᱾ ᱦᱮᱸ᱾ ᱠᱤᱱᱛᱩ ᱚᱱᱟ ᱛᱮᱦᱮᱧ ᱠᱚ ᱟᱹᱜᱩ ᱠᱟᱫᱟ, ᱛᱮᱦᱮᱧ ᱧᱤᱫᱟᱹ, ᱜᱟᱯᱟ ᱥᱮᱛᱟᱜ ᱛᱮᱜᱮ ᱫᱟᱹᱲ ᱠᱟᱫᱟ᱾ ᱛᱟᱦᱞᱮ ᱵᱟᱭ ᱪᱟᱠᱷᱟ ᱪᱟᱠᱷᱤ ᱫᱟᱲᱮ ᱠᱟᱣᱫᱮᱭᱟ ᱢᱚᱱᱮ ᱦᱩᱭᱩᱜ ᱠᱟᱱᱟ᱾ ᱦᱮᱸ, ᱛᱟᱦᱞᱮ ᱥᱮᱛᱟᱜ ᱚᱱᱟ ᱛᱟᱨᱟᱥᱤᱧ ᱛᱮᱜᱮ ᱫᱟᱹᱲ ᱠᱟᱫᱟ ᱚᱱᱟ ᱚᱲᱜᱚᱸᱫᱟ ᱢᱳᱲ, ᱚᱸᱰᱮ ᱚᱱᱟ ᱴᱮᱞᱟᱨ, ᱚᱱᱟ ᱴᱮᱞᱟᱨ ᱫᱚᱠᱟᱱ ᱨᱮᱠᱚ ᱫᱚᱦᱚ ᱠᱮᱫ ᱠᱤᱱᱟ᱾ ᱛᱟᱨᱯᱚᱨᱮ ᱚᱱᱛᱮ ᱱᱚᱛᱮ ᱠᱷᱚᱵᱚᱨ ᱱᱟ, ᱱᱚᱰᱮ ᱠᱟᱢᱟᱨᱵᱟᱸᱫᱤ ᱠᱚ ᱢᱮᱛᱟᱜᱼᱟ, ᱱᱚᱝᱠᱟᱱ ᱵᱟᱹᱦᱩ ᱠᱩᱲᱤ ᱫᱚ, ᱵᱚᱸᱜᱟ ᱠᱩᱲᱤ ᱫᱚ ᱵᱟᱞᱮ ᱫᱚᱦᱚᱭᱟ᱾ ᱦᱟᱸᱰᱮ ᱠᱚ ᱢᱟᱹᱡᱷᱤ ᱴᱷᱮᱱ ᱠᱚ ᱵᱷᱮᱡᱟ ᱠᱮᱫᱟ, ᱚᱸᱰᱮ ᱢᱟᱹᱡᱷᱤ ᱚᱸᱰᱮ ᱠᱷᱚᱡ ᱠᱚ ᱦᱮᱡ ᱮᱱᱟ, ᱤᱫᱤ ᱠᱟᱛᱮ ᱠᱞᱟᱵᱽ ᱨᱮᱠᱚ ᱫᱚᱦᱚ ᱠᱮᱫ ᱠᱤᱱᱟ, ᱵᱩᱡᱽ ᱫᱟᱢ, ᱩᱱᱠᱩ ᱠᱚᱲᱟ ᱠᱩᱲᱤ᱾ ᱛᱟᱦᱞᱮ ᱱᱩᱠᱩ ᱦᱚᱸ ᱚᱱᱟ ᱫᱚᱥᱟᱨ ᱦᱤᱞᱳᱜ, ᱛᱮᱥᱟᱨ ᱦᱤᱞᱳᱜ ᱛᱮᱜᱮ ᱠᱚ ᱪᱟᱞᱟᱣᱱᱟ, ᱥᱟᱠᱟᱢ ᱚᱲᱮᱡ ᱠᱟᱛᱮ ᱠᱚ ᱵᱟᱹᱜᱤ ᱠᱮᱫᱮᱭᱟ, ᱢᱮᱱᱫᱟ, "ᱱᱚᱝᱠᱟᱱ ᱵᱚᱸᱜᱟ ᱠᱩᱲᱤ ᱫᱚ ᱟᱞᱮ ᱴᱷᱮᱡ ᱫᱚ ᱦᱚᱲ ᱠᱚᱲᱟ, ᱡᱟᱶᱟᱭ ᱠᱚᱲᱟ ᱴᱷᱮᱡ ᱫᱚ ᱵᱟᱭ ᱴᱮᱠᱟᱣ ᱫᱟᱲᱮᱭᱟᱜᱼᱟ᱾" ᱟᱨ ᱦᱟᱹᱱᱤ ᱠᱚᱲᱟ ᱦᱚᱸ ᱚᱱᱠᱟ ᱜᱮ ᱛᱤᱱᱟᱹᱜ ᱫᱤᱱ ᱚᱱᱟ ᱠᱞᱟᱵᱽ ᱨᱮ ᱫᱚᱦᱚ ᱠᱟᱛᱮ ᱡᱚᱢ ᱧᱩ ᱠᱚᱫᱚ ᱵᱤᱪᱟᱹᱨ ᱵᱟᱲᱟ ᱠᱮᱫᱟ ᱠᱚ ᱡᱮ ᱵᱟᱯᱞᱟ᱾ ᱞᱟᱥᱴ ᱨᱮ ᱩᱱᱤ ᱡᱟᱦᱟᱸᱭ ᱠᱚᱲᱟᱭ ᱟᱸᱰᱤ ᱚᱰᱚᱠ ᱠᱮᱫᱮᱭᱟ ᱫᱚᱦᱲᱟ, ᱵᱩᱡᱽ ᱫᱟᱢ? ᱩᱱᱤ ᱠᱚᱲᱟ ᱦᱚᱸ ᱵᱟᱭ ᱫᱚᱦᱚ ᱞᱮᱫᱮᱭᱟ᱾ ᱦᱮᱸ, ᱥᱮᱥ ᱨᱮ ᱩᱱᱤ ᱵᱚᱸᱜᱟ ᱠᱩᱲᱤ ᱫᱚ ᱱᱮᱛᱟᱨ ᱫᱚ ᱦᱟᱺᱰᱤᱭ ᱟᱹᱠᱷᱨᱤᱧ ᱮᱫᱟ᱾ ᱵᱩᱡᱽ ᱫᱟᱢ? ᱟᱪᱪᱷᱟ, ᱟᱪᱪᱷᱟ᱾ ᱦᱮᱸ, ᱟᱫᱚ ᱥᱮᱥ ᱨᱮ ᱢᱟᱹᱱᱢᱤ ᱨᱩᱯ ᱛᱮ ᱟᱫᱚ ᱚᱱᱠᱟᱱ ᱵᱚᱸᱜᱟ ᱠᱩᱲᱤ ᱫᱚ ᱦᱟᱺᱰᱤ ᱠᱚ ᱟᱹᱠᱷᱨᱤᱧᱟ᱾ ᱯᱟᱪᱮ ᱟᱢᱨᱮᱱ ᱵᱚᱸᱜᱟ ᱠᱩᱲᱤ ᱦᱚᱸ ᱦᱟᱺᱰᱤ ᱟᱹᱠᱷᱨᱤᱧ ᱨᱮ ᱯᱟᱲᱟᱣ᱾ ᱡᱟᱭᱦᱳᱠ, ᱚᱱᱠᱟ ᱜᱮ ᱦᱚᱭᱛᱳ ᱟᱨᱠᱤ᱾ ᱚᱱᱟ ᱦᱟᱺᱰᱤ ᱟᱹᱠᱷᱨᱤᱧ ᱫᱚᱨ ᱨᱮᱜᱮ ᱦᱚᱭᱛᱳ ᱪᱟᱞᱟᱣ ᱦᱩᱭᱩᱜ ᱛᱟᱭᱟ, ᱟᱥᱟ ᱠᱚᱨᱤ᱾ ᱟᱨ ᱵᱟᱝᱠᱷᱟᱱ ᱴᱤᱯᱤᱱ ᱫᱟᱠᱟ ᱴᱮᱝ ᱠᱟᱛᱮ ᱵᱟᱡᱟᱨ ᱠᱟᱹᱢᱤ᱾ ᱦᱳᱭ ᱟᱨᱠᱤ, ᱡᱟᱭᱦᱳᱠ, ᱚᱱᱠᱟ ᱜᱮ ᱟᱨᱠᱤ᱾ ᱦᱮᱸ᱾ ᱚᱛᱷᱚᱪᱚ ᱤᱧ, ᱢᱟᱱᱮ, ᱟᱡ ᱡᱟᱦᱟᱸ ᱠᱷᱚᱡ ᱤᱧ ᱴᱷᱮᱱ ᱡᱚᱠᱷᱚᱱᱮ ᱛᱟᱦᱮᱸ ᱠᱟᱱᱟ, ᱟᱡ ᱡᱟᱦᱟᱸ ᱜᱮ ᱡᱟᱦᱟᱱᱟᱜ ᱮ ᱞᱟᱹᱭ ᱠᱮᱭᱟ, ᱤᱧ ᱟᱭᱟᱜ ᱡᱷᱚᱛᱚ ᱠᱤᱪᱷᱩ ᱟᱭᱟᱜ ᱢᱟᱱᱮ ᱟᱭᱟᱜ ᱠᱟᱛᱷᱟ ᱡᱚᱛᱚ ᱜᱤᱧ ᱟᱸᱡᱚᱢ ᱠᱮᱫ ᱛᱟᱭᱟ᱾ ᱢᱟᱱᱮ ᱟᱡ ᱪᱮᱫ ᱠᱚ ᱚᱥᱩᱵᱤᱫᱷᱟ ᱡᱚᱛᱚ ᱜᱮ ᱟᱭᱟᱜ ᱯᱩᱨᱚᱱ ᱠᱮᱫᱟᱭ, ᱠᱤᱱᱛᱩ ᱛᱟ ᱥᱚᱛᱛᱮᱣ ᱤᱧ ᱟᱭᱟᱜ ᱢᱚᱱᱮ ᱫᱚ ᱵᱟᱹᱧ ᱧᱟᱢ ᱞᱮᱫᱟ᱾ ᱤᱧ ᱢᱤᱫᱴᱟᱝ ᱫᱚᱢᱮ ᱠᱷᱟᱨᱟᱯ ᱤᱧ ᱵᱩᱡᱷᱟᱹᱣ ᱠᱮᱫᱟ᱾ ᱵᱟᱯᱞᱟ ᱠᱟᱛᱮᱢ ᱤᱫᱤ ᱞᱮᱫᱮᱭᱟ ᱥᱮ ᱟᱵᱮᱱ ᱛᱮᱵᱮᱱ ᱧᱟᱯᱟᱢ ᱞᱮᱱᱟ? ᱟᱫᱚ ᱚᱱᱟ ᱠᱟᱛᱷᱟ ᱞᱟᱹᱭ ᱠᱚᱨᱛᱮ ᱜᱮᱞᱮ ᱠᱟᱛᱷᱟᱴᱟᱜ ᱟᱹᱰᱤ ᱡᱮᱞᱮᱧᱚᱜᱼᱟ ᱟᱨᱠᱤ᱾ ᱡᱟᱠ, ᱤᱧ ᱵᱟᱯᱞᱟ ᱠᱟᱛᱮᱢ ᱤᱫᱤ ᱞᱮᱫᱮᱭᱟ ᱥᱮ ᱟᱵᱮᱱ ᱛᱮᱵᱮᱱ ᱧᱟᱯᱟᱢ ᱞᱮᱱᱟ? ᱤᱱᱟᱹ ᱚᱱᱟ ᱫᱚ ᱢᱟᱱᱮ ᱞᱟᱹᱭ ᱵᱚᱞᱛᱮ ᱪᱮᱫ, ᱚᱱᱟ ᱫᱚ ᱳᱭ ᱢᱟᱱᱮ ᱨᱟᱭᱵᱟᱨ ᱦᱟᱛ ᱛᱮᱜᱮ ᱧᱮᱞ ᱧᱮᱯᱮᱞ ᱦᱩᱭ ᱞᱮᱱᱟ, ᱛᱟᱨᱯᱚᱨ ᱥᱟᱨ ᱥᱟᱹᱜᱩᱱ ᱦᱩᱭ ᱞᱮᱱᱟ, ᱛᱟᱨᱯᱚᱨ ᱵᱷᱟᱸᱜᱟᱣ ᱞᱮᱱᱟ, ᱛᱟᱨᱯᱚᱨᱮ ᱟᱫᱚ ᱟᱹᱞᱤᱧ ᱟᱹᱞᱤᱧ ᱛᱮᱞᱤᱧ ᱧᱟᱯᱟᱢ ᱠᱟᱱᱟ᱾ ᱚ, ᱢᱟᱱᱮ ᱩᱱᱤᱭᱟᱜ ᱵᱚᱸᱜᱟ ᱠᱩᱲᱤ ᱨᱮᱱᱟᱜ ᱚᱱᱮ ᱪᱚᱦᱚᱠ ᱛᱮᱫ ᱫᱚ ᱰᱷᱮᱨ ᱜᱮ ᱛᱟᱦᱮᱸ ᱞᱮᱱ ᱛᱟᱭᱟ, ᱚᱱᱟ ᱛᱮᱜᱮᱢ ᱯᱚᱴᱟᱣ ᱦᱚᱪᱚ ᱞᱮᱱᱟ᱾ ᱚᱛᱷᱚᱪᱚ ᱟᱡ ᱜᱮ ᱱᱮᱣᱛᱟ ᱞᱮᱫᱤᱧᱟ, ᱞᱟᱹᱭᱫᱟ, "ᱦᱤᱡᱩᱜ ᱢᱮ᱾" ᱟᱫᱚ ᱤᱧ ᱟᱡ ᱴᱷᱮᱱᱤᱧ ᱪᱟᱞᱟᱣ ᱞᱮᱱᱟ, ᱪᱟᱞᱟᱣ ᱠᱟᱛᱮ ᱟᱫᱚ ᱞᱟᱹᱭᱫᱟᱭ, "ᱡᱩᱫᱤ ᱵᱟᱢ ᱤᱫᱤᱧᱟ ᱥᱮ, ᱜᱟᱹᱰᱤ ᱨᱮ ᱛᱮᱱ ᱠᱟᱛᱮᱧ ᱜᱩᱡᱩᱜᱼᱟ", ᱚᱱᱠᱟ ᱢᱤᱛᱟᱹᱧ ᱠᱟᱱᱟ᱾ ᱟᱨ ᱵᱚᱸᱜᱟ ᱠᱩᱲᱤ ᱫᱚ ᱚᱱᱠᱟ ᱠᱟᱛᱮ ᱠᱚ ᱪᱷᱚᱞᱱᱟᱭᱟ ᱛᱚ᱾ ᱦᱚᱸ᱾ ᱟᱫᱚ ᱞᱟᱹᱭᱫᱟᱭ, "ᱜᱩᱡᱩᱜ ᱟᱹᱧ ᱡᱩᱫᱤ ᱵᱟᱢ ᱤᱫᱤᱧᱟ᱾" ᱟᱫᱚ ᱚᱱᱠᱟᱛᱮ ᱛᱟᱦᱞᱮ ᱤᱧ ᱡᱚᱛᱚ ᱢᱤᱫᱴᱟᱝ ᱥᱟᱨ ᱥᱟᱹᱜᱩᱱ ᱡᱚᱛᱚ ᱠᱤᱪᱷᱩ ᱦᱩᱭ ᱞᱮᱱᱟ, ᱡᱚᱛᱚ ᱠᱤᱪᱷᱩ ᱢᱟᱱᱮ ᱤᱧ ᱦᱚᱸ ᱢᱚᱛ ᱛᱟᱦᱮᱸ ᱠᱟᱛᱮ ᱟᱡ ᱦᱚᱸ ᱢᱚᱛ ᱛᱟᱦᱮᱸ ᱠᱟᱱ ᱛᱟᱭᱟ᱾ ᱛᱟᱦᱞᱮ ᱟᱫᱚ ᱡᱚᱛᱚ ᱦᱚᱦᱚᱣᱟᱫᱤᱧᱟ, ᱧᱟᱯᱟᱢ ᱪᱟᱞᱟᱣ ᱦᱩᱭᱱᱟ᱾ ᱟᱨ ᱚᱱᱠᱟᱭ ᱟᱡ ᱡᱮ ᱯᱷᱟᱸᱥᱟᱣᱤᱧᱟ, ᱤᱧ ᱫᱚ ᱵᱟᱹᱧ ᱵᱩᱡᱽ ᱫᱟᱲᱮᱭᱟᱜᱼᱟ ᱩᱱᱤᱭᱟᱜ᱾ ᱛᱟᱨ ᱢᱟᱱᱮ ᱵᱚᱸᱜᱟ ᱠᱩᱲᱤ ᱨᱮᱱᱟᱜ ᱪᱷᱚᱞᱚᱱᱟ ᱨᱮᱱᱟᱜ ᱢᱮᱫ ᱫᱩᱞᱩᱯ ᱟᱹᱢᱟᱹᱧ, ᱫᱩᱞᱩᱯ ᱟᱹᱢᱟᱹᱧ, ᱢᱮᱫ ᱠᱩᱴᱤᱧ ᱫᱩᱞᱩᱯ ᱟᱢᱟ᱾ ᱦᱳᱭ᱾ ᱢᱟᱱᱮ ᱚᱱᱟ ᱨᱮᱱᱟᱜ ᱢᱮᱫ ᱠᱩᱴᱤ, ᱵᱚᱸᱜᱟ ᱠᱩᱲᱤᱭᱟᱜ ᱢᱮᱫ ᱠᱩᱴᱤ ᱫᱩᱞᱩᱯ ᱛᱮᱜᱮ ᱟᱢ ᱫᱚᱢ ᱯᱚᱴᱟᱣ ᱦᱚᱪᱚ ᱞᱮᱱᱛᱮ ᱚᱱᱠᱟ ᱟᱨᱮ ᱯᱚᱴᱟᱣ ᱠᱮᱫ ᱢᱮᱭᱟ᱾ ᱦᱳᱭ, ᱦᱳᱭ, ᱦᱳᱭ᱾ ᱛᱚ ᱡᱟᱠ, ᱱᱚᱣᱟ ᱦᱚᱸ ᱢᱤᱫᱴᱮᱱ ᱦᱚᱲ ᱠᱚᱲᱟ ᱞᱮᱠᱟᱛᱮ ᱱᱩᱱ ᱢᱟᱨᱟᱝ ᱢᱤᱫᱴᱮᱱ ᱦᱤᱨᱳᱭ ᱵᱮᱱᱟᱣ ᱠᱮᱫ ᱢᱮᱭᱟ᱾ ᱦᱮᱸ᱾ ᱟᱨ ᱟᱡ ᱦᱚᱸ ᱵᱚᱸᱜᱟ ᱠᱩᱲᱤᱢ ᱯᱟᱥᱱᱟᱣᱮ ᱠᱟᱱᱟ, ᱱᱚᱣᱟ ᱦᱚᱸᱛᱚ ᱦᱚᱯᱚᱱ ᱦᱚᱯᱚᱱ ᱠᱟᱛᱷᱟ ᱫᱚ ᱵᱟᱝ ᱠᱟᱱᱟ ᱥᱮ᱾ ᱦᱮᱸ, ᱟᱫᱚ ᱪᱮᱫ, ᱟᱫᱚ ᱯᱟᱥᱱᱟᱣ ᱛᱮᱜᱮ ᱟᱯᱱᱟᱨ ᱫᱚ ᱚᱱᱟ ᱯᱟᱥᱱᱟᱣ ᱜᱮ ᱦᱩᱭᱩᱜ ᱠᱟᱱᱟ, ᱟᱫᱚ ᱪᱮᱫ ᱮᱢ ᱪᱤᱠᱟᱹ ᱫᱟᱲᱮᱭᱟᱜᱼᱟ, ᱢᱟ ᱞᱟᱹᱭ ᱢᱮ? ᱪᱮᱫ ᱵᱚᱭᱦᱟ, ᱚᱱᱟ ᱵᱚᱸᱜᱟ ᱠᱩᱲᱤ ᱟᱢ ᱪᱟᱱᱥ ᱮ ᱮᱢᱟᱦᱟᱫ ᱢᱮᱭᱟ, ᱵᱩᱡᱽ ᱫᱟᱢ? ᱦᱳᱭ, ᱦᱳᱭ᱾ ᱡᱟᱠ, ᱟᱹᱰᱤ ᱟᱹᱰᱤ ᱥᱟᱨᱦᱟᱣ᱾ ᱤᱧ ᱦᱚᱸ ᱡᱟᱦᱟᱸ ᱛᱤᱥ ᱛᱤᱥᱤᱧ ᱧᱟᱯᱟᱢ ᱢᱮᱭᱟ, ᱵᱟᱦᱟ ᱢᱟᱞᱟᱧ ᱟᱨᱟᱣ ᱟᱢᱟ ᱱᱚᱣᱟ ᱞᱟᱹᱜᱤᱫ ᱡᱮ ᱦᱤᱨᱳᱭ ᱵᱮᱱᱟᱣ ᱠᱮᱫ ᱢᱮᱭᱟ ᱵᱚᱸᱜᱟ ᱠᱩᱲᱤ᱾ ᱦᱤᱨᱳᱭ ᱵᱮᱱᱟᱣ ᱠᱮᱫᱤᱧᱟ᱾ ᱤᱧ ᱫᱩᱧ ᱟᱲᱟᱜᱟ ᱡᱮ ᱵᱚᱸᱜᱟ ᱠᱩᱲᱤ ᱡᱚᱢᱟᱫᱟᱨ ᱠᱤᱥᱠᱩ ᱦᱤᱨᱳᱭ ᱵᱮᱱᱟᱣ ᱠᱟᱫᱮᱭᱟ᱾ ᱪᱮᱫ ᱮᱢ ᱪᱤᱠᱟᱹ ᱫᱟᱲᱮᱭᱟᱜᱼᱟ, ᱢᱟ ᱞᱟᱹᱭ ᱢᱮ᱾ ᱦᱮᱸ, ᱤᱭᱟᱹᱧ ᱚᱞᱟ ᱡᱮ ᱢᱮᱫ ᱠᱩᱴᱤ ᱫᱷᱩᱞᱩᱯ ᱛᱮᱜᱮ ᱵᱚᱸᱜᱟ ᱠᱩᱲᱤ, ᱢᱮᱫ ᱠᱩᱴᱤ ᱫᱷᱩᱞᱩᱯ ᱛᱮᱜᱮ ᱵᱚᱸᱜᱟ ᱠᱩᱲᱤ ᱡᱚᱢᱟᱫᱟᱨ ᱠᱤᱥᱠᱩ ᱵᱤᱥᱥᱚ ᱨᱮ ᱦᱤᱨᱳᱭ ᱵᱮᱱᱟᱣ ᱠᱟᱫᱮᱭᱟ᱾ ᱡᱟᱭᱦᱳᱠ, ᱟᱫᱚ ᱚᱱᱟ ᱫᱚ ᱟᱢ ᱪᱤᱱᱛᱟᱹ ᱵᱷᱟᱵᱽᱱᱟ ᱠᱟᱛᱮ ᱚᱞ ᱢᱮ ᱟᱨᱠᱤ, ᱚᱱᱠᱟ ᱟᱨᱠᱤ, ᱪᱮᱫ ᱤᱧ ᱞᱟᱹᱭᱟ, ᱟᱫᱚ ᱢᱟ ᱞᱟᱹᱭ ᱢᱮ᱾ ᱟᱢ ᱚᱱᱠᱟ ᱚᱞ ᱢᱮ ᱟᱨ ᱚᱱᱠᱟ ᱜᱮ ᱥᱳᱥᱟᱞ ᱢᱤᱰᱤᱭᱟ ᱚᱞ ᱠᱟᱛᱮ ᱟᱲᱟᱜ ᱢᱮ, ᱟᱫᱚ ᱪᱮᱫ ᱤᱧ ᱞᱟᱹᱭᱟ? ᱮᱭ, ᱱᱚᱣᱟ, ᱧᱮᱞ ᱦᱚᱪᱚ ᱠᱚ ᱦᱚᱲ ᱠᱚ, ᱵᱩᱡᱽ ᱦᱚᱪᱚ ᱠᱚ᱾ ᱱᱚᱣᱟ ᱠᱚᱠᱚ ᱟᱸᱡᱚᱢ ᱞᱮᱠᱷᱟᱱ ᱫᱟᱨᱩᱱ ᱤᱱᱴᱟᱨᱮᱥᱴ ᱠᱚ ᱧᱟᱢᱟ, ᱵᱩᱡᱽ ᱫᱟᱢ᱾ ᱦᱮᱸ᱾ ᱦᱮᱸ, ᱡᱟᱭᱦᱳᱠ, ᱟᱸᱡᱚᱢ ᱦᱚᱪᱚ ᱠᱚ ᱠᱟᱹᱴᱤᱡ ᱟᱨᱠᱤ᱾ ᱡᱮᱢᱚᱱ ᱧᱮᱞ ᱢᱮ᱾ ᱞᱟᱹᱭᱫᱟᱹᱧ, ᱱᱚᱣᱟ ᱠᱟᱛᱷᱟ, ᱤᱧᱟᱹᱜ ᱠᱟᱛᱷᱟᱴᱟᱜ ᱟᱠᱚ ᱟᱛᱳ ᱦᱚᱸ ᱪᱟᱞᱟᱜ ᱢᱟ, ᱟᱠᱚ ᱟᱛᱳ ᱨᱮᱱ ᱯᱮᱲᱟ ᱯᱟᱹᱲᱦᱟᱹ ᱴᱷᱮᱱ ᱦᱚᱸ ᱪᱟᱞᱟᱜ ᱢᱟ, ᱢᱟᱱᱮ ᱟᱠᱚ ᱟᱛᱳ ᱨᱮᱱ᱾ ᱟᱢ ᱱᱤᱛᱚᱜ ᱢᱮᱱ ᱢᱮ, ᱧᱮᱞ ᱢᱮ, ᱤᱧ ᱵᱚᱸᱜᱟ ᱠᱚᱲᱟ ᱠᱟᱱᱟ, ᱫᱩᱞᱩᱜ ᱵᱟᱹᱧ ᱫᱩᱞᱩᱜ᱾ ᱢᱟᱱᱮ ᱤᱭᱟᱹ ᱵᱚᱸᱜᱟ ᱠᱩᱲᱤ, ᱦᱟᱸᱰᱮ ᱟᱠᱟᱱ ᱵᱚᱸᱜᱟ ᱠᱩᱲᱤ, ᱫᱩᱞᱩᱜ ᱵᱟᱹᱧ ᱫᱩᱞᱩᱜ, ᱢᱮᱱ ᱢᱮᱫ ᱠᱚᱴᱮᱧ ᱫᱩᱞᱩᱜ ᱢᱟ᱾ ᱱᱤᱭᱟᱹ ᱡᱚᱱᱚᱢ ᱵᱟᱝ ᱨᱮᱦᱚᱸ ᱯᱚᱨᱮ ᱡᱚᱱᱚᱢ ᱨᱮᱦᱚᱸᱧ ᱫᱚᱦᱚ ᱨᱩᱣᱟᱹᱲ ᱢᱮᱭᱟ᱾ ᱟᱫᱚ ᱪᱮᱫ ᱮᱢ ᱞᱟᱹᱭᱟ, ᱢᱟ ᱞᱟᱹᱭ ᱢᱮ᱾ ᱟᱢ ᱞᱮᱠᱟ ᱤᱧ ᱦᱚᱸ ᱚᱱᱠᱟ ᱞᱮᱱᱟ ᱥᱮᱫᱟᱭ, ᱵᱩᱡᱽ ᱫᱟᱢ, ᱦᱮᱸ? ᱦᱮᱸ? ᱢᱤᱫ ᱠᱩᱲᱤ ᱦᱚᱸ ᱚᱱᱠᱟ ᱤᱧᱮ ᱤᱭᱟᱹ ᱞᱮᱫᱤᱧᱟ, ᱱᱚᱝᱠᱟ ᱫᱷᱮᱭᱟᱱᱤᱧ ᱫᱷᱮᱭᱟᱱ ᱞᱮᱫᱟ, ᱵᱩᱡᱽ ᱫᱟᱢ, ᱦᱮᱸ? ᱮᱲᱮ ᱠᱩᱲᱤ ᱛᱟᱦᱮᱸ ᱜᱮ ᱵᱟᱭ ᱛᱟᱦᱮᱸ ᱫᱟᱲᱮᱭᱟᱫᱟ᱾ ᱵᱟᱝ, ᱟᱫᱚ ᱤᱧ ᱡᱟᱧ ᱵᱩᱡᱽ, ᱩᱱᱤ ᱵᱟᱹᱦᱩ ᱠᱩᱲᱤᱭᱟᱜ, ᱤᱧ ᱡᱟᱦᱟᱸᱭ ᱵᱟᱹᱦᱩ ᱠᱟᱱᱟᱭ ᱟᱨᱠᱤ, ᱩᱱᱤᱭᱟᱜ ᱤᱧ ᱫᱚᱧ, ᱩᱱᱤᱭᱟᱜ ᱢᱟᱱᱮ ᱪᱮᱫ ᱢᱟᱱ ᱥᱚᱱᱢᱟᱱ, ᱪᱮᱫ ᱢᱟᱱᱮ ᱪᱮᱫ ᱜᱮ ᱵᱟᱭ ᱩᱭᱦᱟᱹᱨᱟ ᱟᱨᱠᱤ ᱚᱱᱟ ᱠᱚᱫᱚ᱾ ᱦᱮᱸ᱾ ᱡᱮ ᱤᱧᱟᱹᱜ ᱥᱚᱱᱢᱟᱱ ᱪᱟᱵᱟᱜ ᱠᱟᱱᱟ ᱥᱮ ᱟᱛᱳ ᱨᱮᱱᱟᱜ ᱥᱚᱱᱢᱟᱱ ᱪᱟᱵᱟᱜ ᱠᱟᱱᱟ, ᱩᱱᱤ ᱢᱟᱹᱡᱷᱤ ᱦᱚᱸ ᱵᱟᱭ ᱩᱭᱦᱟᱹᱨ ᱮᱫᱟ ᱤᱧᱟᱹᱜ ᱟᱛᱳ ᱨᱮᱱᱟᱜ ᱥᱚᱱᱢᱟᱱ ᱪᱟᱵᱟᱜ ᱠᱟᱱᱟ ᱥᱮ ᱪᱮᱫ ᱪᱤᱠᱟᱹᱜ ᱠᱟᱱᱟ, ᱠᱟᱹᱴᱤᱡ ᱪᱟᱞᱟᱝ ᱦᱚᱸ ᱵᱟᱠᱚ ᱩᱭᱦᱟᱹᱨ ᱮᱫᱟ᱾ ᱟᱨ ᱪᱮᱫᱠᱟ ᱠᱟᱛᱮ ᱩᱱᱠᱩ ᱢᱟᱹᱡᱷᱤ ᱫᱚᱢ ᱪᱤᱠᱟᱹ ᱠᱟᱛᱮᱢ ᱵᱩᱡᱷᱟᱹᱣ ᱠᱚᱣᱟ ᱩᱱᱠᱩ ᱫᱚ? ᱟᱫᱚ ᱟᱢ ᱜᱮᱛᱚᱢ ᱯᱨᱚᱪᱟᱨ ᱮᱫᱟ ᱡᱮ ᱱᱩᱭ ᱵᱚᱸᱜᱟ ᱠᱩᱲᱤ, ᱱᱚᱝᱠᱟᱱ ᱵᱚᱸᱜᱟ ᱠᱩᱲᱤ ᱫᱚ ᱫᱚᱢᱮ ᱫᱷᱩᱯ ᱫᱷᱩᱱᱟᱹᱣ ᱠᱚᱯᱮ ᱫᱤᱱᱟᱹᱢ ᱵᱟᱨ ᱵᱮᱞᱟ ᱠᱟᱛᱮ᱾ ᱦᱳᱭ, ᱦᱳᱭ᱾ ᱟᱫᱚ ᱩᱱᱠᱩ ᱡᱟᱦᱟᱸᱭ ᱯᱟᱨᱜᱟᱱᱟ ᱠᱚ ᱛᱟᱦᱮᱸ ᱠᱟᱱᱟ, ᱩᱱᱠᱩ ᱦᱚᱸ ᱪᱮᱫᱠᱟᱱ ᱡᱮ ᱯᱟᱨᱜᱟᱱᱟ ᱠᱚ ᱠᱟᱱᱟ ᱠᱚ, ᱤᱧ ᱫᱚ ᱵᱟᱹᱧ ᱵᱩᱡᱽ ᱫᱟᱲᱮᱭᱟᱜ ᱠᱟᱱᱟ᱾ ᱢᱟᱱᱮ ᱯᱟᱨᱜᱟᱱᱟ ᱪᱤᱠᱟᱹᱛᱮ ᱯᱟᱨᱜᱟᱱᱟ ᱠᱟᱛᱷᱟ ᱠᱚ ᱞᱟᱹᱭᱚᱜ ᱠᱟᱱᱟ, ᱤᱧ ᱫᱚ ᱵᱟᱹᱧ ᱵᱩᱡᱽ ᱫᱟᱲᱮᱭᱟᱜ ᱠᱟᱱᱟ᱾ ᱟᱨ ᱟᱫᱚ ᱧᱮᱞ ᱢᱮ, ᱮᱠᱷᱚᱱ ᱩᱱᱠᱩ ᱠᱚ ᱢᱟᱹᱱᱢᱤ ᱠᱟᱱ ᱜᱮᱭᱟ᱾ ᱩᱱᱤᱭᱟᱜ ᱵᱚᱸᱜᱟ ᱯᱩᱲᱤ ᱨᱮᱱᱟᱜ ᱢᱟᱱᱮ ᱪᱚᱦᱚᱸᱠ ᱪᱤᱠᱟᱹᱲ, ᱨᱚᱯᱚᱲ, ᱜᱟᱯᱟᱞ ᱢᱟᱨᱟᱣ, ᱟᱪᱟᱨ ᱵᱮᱦᱟᱨ, ᱱᱩᱠᱩ ᱫᱚ ᱞᱚᱠᱠᱷᱤ ᱠᱟᱱᱟ ᱠᱚ ᱥᱮ, ᱵᱚᱸᱜᱟ ᱢᱟᱱᱮ ᱜᱮᱛᱚ ᱞᱚᱠᱠᱷᱤ᱾ ᱚᱱᱟ ᱛᱮᱜᱮ ᱡᱚᱛᱚᱭ ᱢᱩᱦᱤᱛ ᱪᱟᱵᱟ ᱠᱮᱫ ᱠᱚᱣᱟ᱾ ᱟᱢ ᱡᱮᱢᱚᱱᱮ ᱢᱩᱦᱤᱛ ᱞᱮᱫ ᱢᱮᱭᱟ, ᱫᱷᱩᱞᱩᱯ ᱟᱹᱢᱟᱹᱧ, ᱫᱷᱩᱞᱩᱯ ᱟᱹᱢᱟᱹᱧ, ᱢᱮᱫ ᱠᱩᱴᱤ ᱫᱷᱩᱞᱩᱯ ᱟᱢᱟ᱾ ᱦᱮᱸ᱾ ᱦᱳᱭ᱾ ᱚᱱᱟ ᱢᱮᱫ ᱠᱩᱴᱤ ᱫᱷᱩᱞᱩᱯ ᱛᱮᱜᱮ ᱵᱚᱸᱜᱟ ᱠᱩᱲᱤᱭᱟᱜ ᱱᱩᱱᱟᱹᱜ ᱢᱟᱱᱮ ᱪᱮᱫ ᱤᱧ ᱢᱮᱱᱟ, ᱪᱚᱦᱚᱸᱠ ᱥᱮ ᱪᱮᱫ ᱠᱚ ᱞᱟᱹᱭᱟ᱾ ᱦᱮᱸ᱾ ᱟᱫᱚ ᱡᱟᱠ, ᱱᱚᱣᱟ ᱢᱤᱫᱴᱮᱱ ᱟᱢ ᱵᱚᱸᱜᱟ ᱠᱩᱲᱤ ᱢᱤᱫᱴᱮᱱ ᱡᱟᱭᱜᱟ ᱨᱮ ᱥᱮᱴᱮᱨ ᱟᱠᱟᱫ ᱢᱮᱭᱟ, ᱥᱟᱫᱷᱚᱱᱟᱭ ᱢᱮ᱾ ᱦᱟᱱᱟ ᱯᱩᱨᱤ ᱨᱮ ᱡᱮᱢᱚᱱ ᱫᱚᱦᱲᱟ ᱡᱚᱱᱚᱢ ᱨᱮ ᱟᱵᱮᱱ ᱜᱮᱵᱮᱱ ᱧᱟᱯᱟᱢ ᱨᱩᱣᱟᱹᱲᱚᱜ᱾ ᱦᱮᱸ᱾ 3 ᱥᱮᱨᱢᱟ ᱛᱚᱵᱮᱱ ᱛᱟᱦᱮᱸ ᱞᱮᱱᱟ᱾ ᱦᱮᱸ, 3 ᱥᱮᱨᱢᱟ ᱞᱤᱧ ᱛᱟᱦᱮᱸ ᱠᱟᱱᱟ᱾ ᱦᱮᱸ, ᱟᱫᱚ ᱢᱤᱫᱴᱮᱡ ᱵᱟᱨᱭᱟ ᱥᱟᱹᱲᱤ ᱞᱩᱜᱽᱲᱤ ᱠᱚ ᱵᱟᱹᱱᱩᱜ ᱛᱟᱭᱟ? ᱚᱱᱟ ᱠᱚᱫᱚ ᱫᱚᱢᱮ ᱢᱮᱱᱟᱜᱼᱟ᱾ ᱛᱟᱦᱞᱮ ᱚᱱᱟ ᱠᱚ ᱯᱟᱴᱷᱮ ᱢᱮ ᱟᱨ ᱚᱱᱟ ᱫᱚ ᱟᱥᱚᱱ ᱵᱮᱱᱟᱣ ᱢᱮ, ᱵᱩᱡᱽ ᱫᱟᱢ? ᱦᱮᱸ, ᱚᱱᱟ ᱵᱟᱹᱦᱩ ᱠᱩᱲᱤᱭᱟᱜ ᱥᱟᱭᱟ ᱠᱚ, ᱥᱟᱹᱲᱤ ᱠᱚ, ᱵᱞᱟᱣᱩᱡᱽ ᱠᱚ, ᱪᱮᱫ ᱠᱚ ᱢᱮᱱᱟᱜ ᱛᱟᱭᱟ, ᱚᱱᱟ ᱟᱥᱚᱱ ᱵᱮᱱᱟᱣ ᱢᱮ᱾ ᱟᱨ ᱵᱟᱲᱮ ᱵᱩᱴᱟᱹ ᱞᱟᱛᱟᱨ ᱨᱮ ᱫᱷᱮᱭᱟᱱ ᱢᱮ, ᱵᱩᱡᱽ ᱫᱟᱢ? ᱵᱟᱲᱮ ᱵᱩᱴᱟᱹ ᱞᱟᱛᱟᱨ ᱨᱮ ᱵᱟᱝ? ᱟᱨ ᱤᱧ ᱟᱢ ᱠᱷᱚᱵᱚᱨ ᱛᱮᱢ ᱤᱢᱟᱹᱧᱟ, ᱤᱧ ᱱᱚᱰᱮ ᱠᱷᱚᱱ ᱤᱭᱩᱴᱤᱭᱩᱵᱟᱨ ᱤᱧ ᱵᱷᱮᱡᱟ ᱠᱚᱣᱟ, ᱵᱩᱡᱽ ᱫᱟᱢ? ᱵᱷᱮᱡᱟ ᱠᱚᱢ, ᱦᱮᱸ᱾ ᱵᱷᱮᱡᱟ ᱠᱚᱢ, ᱵᱟᱝ ᱵᱷᱮᱡᱟ ᱨᱮᱱᱟᱜ ᱪᱮᱫ? ᱟᱯᱮᱧ ᱟᱲᱟᱜ ᱠᱚᱣᱟ᱾ ᱯᱩᱨᱟᱹ ᱰᱟᱹᱠᱟᱹᱛ, ᱩᱱᱤ ᱢᱟᱹᱡᱷᱤ ᱫᱚ ᱰᱟᱹᱠᱟᱹᱛᱤᱧ ᱞᱟᱹᱭ ᱠᱟᱫᱮᱭᱟ, ᱰᱟᱹᱠᱟᱹᱛᱤᱧ ᱚᱱᱠᱟ ᱜᱮᱧ ᱞᱟᱹᱭ ᱠᱟᱛᱮᱧ ᱟᱲᱟᱜᱟ᱾ ᱠᱟᱨᱚᱱ ᱞᱟᱹᱭ ᱩᱱᱤ ᱫᱚ ᱵᱟᱹᱦᱩ ᱰᱟᱹᱠᱟᱹᱛᱤ ᱢᱟᱹᱡᱷᱤ ᱠᱟᱱᱟᱭ, ᱴᱟᱠᱟ ᱰᱟᱹᱠᱟᱹᱛᱤ ᱢᱟᱹᱡᱷᱤ ᱠᱟᱱᱟᱭ᱾ ᱰᱟᱭᱨᱮᱠᱴ ᱚᱱᱟ ᱠᱟᱛᱷᱟ ᱜᱤᱧ ᱞᱟᱹᱭᱟ ᱱᱤᱛᱚᱜ ᱫᱚ ᱟᱫᱚ᱾ ᱟᱫᱚ ᱮᱴᱟᱜ ᱠᱟᱛᱷᱟ ᱫᱚ ᱵᱟᱹᱧ ᱞᱟᱹᱭᱟ᱾ ᱠᱟᱨᱚᱱ ᱤᱧ ᱥᱟᱞᱟᱜ, ᱤᱧᱤᱡ ᱦᱚᱲ ᱵᱟᱹᱧ ᱧᱮᱞ ᱞᱮᱫᱮᱭᱟ, ᱟᱢ ᱥᱟᱠᱟᱢ ᱚᱲᱮᱡ ᱮᱢ ᱜᱷᱳᱥᱚᱱᱟ ᱠᱟᱫᱟ, ᱛᱚ ᱱᱚᱣᱟ ᱪᱮᱫᱟᱜ ᱰᱟᱹᱠᱟᱹᱛ ᱵᱟᱹᱧ ᱢᱮᱛᱟᱭᱟ ᱤᱧ ᱫᱚ? ᱰᱟᱹᱠᱟᱹᱛ ᱫᱚ ᱞᱟᱹᱭ ᱜᱮ ᱫᱚᱨᱠᱟᱨ, ᱩᱱᱠᱩ ᱦᱚᱸ ᱚᱱᱠᱟᱱ ᱦᱚᱲ ᱫᱚ᱾ ᱟᱫᱚ ᱚᱱᱟᱢ ᱫᱷᱮᱭᱟᱱ ᱞᱮᱠᱷᱟᱡ ᱥᱮ, ᱦᱮᱸ? ᱵᱚᱸᱜᱟ ᱠᱩᱲᱤ ᱡᱟᱦᱟᱸ ᱨᱮᱜᱮ ᱛᱟᱦᱮᱸ ᱦᱚᱪᱚ, ᱦᱟᱺᱰᱤ ᱟᱹᱠᱷᱨᱤᱧ ᱟᱨ ᱯᱟᱹᱣᱨᱟᱹ ᱟᱹᱠᱷᱨᱤᱧ᱾ ᱚᱱᱟ ᱫᱷᱮᱭᱟᱱ ᱡᱳᱨ ᱛᱮᱜᱮ ᱫᱟᱹᱲ ᱪᱟᱞᱟᱜᱼᱟ ᱢᱟᱱᱮ ᱵᱟᱲᱮ ᱵᱩᱴᱟᱹ ᱩᱢᱩᱞ, ᱵᱩᱡᱽ ᱫᱟᱢ? ᱟᱫᱚᱭ ᱢᱮᱱᱟᱭ, "ᱢᱮᱫ ᱠᱩᱴᱤ ᱟᱫᱚ ᱵᱟᱹᱧ ᱫᱷᱩᱞᱩᱯᱟᱢᱟ, ᱵᱟᱹᱧ ᱫᱷᱩᱞᱩᱯᱟᱢᱟ᱾" ᱟᱡ ᱛᱮᱜᱮ ᱞᱟᱹᱭᱟ ᱵᱟᱝ? ᱟᱡ ᱛᱮᱜᱮ ᱞᱟᱹᱭᱟ᱾ ᱵᱟᱝ, ᱧᱮᱞ ᱫᱚᱧ ᱧᱮᱞᱮᱫ ᱜᱮᱭᱟ᱾ ᱦᱮᱨᱮᱞ ᱫᱟᱜ ᱤᱭᱟᱹ ᱛᱮᱦᱚᱸ ᱩᱱᱤ ᱴᱤᱵᱷᱤ ᱫᱤᱥᱚᱢ ᱨᱮᱢ ᱟᱲᱟᱜ ᱟᱠᱟᱫᱟ, ᱥᱟᱹᱨᱤ ᱫᱷᱚᱨᱚᱢ ᱟᱠᱟᱫ ᱠᱚᱣᱟᱢ᱾ ᱟᱫᱚ ᱩᱱ ᱫᱚ ᱪᱮᱠᱟ ᱮᱱᱟ? ᱩᱱ ᱥᱚᱢᱚᱭ ᱫᱚ ᱢᱟᱱᱮ ᱤᱧᱟᱹᱜ ᱵᱨᱮᱱ ᱴᱟᱜ ᱫᱚᱢᱮ ᱪᱟᱯ ᱨᱮ ᱛᱟᱦᱮᱸ ᱠᱟᱱ ᱛᱤᱧᱟᱹ᱾ ᱩᱱ ᱥᱚᱢᱚᱭ ᱠᱟᱛᱷᱟ ᱠᱚ ᱢᱟᱱᱮ ᱱᱤᱛᱚᱜ ᱫᱚᱢ ᱯᱷᱨᱤ ᱠᱟᱱᱟ ᱛᱚ᱾ ᱱᱤᱛᱚᱜ ᱫᱚ ᱠᱤᱪᱷᱩᱴᱟ ᱯᱷᱨᱤ ᱠᱟᱹᱱᱟᱹᱧ, ᱞᱟᱦᱟ ᱞᱮᱠᱟ ᱯᱩᱨᱟᱹ ᱥᱚᱢᱯᱩᱨᱱᱚ᱾ ᱢᱟᱱᱮ ᱱᱤᱛᱚᱜ ᱥᱳᱥᱟᱞ ᱢᱤᱰᱤᱭᱟ ᱨᱮ ᱱᱚᱣᱟ ᱫᱷᱩᱞᱩᱯ ᱟᱹᱢᱟᱹᱧ, ᱫᱷᱩᱞᱩᱯ ᱟᱹᱢᱟᱹᱧ, ᱢᱮᱫ ᱠᱚ ᱵᱤᱴᱤ ᱫᱷᱩᱞᱩᱯ ᱟᱹᱢᱟᱹᱧ ᱟᱲᱟᱜ ᱠᱟᱫᱟ, ᱡᱟᱢ ᱥᱟᱹᱨᱤ ᱫᱷᱚᱨᱚᱢ ᱠᱟᱜ ᱠᱚᱣᱟ᱾ ᱟᱫᱚ ᱦᱚᱸᱜᱼᱚᱭ ᱠᱤᱪᱷᱩᱴᱟᱧ ᱯᱷᱨᱤ ᱠᱟᱱᱟ᱾ ᱟᱫᱚ ᱤᱧᱟᱹᱜ ᱵᱨᱮᱱ ᱨᱮ ᱱᱚᱝᱠᱟ ᱢᱤᱫᱴᱟᱝ ᱪᱟᱯ ᱧᱩᱨᱦᱟᱹᱜᱼᱟ, ᱤᱧ ᱦᱚᱸ ᱵᱟᱹᱧ ᱵᱩᱡᱽ ᱫᱟᱲᱮ ᱠᱟᱣᱫᱟ᱾ ᱱᱚᱝᱠᱟ ᱢᱤᱫᱴᱟᱝ ᱪᱟᱯ ᱧᱩᱨᱦᱟᱹᱜᱼᱟ, ᱟᱫᱚ ᱤᱧᱟᱹᱜ ᱢᱤᱫᱴᱟᱝ ᱜᱮ ᱴᱮᱱᱥᱮᱱ ᱛᱤᱧ᱾ ᱛᱟᱦᱞᱮ ᱚᱱᱟ 1,60,000 ᱴᱟᱠᱟ ᱫᱚ ᱵᱚᱭᱦᱟ ᱚᱠᱟ ᱥᱮᱫ ᱠᱷᱚᱱ ᱡᱚᱜᱟᱲ ᱠᱮᱜᱼᱟ? ᱟᱫᱚ ᱚᱱᱟ ᱦᱟᱱᱛᱮ ᱱᱟᱛᱮ ᱠᱷᱚᱱ ᱡᱚᱜᱟᱲ ᱦᱩᱭᱱᱟ, ᱥᱚᱸᱜᱮ ᱥᱚᱸᱜᱮ ᱜᱮ᱾ ᱟᱫᱚᱢ ᱪᱤᱠᱟᱹᱭᱟ, ᱚᱱᱟ 3 ᱢᱟᱦᱟ ᱵᱷᱤᱛᱤᱨ ᱨᱮᱜᱮ ᱡᱚᱜᱟᱲ ᱦᱩᱭᱱᱟ᱾ ᱠᱤᱰᱱᱤ ᱠᱤᱱ ᱟᱹᱠᱷᱨᱤᱧ ᱠᱮᱫᱟ᱾ ᱦᱮᱸ, ᱟᱫᱚᱢ ᱪᱤᱠᱟᱹᱭᱟ, ᱠᱷᱟᱱᱮ ᱠᱤᱰᱱᱤ ᱟᱹᱠᱷᱨᱤᱧ ᱠᱟᱛᱮ ᱡᱚᱜᱟᱲ ᱦᱩᱭᱩᱜᱼᱟ, ᱟᱢ ᱪᱮᱫ ᱮᱢ ᱪᱤᱠᱟᱹᱭᱟ ᱢᱟ ᱞᱟᱹᱭ ᱢᱮ? ᱟᱫᱚ ᱟᱞᱮ ᱫᱚ ᱚᱸᱰᱮ ᱫᱚ ᱥᱩᱠᱩᱨᱵᱟᱨ ᱞᱮ ᱪᱟᱞᱟᱣ ᱞᱮᱱᱟ, ᱥᱩᱠᱩᱨᱵᱟᱨ ᱠᱚ ᱟᱴᱚᱠ ᱠᱟᱜ ᱞᱮᱭᱟ, ᱥᱚᱱᱤᱵᱟᱨ ᱠᱚ ᱟᱴᱚᱠ ᱠᱟᱜ ᱞᱮᱭᱟ, ᱨᱚᱵᱤᱵᱟᱨ ᱯᱚᱭᱥᱟ ᱮᱢ ᱠᱟᱛᱮ, ᱢᱟᱱᱮ ᱨᱚᱵᱤᱵᱟᱨ ᱯᱚᱭᱥᱟ ᱛᱷᱟᱱᱟ ᱥᱟᱠᱷᱟ ᱨᱮ ᱯᱚᱭᱥᱟ ᱮᱢ ᱠᱟᱛᱮ ᱛᱚᱵᱮ ᱠᱷᱟᱱ ᱠᱚ ᱟᱲᱟᱜ ᱠᱟᱜ ᱞᱮᱭᱟ ᱟᱞᱮ᱾ ᱚᱱᱠᱟ ᱢᱟᱱᱮ 3 ᱫᱤᱱ ᱠᱚ ᱥᱟᱹᱨᱤ ᱫᱷᱚᱨᱚᱢ ᱠᱮᱫ ᱯᱮᱭᱟ, ᱢᱟᱱᱮ ᱛᱤᱱᱟᱹᱜ ᱠᱟᱛᱮ ᱯᱟᱲᱟᱣᱮᱱ ᱛᱟᱯᱮᱭᱟ ᱛᱟᱦᱚᱞᱮ? ᱢᱟᱱᱮ ᱚᱱᱟ ᱦᱩᱭᱩᱜ ᱠᱟᱱᱟ 3 ᱯᱟᱸᱪᱮ 15, ᱢᱟᱱᱮ 53, 53.5 ᱦᱟᱡᱟᱨ ᱴᱟᱠᱟ ᱠᱟᱛᱮ ᱯᱟᱲᱟᱣᱮᱱᱟ᱾ ᱟᱨ ᱤᱧ ᱛᱚ ᱯᱩᱨᱟᱹ ᱰᱟᱹᱝᱨᱤ ᱠᱷᱩᱱᱴᱤ ᱨᱮ ᱛᱚᱞ ᱠᱟᱛᱮ ᱠᱷᱚᱲ ᱢᱚᱲ ᱠᱚ ᱮᱢᱟᱫᱤᱧᱟ ᱠᱷᱟᱡ, ᱟᱞᱮ ᱫᱚ ᱡᱷᱚᱛᱚ ᱜᱮᱵᱚᱱ ᱛᱚᱞ ᱠᱚᱣᱟ ᱵᱚᱱ, ᱱᱩᱠᱩ ᱛᱤᱱᱟᱹᱜ ᱜᱟᱱ ᱠᱚ ᱦᱮᱡ ᱠᱟᱱᱟ, ᱡᱷᱚᱛᱚ ᱜᱮᱵᱚᱱ ᱛᱚᱞ ᱠᱚᱣᱟ ᱵᱚᱱ᱾ ᱢᱟᱱᱮ ᱚᱠᱚᱭ ᱦᱚᱸ ᱵᱟᱵᱚᱱ ᱠᱷᱚᱲ ᱠᱚ ᱮᱢᱟᱜ ᱢᱮ ᱛᱟᱦᱮᱱᱟ? ᱦᱮᱸ, ᱤᱧ ᱪᱮᱛᱟᱱ ᱵᱤᱵᱷᱤᱱᱱᱚ ᱨᱚᱠᱚᱢ ᱚᱛᱛᱟᱪᱟᱨ, ᱢᱟᱱᱮ ᱤᱧ ᱪᱮᱛᱟᱱ ᱨᱮ ᱪᱮᱫ ᱤᱧ ᱞᱟᱹᱭᱟ, ᱫᱟᱞ ᱛᱚᱞ ᱵᱩᱠᱲᱮ ᱵᱩᱠᱲᱮ ᱟᱹᱰᱤ ᱠᱤᱪᱷᱩ ᱤᱧ ᱪᱮᱛᱟᱱ ᱨᱮ᱾ ᱟᱫᱚ ᱚᱱᱟ ᱫᱚ ᱵᱟᱠᱚ ᱵᱷᱤᱰᱤᱭᱳ ᱵᱟᱲᱟ ᱟᱠᱟᱫᱟ? ᱟᱫᱚ ᱚᱱᱟ ᱫᱚ ᱡᱷᱚᱛᱚ ᱫᱚ ᱵᱷᱤᱰᱤᱭᱳ ᱫᱚ ᱵᱟᱝ ᱦᱩᱭ ᱠᱟᱱᱟ, ᱟᱫᱚ ᱩᱱᱠᱩ ᱫᱚᱠᱚ ᱵᱷᱤᱰᱤᱭᱳ ᱞᱮᱫᱟ, ᱠᱤᱱᱛᱩ ᱟᱞᱮ ᱨᱮᱱ ᱦᱚᱲ ᱫᱚ ᱵᱟᱠᱚ ᱵᱷᱤᱰᱤᱭᱳ ᱠᱟᱫᱟ᱾ ᱚᱸᱰᱮ ᱡᱟᱢᱥᱚᱞᱟ ᱟᱛᱳ ᱨᱮᱱ ᱦᱚᱲ ᱫᱚᱠᱚ ᱵᱷᱤᱰᱤᱭᱳ ᱞᱮᱫᱟ᱾ ᱟᱫᱚ ᱛᱟᱦᱚᱞᱮ ᱯᱮ ᱫᱤᱱ ᱫᱚ ᱠᱷᱚᱲ ᱡᱚᱢ ᱛᱮᱜᱮᱢ ᱛᱟᱦᱮᱸ ᱞᱮᱱᱟ ᱥᱮ ᱟᱨ ᱡᱟᱦᱟᱱᱟᱜ ᱠᱚ ᱮᱢᱟᱢ ᱛᱟᱦᱮᱱᱟ? ᱟᱫᱚ ᱪᱮᱫ ᱮᱢ ᱞᱟᱹᱭᱟ, ᱟᱫᱚ ᱚᱱᱟ ᱢᱤᱫ ᱵᱮᱲᱟ ᱠᱟᱛᱮ ᱚᱱᱮ ᱠᱟᱹᱴᱤᱡ ᱪᱩᱞᱩᱝ ᱫᱟᱠᱟ ᱠᱚ ᱮᱢ ᱠᱟᱞᱮᱭᱟ, ᱟᱨ ᱢᱤᱫ ᱵᱮᱲᱟ ᱳᱭ ᱠᱷᱟᱹᱡᱟᱹᱲᱤ, ᱤᱱᱟᱹᱜᱮ᱾ ᱚᱱᱟ ᱟᱫᱚ ᱵᱟᱝ, ᱟᱫᱚ ᱪᱮᱫ ᱵᱟᱝ᱾ ᱦᱮᱸ᱾ ᱢᱤᱫ ᱵᱮᱲᱟ ᱠᱷᱟᱹᱡᱟᱹᱲᱤ, ᱢᱤᱫ ᱵᱮᱲᱟ ᱫᱟᱠᱟ᱾ ᱛᱟᱦᱚᱞᱮ ᱟᱯᱮ ᱥᱮᱫ ᱠᱚ ᱪᱟᱞᱟᱣ ᱞᱮᱱᱠᱷᱟᱱ ᱥᱟᱵ ᱠᱟᱛᱮ ᱩᱱᱠᱩ ᱠᱷᱚᱲ ᱯᱮ ᱠᱷᱟᱣᱟ ᱠᱚᱣᱟ ᱛᱚ ᱡᱟᱹᱱᱤᱡ ᱠᱷᱟᱡ? ᱟᱫᱚ ᱦᱮᱡ ᱜᱮ ᱦᱮᱡ ᱦᱚᱪᱚ ᱟᱠᱚᱢ ᱥᱮ ᱟᱜᱮ, ᱛᱟᱨᱯᱚᱨᱮ ᱧᱮᱞ ᱦᱩᱭᱩᱜᱼᱟ ᱪᱮᱫ ᱪᱤᱠᱟᱹ ᱦᱩᱭᱩᱜᱼᱟ ᱵᱟᱝ ᱪᱤᱠᱟᱹ ᱦᱩᱭᱩᱜᱼᱟ᱾ ᱚ᱾ ᱟᱜᱮ ᱦᱮᱡ ᱦᱚᱪᱚ ᱠᱚ ᱱᱚᱰᱮ, ᱛᱟᱨᱯᱚᱨ ᱧᱮᱞ ᱦᱩᱭᱩᱜᱼᱟ, ᱠᱷᱚᱲ ᱮᱢ ᱦᱩᱭᱩᱜᱼᱟ ᱥᱮ ᱫᱟᱠᱟ ᱮᱢ ᱦᱩᱭᱩᱜᱼᱟ ᱥᱮ ᱡᱤᱞ ᱫᱟᱠᱟ ᱮᱢ ᱦᱩᱭᱩᱜᱼᱟ, ᱪᱮᱫ ᱦᱩᱭᱩᱜᱼᱟ, ᱚᱱᱟ ᱫᱚ ᱧᱮᱞ ᱦᱩᱭᱩᱜᱼᱟ ᱟᱨᱠᱤ᱾ ᱦᱮᱸ᱾ ᱟᱜᱮ ᱦᱮᱡ ᱦᱚᱪᱚ, ᱵᱟᱭ ᱦᱮᱡ ᱞᱮᱱᱠᱷᱟᱱ ᱟᱢ ᱴᱷᱮᱱ ᱛᱚ ᱵᱚᱛᱚᱨ ᱛᱮ ᱵᱟᱠᱚ ᱪᱟᱞᱟᱜᱼᱟ, ᱠᱟᱨᱚᱱ ᱫᱷᱮᱭᱟᱱ ᱮᱫᱟᱢ ᱱᱤᱛᱚᱜ᱾ ᱦᱮᱸ? ᱫᱷᱮᱭᱟᱱ ᱦᱩᱭᱩᱜᱼᱟ᱾ ᱟᱫᱚ ᱚᱱᱟ ᱜᱮᱛᱚ ᱦᱩᱭᱩᱜ ᱠᱟᱱᱟ ᱠᱟᱛᱷᱟ ᱫᱚ᱾ ᱟᱫᱚ ᱟᱨ ᱢᱤᱫᱴᱟᱝ ᱞᱟᱹᱭᱫᱟᱹᱧ, ᱚᱱᱟ ᱤᱭᱩᱴᱩᱵᱽ ᱨᱮ ᱢᱤᱫᱴᱟᱝ ᱵᱷᱤᱰᱤᱭᱳᱧ ᱟᱲᱟᱜᱟ ᱢᱚᱱᱮᱭᱮᱫᱟᱹᱧ ᱟᱨᱠᱤ᱾ ᱞᱟᱹᱭᱫᱟᱹᱧ ᱟᱫᱚ ᱪᱮᱫᱟᱜ ᱤᱧ, ᱞᱟᱹᱭᱫᱟᱹᱧ ᱵᱷᱤᱰᱤᱭᱳ ᱪᱮᱫᱟᱜ ᱤᱧ ᱟᱲᱟᱜᱟ ᱢᱤᱫᱴᱟᱝ? ᱞᱟᱹᱭᱫᱟᱹᱧ ᱟᱫᱚ ᱦᱚᱸᱜᱼᱚᱭ ᱡᱮ ᱥᱚᱢᱟᱡᱽ ᱵᱟᱠᱚ ᱵᱟᱛᱟᱣ ᱮᱫᱟ, ᱛᱷᱟᱱᱟ ᱵᱟᱠᱚ ᱵᱟᱛᱟᱣ ᱮᱫᱟ, ᱪᱮᱫ ᱜᱮ ᱵᱟᱠᱚ ᱵᱟᱛᱟᱣ ᱮᱫᱟ, ᱢᱟᱱᱮ ᱪᱮᱫ ᱢᱟᱹᱡᱷᱤ, ᱪᱮᱫ ᱯᱟᱨᱜᱟᱱᱟ, ᱟᱠᱚ ᱜᱮ ᱢᱟᱹᱡᱷᱤ ᱯᱟᱨᱜᱟᱱᱟ ᱥᱤᱥᱴᱮᱢ, ᱟᱠᱚ ᱜᱮ ᱢᱟᱹᱡᱷᱤ ᱠᱟᱱᱟ ᱠᱚ, ᱟᱠᱚ ᱜᱮ ᱯᱟᱨᱜᱟᱱᱟ ᱠᱟᱱᱟ ᱠᱚ, ᱟᱨ ᱟᱠᱚ ᱜᱮ ᱢᱟᱹᱡᱷᱤ ᱯᱟᱨᱜᱟᱱᱟ ᱥᱤᱥᱴᱮᱢ ᱠᱚ ᱪᱟᱵᱟᱭᱮᱫᱟ᱾ ᱢᱟᱱᱮ ᱟᱠᱚ ᱜᱮ ᱡᱷᱚᱛᱚ ᱠᱤᱪᱷᱩ ᱠᱚ ᱪᱟᱵᱟᱭᱮᱫᱟ, ᱟᱨ ᱦᱚᱲ ᱪᱮᱛᱟᱱ ᱨᱮ ᱫᱳᱥ ᱠᱚ ᱞᱟᱫᱮᱭᱮᱫᱟ᱾ ᱤᱧ ᱫᱚ ᱚᱱᱟᱜᱮ ᱢᱤᱫᱴᱟᱝ ᱠᱷᱟᱨᱟᱯ ᱵᱩᱡᱷᱟᱹᱜ ᱠᱟᱱᱟ ᱢᱤᱫᱴᱟᱝ᱾ ᱦᱮᱸ᱾ ᱚᱱᱟᱜᱮ ᱠᱷᱟᱨᱟᱯ ᱵᱩᱡᱷᱟᱹᱜ ᱠᱟᱱᱟ᱾ ᱟᱡ ᱜᱮ ᱢᱟᱹᱡᱷᱤ ᱞᱟᱹᱭᱚᱜ ᱠᱟᱱᱟᱭ ᱟᱨ ᱟᱡ ᱜᱮ ᱢᱟᱱᱮ ᱢᱟᱹᱡᱷᱤ ᱥᱤᱥᱴᱮᱢᱮ ᱪᱟᱵᱟᱭᱮᱫᱟ, ᱟᱡ ᱜᱮ ᱯᱟᱨᱜᱟᱱᱟᱭ ᱞᱟᱹᱭᱚᱜ ᱠᱟᱱᱟ, ᱟᱡ ᱜᱮ ᱯᱟᱨᱜᱟᱱᱟ ᱥᱤᱥᱴᱮᱢᱮ ᱪᱟᱵᱟᱭᱮᱫᱟ᱾ ᱤᱧ ᱫᱚ ᱚᱱᱟᱜᱮ ᱢᱤᱫᱴᱟᱝ ᱠᱷᱟᱨᱟᱯ ᱵᱩᱡᱷᱟᱹᱜ ᱠᱟᱱᱟ ᱢᱤᱫᱴᱟᱝ᱾ ᱞᱟᱹᱭᱫᱟᱹᱧ ᱟᱫᱚ ᱵᱟᱝ, ᱟᱫᱚ ᱱᱤᱛᱚᱜ ᱟᱢ ᱦᱚᱸ ᱡᱟᱦᱟᱸ ᱠᱚ ᱥᱟᱹᱨᱤ ᱫᱷᱚᱨᱚᱢ ᱠᱟᱜ ᱢᱮᱭᱟ ᱟᱨ ᱱᱤᱛᱚᱜ ᱟᱢ ᱦᱚᱸ ᱡᱟᱦᱟᱸᱢ ᱥᱟᱹᱨᱤ ᱫᱷᱚᱨᱚᱢᱮᱫ ᱠᱚᱣᱟ, ᱚᱱᱟ ᱫᱚ ᱛᱤᱥ ᱨᱮ ᱮᱲᱮ ᱫᱷᱚᱨᱚᱢ ᱥᱮᱫ ᱵᱟᱝ ᱪᱟᱞᱟᱜᱼᱟ? ᱱᱚᱜᱼᱚ ᱱᱟ ᱠᱚᱜᱮ ᱛᱚ, ᱱᱤᱛᱚᱜ ᱥᱳᱥᱟᱞ ᱢᱤᱰᱤᱭᱟ ᱡᱩᱜᱽ ᱨᱮ ᱥᱟᱹᱨᱤ ᱫᱷᱚᱨᱚᱢ ᱡᱟ ᱦᱟᱨ ᱛᱮ ᱯᱟᱥᱱᱟᱜ ᱠᱟᱱᱟ, ᱤᱧ ᱫᱚ ᱥᱮᱛᱟᱜ ᱠᱷᱚᱱ ᱠᱷᱟᱹᱞᱤ ᱥᱟᱹᱨᱤ ᱫᱷᱚᱨᱚᱢ ᱤᱧ ᱯᱟᱥᱱᱟᱣ ᱮᱫᱟ, ᱠᱷᱟᱹᱞᱤ ᱥᱟᱹᱨᱤ ᱫᱷᱚᱨᱚᱢ, ᱥᱟᱹᱨᱤ ᱠᱷᱚᱵᱚᱨ, ᱥᱟᱹᱨᱤ ᱫᱷᱚᱨᱚᱢ᱾ ᱦᱳᱭ ᱛᱚ᱾ ᱟᱫᱚ ᱵᱟᱠᱷᱟᱱ ᱤᱧ ᱫᱚ ᱚᱱᱠᱟᱱ ᱠᱟᱛᱷᱟ ᱠᱚ ᱥᱮ ᱥᱳᱥᱟᱞ ᱢᱤᱰᱤᱭᱟ ᱨᱮ ᱟᱹᱜᱩ ᱨᱮᱱᱟᱜ ᱤᱪᱪᱷᱟᱹ ᱜᱮ ᱵᱟᱹᱱᱩᱜ ᱛᱤᱧᱟᱹ᱾ ᱟᱨ ᱪᱤᱠᱟᱹᱭᱟᱢ ᱢᱟᱥᱮ ᱞᱟᱹᱭ ᱢᱮ? ᱟᱫᱚ ᱱᱚᱜᱼᱚᱭ ᱡᱮ ᱡᱟᱦᱟᱸᱭ ᱢᱟᱱᱮ ᱰᱟᱹᱠᱟᱹᱛᱤ ᱢᱮᱭᱟᱭ, ᱢᱟᱱᱮ ᱫᱤᱱ ᱫᱩᱯᱩᱨ ᱨᱮ, ᱢᱟᱱᱮ ᱥᱤᱧ ᱵᱮᱲᱟ ᱰᱟᱹᱠᱟᱹᱛᱤ ᱢᱮᱭᱟᱭ, ᱯᱩᱞᱤᱥ ᱥᱟᱠᱷᱟᱛ ᱨᱮ ᱰᱟᱹᱠᱟᱹᱛᱤ ᱢᱮᱭᱟᱭ, ᱚᱠᱟ ᱞᱮᱠᱟᱢ ᱵᱩᱡᱷᱟᱹᱣᱟ ᱢᱟᱥᱮ ᱞᱟᱹᱭ ᱢᱮ? ᱦᱮᱸ᱾ ᱟᱫᱚ ᱢᱤᱫᱴᱟᱝ ᱱᱩᱠᱩᱣᱟᱜ ᱠᱟᱹᱢᱤ ᱠᱟᱨᱵᱟᱨ ᱧᱮᱞᱛᱮ ᱤᱧ ᱫᱚ ᱫᱚᱢᱮ ᱨᱮ ᱠᱷᱟᱨᱟᱯᱤᱧ ᱵᱩᱡᱷᱟᱹᱣ ᱮᱫᱟ, ᱦᱳᱭ᱾ ᱢᱮᱱᱫᱟᱹᱧ, ᱪᱮᱫ ᱱᱩᱠᱩ ᱫᱚ ᱪᱮᱫ ᱠᱟᱱ ᱦᱚᱲ ᱠᱟᱱᱟ ᱠᱚ? ᱱᱩᱠᱩ ᱫᱚ ᱪᱮᱫ ᱟᱛᱳ, ᱪᱮᱫ ᱥᱚᱢᱟᱡᱽ, ᱪᱮᱫ ᱵᱤᱪᱟᱹᱨ, ᱪᱮᱫ ᱜᱮ ᱵᱟᱠᱚ ᱢᱟᱱᱟᱣ ᱵᱟᱛᱟᱣ ᱫᱟ ᱱᱩᱠᱩ ᱦᱚᱲ᱾ ᱦᱮᱸ᱾ ᱟᱫᱚ ᱡᱩᱫᱤ ᱥᱚᱢᱟᱡᱽ ᱠᱚ ᱢᱟᱱᱟᱣ ᱵᱟᱛᱟᱣ ᱠᱮᱭᱟ, ᱡᱩᱫᱤ ᱵᱤᱪᱟᱹᱨ ᱠᱚ ᱢᱟᱱᱟᱣ ᱵᱟᱛᱟᱣ ᱠᱮᱭᱟ, ᱡᱩᱫᱤ ᱢᱟᱱᱮ ᱡᱟᱦᱟᱱᱟᱜ ᱢᱟᱱᱮ ᱟᱵᱚ ᱥᱟᱱᱛᱟᱲᱟᱜ ᱥᱚᱢᱵᱚᱱᱫᱷᱮ ᱡᱟᱦᱟᱱᱟᱜ ᱢᱟᱱᱟᱣ ᱵᱟᱛᱟᱣ ᱠᱮᱭᱟ, ᱛᱟᱦᱚᱞᱮ ᱩᱱᱠᱩ ᱠᱚ ᱞᱟᱹᱭ ᱠᱮ ᱠᱚᱣᱟ, "ᱵᱟᱝ, ᱱᱩᱠᱤᱱ ᱵᱷᱤᱛᱨᱤ ᱨᱮ ᱪᱮᱫ ᱠᱚ ᱠᱷᱟᱹᱯᱟᱹᱨᱤ ᱦᱩᱭ ᱠᱟᱱᱟ, ᱵᱟᱝ ᱦᱩᱭ ᱠᱟᱱᱟ, ᱦᱟᱯᱮ ᱢᱤᱫ ᱴᱷᱮᱱ ᱵᱚᱱ ᱫᱚᱦᱚ ᱞᱮᱠᱤᱱ, ᱢᱤᱫ ᱴᱷᱮᱱ ᱵᱚᱱ ᱡᱟᱣᱨᱟ ᱞᱮᱠᱤᱱ ᱜᱮ, ᱢᱤᱫ ᱴᱷᱮᱱ ᱡᱟᱣᱨᱟ ᱠᱟᱛᱮ ᱛᱟᱦᱚᱞᱮ ᱵᱟᱨ ᱦᱚᱲᱟᱜ ᱠᱟᱹᱴᱤᱡ ᱠᱟᱛᱷᱟ ᱠᱚᱵᱚᱱ ᱟᱸᱡᱚᱢ ᱞᱮᱜᱮ, ᱛᱟᱦᱚᱞᱮ ᱡᱟᱦᱟᱸ, ᱛᱟᱨᱯᱚᱨᱮ ᱵᱟᱨ ᱦᱚᱲᱟᱜ ᱠᱟᱛᱷᱟ ᱟᱸᱡᱚᱢ ᱠᱟᱛᱮ ᱡᱟᱦᱟᱸ ᱨᱟᱭ ᱦᱩᱭ ᱛᱮᱱᱟᱜ ᱦᱩᱭᱩᱜᱼᱟ ᱟᱨᱠᱤ᱾" ᱛᱚ ᱟᱹᱞᱤᱧ ᱢᱤᱫ ᱴᱷᱮᱱ ᱜᱮ ᱵᱟᱠᱚ ᱫᱚᱦᱚ ᱞᱮᱫ ᱞᱤᱧᱟ, ᱚᱛᱷᱚᱪᱚ ᱥᱟᱠᱟᱢ ᱚᱲᱮᱡ ᱜᱷᱳᱥᱚᱱᱟ ᱠᱮᱫᱟ ᱠᱚ᱾ ᱵᱟᱨ ᱦᱚᱲᱟᱜ ᱢᱚᱪᱟ ᱠᱟᱛᱷᱟ ᱜᱮ ᱵᱟᱠᱚ ᱟᱸᱡᱚᱢ ᱞᱮᱫᱟ, ᱚᱛᱷᱚᱪᱚ ᱥᱟᱠᱟᱢ ᱚᱲᱮᱡ ᱜᱷᱳᱥᱚᱱᱟ ᱠᱮᱫᱟ ᱠᱚ᱾ ᱚᱠᱟ ᱞᱮᱠᱟᱢ ᱵᱩᱡᱷᱟᱹᱣᱟ ᱢᱟᱥᱮ ᱞᱟᱹᱭ ᱢᱮ? ᱪᱮᱫ ᱠᱟᱢ ᱵᱩᱡᱷᱟᱹᱣᱟ? ᱤᱧ ᱫᱚ ᱤᱱᱟᱹ ᱛᱮᱜᱮ ᱱᱩᱠᱩ, ᱤᱱᱟᱹ ᱠᱷᱟᱹᱛᱤᱨ ᱛᱮᱜᱮ ᱱᱩᱠᱩᱣᱟᱜ ᱵᱤᱨᱩᱫᱷ ᱨᱮ ᱱᱚᱝᱠᱟ ᱠᱟᱛᱷᱟᱧ ᱞᱟᱹᱭᱫᱟ, ᱵᱟᱠᱷᱟᱱ ᱤᱧᱟᱹᱜ ᱫᱚ ᱚᱱᱮ ᱛᱚ᱾ ᱵᱟᱠᱷᱟᱱ ᱫᱚ ᱱᱩᱠᱩᱣᱟᱜ ᱵᱤᱨᱩᱫᱷ ᱨᱮ ᱤᱧ ᱫᱚ ᱱᱩᱠᱩ ᱢᱟᱹᱡᱷᱤᱭᱟᱜ ᱵᱤᱨᱩᱫᱷ ᱨᱮᱦᱚᱸ ᱠᱟᱛᱷᱟ ᱞᱟᱹᱭ ᱨᱮᱱᱟᱜ ᱤᱪᱪᱷᱟᱹ ᱵᱟᱹᱱᱩᱜ ᱛᱤᱧᱟᱹ, ᱟᱨ ᱯᱟᱨᱜᱟᱱᱟ ᱵᱤᱨᱩᱫᱷ ᱨᱮᱦᱚᱸ ᱠᱟᱛᱷᱟ ᱞᱟᱹᱭ ᱨᱮᱱᱟᱜ ᱤᱪᱪᱷᱟᱹ ᱵᱟᱹᱱᱩᱜ ᱛᱤᱧᱟᱹ, ᱚᱠᱚᱭᱟᱜ ᱵᱤᱨᱩᱫᱷ ᱨᱮᱦᱚᱸ, ᱚᱠᱚᱭ ᱢᱟᱹᱱᱢᱤᱭᱟᱜ ᱵᱤᱨᱩᱫᱷ ᱨᱮᱦᱚᱸ ᱠᱟᱛᱷᱟ ᱞᱟᱹᱭ ᱨᱮᱱᱟᱜ ᱤᱪᱪᱷᱟᱹ ᱵᱟᱹᱱᱩᱜ ᱛᱤᱧᱟᱹ, ᱠᱤᱱᱛᱩ ᱞᱟᱹᱭᱛᱮ ᱵᱟᱫᱽᱫᱷᱚᱜ ᱠᱟᱹᱱᱟᱹᱧ ᱱᱚᱣᱟ ᱠᱟᱛᱷᱟ ᱠᱚᱫᱚ ᱟᱨᱠᱤ᱾ ᱩᱛᱩ ᱨᱚᱝᱜᱚᱭ ᱢᱮ ᱨᱮ, ᱫᱟᱠᱟ ᱨᱚᱝᱜᱚᱭ ᱢᱮ, 12ᱴᱤ ᱪᱷᱚᱞ ᱠᱟᱛᱮ ᱡᱟᱶᱟᱭ ᱚᱲᱟᱜ ᱠᱷᱚᱱ ᱫᱟᱹᱲ ᱢᱮ ᱨᱮ᱾ ᱛᱚ ᱚᱱᱠᱟ ᱵᱮᱯᱟᱨ ᱦᱩᱭᱩᱜᱼᱟ᱾ ᱪᱤᱠᱟᱹᱭᱟᱢ ᱛᱟᱦᱞᱮ? ᱪᱮᱫ ᱞᱮᱠᱟ? ᱟᱪᱪᱷᱟ, ᱴᱷᱤᱠ ᱜᱮᱭᱟ, ᱢᱟ, ᱟᱹᱰᱤ ᱜᱷᱟᱹᱲᱤᱡ ᱜᱚᱞᱯᱚ ᱦᱩᱭᱱᱟ᱾ ᱦᱮᱸ, ᱢᱟ, ᱥᱟᱱᱛᱟᱲ ᱫᱷᱚᱨᱚᱢ, ᱥᱟᱹᱨᱤ ᱫᱷᱚᱨᱚᱢ ᱢᱟᱱᱚᱛ ᱡᱚᱦᱟᱨ ᱜᱮ᱾ ᱴᱷᱤᱠ ᱜᱮᱭᱟ, ᱢᱟ, ᱡᱚᱦᱟᱨ ᱜᱮ᱾ ᱫᱚᱦᱚᱭ ᱫᱟᱹᱧ ᱛᱟᱦᱞᱮ᱾